ᱫᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱵᱚᱭᱦᱟ ᱢᱟᱥᱮ ᱟᱸᱡᱚᱢ ᱢᱮ᱾ ᱥᱟᱹᱫᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱢᱤᱥᱨᱟ ᱢᱟᱥᱮ ᱟᱸᱡᱚᱢ ᱢᱮ᱾ ᱮ ᱞᱟᱸᱜᱟ ᱦᱟᱢᱟᱞ ᱟᱨ ᱵᱚᱡᱷᱟ ᱛᱮ ᱛᱮᱱ ᱟᱠᱟᱱᱤᱡ, ᱤᱧ ᱴᱷᱮᱱ ᱦᱤᱡᱩᱜ ᱢᱮ, ᱵᱚᱭᱦᱟᱧ ᱡᱤᱨᱟᱹᱣ ᱦᱚᱪᱚ ᱢᱮ᱾ ᱮ ᱞᱟᱸᱜᱟ ᱦᱟᱢᱟᱞ ᱟᱨ ᱵᱚᱡᱷᱟ ᱛᱮ ᱛᱮᱱ ᱟᱠᱟᱱᱤᱡ, ᱤᱧ ᱴᱷᱮᱱ ᱦᱤᱡᱩᱜ ᱢᱮ, ᱢᱤᱥᱨᱟᱧ ᱡᱤᱨᱟᱹᱣ ᱦᱚᱪᱚ ᱢᱮ᱾ ᱥᱟᱹᱫᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱵᱚᱭᱦᱟ ᱢᱟᱥᱮ ᱟᱸᱡᱚᱢ ᱢᱮ᱾ ᱥᱟᱹᱫᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱢᱤᱥᱨᱟ ᱢᱟᱥᱮ ᱟᱸᱡᱚᱢ ᱢᱮ᱾ ᱟᱢᱟᱜ ᱟᱹᱫᱤᱱᱟ ᱨᱟᱲᱚ ᱠᱟᱛᱟᱨᱤᱱᱮ ᱦᱟᱨᱤᱱᱮ ᱠᱩᱴᱨᱟᱹ ᱨᱟᱹᱯᱩᱫᱚᱜ ᱵᱚᱭᱦᱟᱢ ᱥᱟᱹᱫᱷᱤᱱ ᱩᱛᱟᱹᱨᱚᱜ᱾ ᱟᱢᱟᱜ ᱟᱹᱫᱤᱱᱟ ᱨᱟᱲᱚ ᱠᱟᱛᱟᱨᱤᱱᱮ ᱦᱟᱨᱤᱱᱮ ᱠᱩᱴᱨᱟᱹ ᱨᱟᱹᱯᱩᱫᱚᱜ ᱢᱤᱥᱨᱟᱢ ᱥᱟᱹᱫᱷᱤᱱ ᱩᱛᱟᱹᱨᱚᱜ᱾ ᱥᱟᱹᱫᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱵᱚᱭᱦᱟ ᱢᱟᱥᱮ ᱟᱸᱡᱚᱢ ᱢᱮ᱾ ᱥᱟᱹᱫᱷᱤᱱ ᱥᱟᱠᱣᱟ ᱟᱲᱟᱝ ᱟᱛᱮᱱ ᱢᱮ, ᱡᱤᱥᱩᱭ ᱦᱚᱦᱚᱣᱟᱢ ᱠᱟᱱ ᱢᱤᱥᱨᱟ ᱢᱟᱥᱮ ᱟᱸᱡᱚᱢ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱟᱹᱫᱷᱤᱱ ᱟᱨ ᱫᱚ ᱵᱟᱝᱜᱮᱢ ᱛᱟᱦᱮᱱ ᱮᱲᱮ ᱵᱟᱹᱫᱷᱤ ᱨᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱟᱹᱫᱷᱤᱱ ᱟᱨ ᱫᱚ ᱵᱟᱝᱜᱮᱢ ᱛᱟᱦᱮᱱ ᱮᱲᱮ ᱵᱟᱹᱫᱷᱤ ᱨᱮ᱾ ᱮ ᱞᱟᱸᱜᱟ ᱦᱟᱢᱟᱞ ᱟᱨ ᱵᱚᱡᱷᱟ ᱛᱮᱛᱮᱱ, ᱮ ᱞᱟᱸᱜᱟ ᱦᱟᱢᱟᱞ ᱟᱨ ᱵᱚᱡᱷᱟ ᱛᱮᱛᱮᱱ ᱠᱟᱹᱱᱟᱹᱧ, ᱟᱢᱟᱜ ᱟᱹᱫᱷᱤᱱ ᱟᱨ ᱟᱲᱚ ᱠᱟᱛᱟᱨᱤᱱᱮ ᱦᱟᱨᱤᱱᱮ, ᱟᱢᱟᱜ ᱟᱹᱫᱷᱤᱱ ᱟᱨ ᱟᱲᱚ ᱠᱟᱛᱟᱨᱤᱱᱮ ᱦᱟᱨᱤᱱᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱮ ᱥᱟᱹᱫᱷᱤᱱ ᱢᱮ᱾ ᱥᱟᱹᱨᱤᱭᱟᱜ ᱮᱢ ᱵᱟᱰᱟᱭᱟ, ᱥᱟᱹᱨᱤᱭᱟᱜ ᱢᱟᱹᱥᱤ ᱠᱟᱱᱟᱭ ᱵᱷᱟᱜᱮ ᱯᱮᱲᱟ, ᱠᱟᱹᱭ ᱟᱨ ᱫᱩᱠ ᱤᱫᱤᱭᱮ ᱛᱟᱭ᱾ ᱟᱫᱚ ᱫᱮᱞᱟ ᱵᱚᱱ ᱠᱚᱭ ᱡᱚᱝ ᱛᱮ, ᱥᱟᱱᱟᱢᱟᱜ ᱵᱚᱱ ᱥᱚᱫᱚᱨᱟ᱾ ᱢᱚᱱᱟ ᱥᱩᱞᱩᱠ ᱜᱮ ᱟᱫᱚᱜᱼᱟ, ᱟᱹᱰᱤ ᱫᱩᱠ ᱵᱚᱱ ᱡᱚᱢᱮᱜᱼᱟ᱾ ᱮᱠᱮᱱ ᱱᱚᱣᱟ ᱠᱟᱨᱚᱱ ᱛᱮᱜᱮ ᱵᱟᱝ ᱵᱚᱱ ᱠᱚᱭᱮᱫᱮ ᱠᱟᱱᱟ᱾ ᱥᱟᱥᱮᱛ ᱟᱨ ᱵᱚᱱ ᱵᱤᱰᱟᱹᱣ ᱠᱟᱱᱟ, ᱡᱟᱦᱟᱸ ᱨᱮ ᱵᱚᱱ ᱫᱩᱠᱚᱜᱼᱟ᱾ ᱟᱞᱚ ᱜᱮ ᱵᱚᱱ ᱟᱥ ᱪᱷᱩᱴᱟᱹᱣ ᱜᱮ ᱛᱤᱸᱜᱩ ᱟᱠᱟᱱᱟ, ᱫᱩᱠ ᱛᱟᱵᱚᱱ ᱢᱟᱨᱟᱣ ᱞᱟᱹᱜᱤᱫ᱾ ᱞᱟᱸᱜᱟ ᱟᱨ ᱞᱮ ᱛᱮᱱ ᱟᱠᱟᱱᱟ, ᱦᱟᱢᱟᱞ ᱟᱹᱭᱠᱟᱹᱜ ᱠᱟᱱᱟ᱾ ᱡᱤᱥᱩ ᱟᱢ ᱜᱮ ᱵᱟᱵᱟᱧᱪᱟᱣᱤᱡ, ᱟᱢ ᱴᱷᱮᱱ ᱞᱮ ᱪᱟᱞᱟᱜ ᱠᱟᱱᱟ᱾ ᱜᱟᱛᱮ ᱠᱚᱠᱚ ᱵᱟᱹᱜᱤ ᱵᱚᱱ ᱨᱮ, ᱡᱤᱥᱩ ᱴᱷᱮᱱ ᱵᱚᱱ ᱨᱟᱜ ᱡᱚᱝᱟ᱾ ᱩᱱᱤ ᱟᱢ ᱜᱮ ᱥᱚᱝᱜᱮ ᱵᱚᱱᱟ, ᱩᱱᱤ ᱴᱷᱮᱱ ᱵᱚᱱ ᱡᱤᱨᱟᱹᱜᱼᱟ᱾ ᱡᱚᱛᱚ ᱠᱚ ᱡᱚᱦᱟᱨ᱾ ᱟᱨ ᱛᱮᱦᱮᱧᱟᱜ ᱱᱚᱣᱟ ᱯᱨᱳᱜᱨᱟᱢ ᱨᱮ ᱟᱯᱮ ᱡᱚᱛᱚ ᱠᱚᱧ ᱦᱟᱛᱟᱝ ᱫᱟᱨᱟᱢᱮᱫ ᱯᱮ ᱠᱟᱱᱟ᱾ ᱟᱨ ᱤᱧᱟᱹᱜ ᱯᱟᱹᱛᱭᱟᱹᱣ ᱢᱮᱱᱟᱜᱼᱟ, ᱛᱮᱦᱮᱧ ᱟᱵᱚ ᱡᱚᱛᱚ ᱠᱚ ᱥᱚᱸᱜᱮ ᱤᱥᱚᱨ ᱵᱟᱵᱟ ᱢᱮᱱᱟᱭᱟ ᱟᱨ ᱩᱱᱤ ᱟᱵᱚᱭ ᱵᱷᱚᱨ ᱟᱵᱚᱱᱟ᱾ ᱫᱮᱞᱟ ᱵᱚᱱ ᱠᱚᱭ ᱡᱚᱝᱟ᱾ ᱥᱟᱨᱦᱟᱣ ᱢᱮ ᱠᱟᱱᱟᱞᱮ, ᱦᱮ ᱥᱮᱨᱢᱟ ᱨᱮᱱ ᱵᱟᱵᱟ, ᱮᱱᱛᱮ ᱟᱞᱮ ᱟᱢ ᱫᱚ ᱥᱟᱹᱨᱤ ᱤᱥᱚᱨ ᱠᱟᱱᱟᱢ᱾ ᱟᱨ ᱯᱨᱚᱵᱷᱩ, ᱟᱞᱮ ᱢᱤᱢᱤᱫ ᱠᱚ ᱵᱟᱪᱷᱟᱣ ᱟᱠᱟᱫ ᱞᱮᱭᱟᱢ, ᱦᱚᱦᱚ ᱟᱠᱟᱫ ᱞᱮᱭᱟᱢ, ᱟᱨ ᱟᱢᱟᱜ ᱫᱷᱚᱨᱚᱢ ᱰᱟᱦᱟᱨ ᱨᱮ ᱛᱟᱲᱟᱢ ᱞᱟᱹᱜᱤᱫ ᱯᱨᱚᱵᱷᱩ ᱟᱢᱮᱢ ᱟᱹᱭᱩᱨ ᱟᱠᱟᱫ ᱞᱮᱭᱟ᱾ ᱮ ᱯᱨᱚᱵᱷᱩ, ᱠᱟᱹᱭᱟᱱ ᱢᱟᱱᱣᱟ ᱠᱟᱱᱟᱞᱮ᱾ ᱟᱭᱢᱟ ᱥᱚᱢᱚᱭ ᱫᱚ ᱯᱨᱚᱵᱷᱩ ᱟᱢᱟᱜ ᱥᱟᱱᱟ ᱞᱮᱠᱟᱛᱮ ᱵᱟᱞᱮ ᱛᱟᱲᱟᱢ ᱫᱟᱲᱮ ᱟᱠᱟᱣᱫᱟ᱾ ᱢᱮᱱᱠᱷᱟᱱ ᱮᱱ ᱨᱮᱦᱚᱸ ᱟᱢ ᱫᱚᱢ ᱫᱟᱭᱟ ᱤᱥᱚᱨ ᱠᱟᱱᱟ, ᱟᱞᱮᱨᱮᱢ ᱫᱟᱭᱟᱣ ᱟᱠᱟᱱᱟ, ᱟᱞᱮᱭᱟᱜ ᱠᱟᱹᱭ ᱠᱚᱢ ᱤᱠᱟᱹᱣ ᱟᱠᱟᱫᱟ, ᱟᱨ ᱯᱨᱚᱵᱷᱩ ᱟᱢᱟᱜ ᱰᱟᱦᱟᱨ ᱨᱮᱢ ᱟᱹᱭᱩᱨ ᱟᱠᱟᱫ ᱞᱮᱭᱟ᱾ ᱟᱨ ᱠᱷᱟᱥ ᱠᱟᱭᱛᱮ ᱚᱠᱟ ᱠᱩᱠᱢᱩ ᱯᱨᱚᱵᱷᱩ ᱟᱞᱮᱢ ᱮᱢ ᱟᱠᱟᱫ ᱞᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱯᱨᱚᱵᱷᱩ ᱦᱤᱡᱩᱜ ᱠᱟᱱ ᱫᱤᱱ ᱨᱮ ᱚᱱᱟ ᱫᱚ ᱟᱞᱮ ᱞᱮ ᱧᱮᱞ ᱫᱟᱲᱮᱭᱟᱜ ᱱᱚᱣᱟ ᱯᱟᱹᱛᱭᱟᱹᱣ ᱟᱨ ᱟᱥ ᱢᱮᱱᱟᱜ ᱛᱟᱞᱮᱭᱟ᱾ ᱟᱨ ᱱᱤᱛᱚᱜ ᱯᱨᱚᱵᱷᱩ, ᱚᱱᱟ ᱟᱸᱥ ᱟᱨ ᱯᱟᱹᱛᱭᱟᱹᱣ ᱥᱟᱞᱟᱜ ᱟᱢ ᱴᱷᱮᱱ ᱞᱮ ᱦᱤᱡᱩᱜ ᱠᱟᱱᱟ ᱟᱨ ᱞᱮ ᱱᱮᱦᱚᱨᱟᱢ ᱠᱟᱱᱟ ᱯᱨᱚᱵᱷᱩ, ᱟᱞᱮ ᱢᱤᱢᱤᱫ ᱠᱚᱢ ᱜᱚᱲᱚ ᱟᱞᱮᱭᱟ ᱟᱨᱮᱢ ᱵᱷᱚᱨ ᱟᱞᱮᱭᱟ᱾ ᱟᱹᱭᱩᱨ ᱞᱮᱢ, ᱡᱮᱢᱚᱱ ᱯᱨᱚᱵᱷᱩ, ᱟᱢᱟᱜ ᱥᱟᱱᱟ ᱞᱮᱠᱟᱞᱮ ᱛᱟᱲᱟᱢ ᱫᱟᱲᱮᱭᱟᱜ᱾ ᱟᱨ ᱱᱚᱣᱟ ᱫᱷᱩᱲᱤ ᱫᱷᱟᱹᱨᱛᱤ ᱨᱮ ᱡᱟᱦᱟᱸ ᱛᱤᱱᱟᱹᱜ ᱫᱤᱱ ᱜᱮᱞᱮ ᱛᱟᱦᱮᱱ ᱯᱨᱚᱵᱷᱩ, ᱟᱢᱟᱜ ᱟᱹᱭᱩᱨ ᱨᱮᱞᱮ ᱟᱹᱭᱩᱨᱚᱜ᱾ ᱟᱨ ᱟᱢ ᱨᱮᱱ ᱥᱚᱱᱚᱛ ᱡᱤᱣ ᱛᱮ ᱯᱮᱨᱮᱡ ᱠᱟᱛᱮ ᱯᱨᱚᱵᱷᱩ, ᱟᱢᱟᱜ ᱥᱟᱱᱟ ᱠᱚᱞᱮ ᱯᱩᱨᱟᱹᱣ ᱫᱟᱲᱮᱭᱟᱜ ᱢᱟ᱾ ᱱᱤᱛᱚᱜ ᱥᱟᱥᱛᱚᱨ ᱨᱮᱱᱟᱝ ᱠᱟᱛᱷᱟ ᱠᱷᱚᱱ ᱚᱠᱟ ᱞᱮ ᱧᱮᱞ, ᱯᱨᱚᱵᱷᱩ, ᱟᱢ ᱜᱮᱢ ᱟᱹᱭᱩᱨ ᱞᱮᱭᱟ᱾ ᱟᱢ ᱨᱮᱱ ᱥᱚᱱᱚᱛ ᱡᱤᱣ ᱦᱚᱛᱮ ᱛᱮ ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ᱾ ᱟᱨ ᱯᱨᱚᱵᱷᱩ, ᱟᱞᱮᱭᱟᱜ ᱡᱤᱵᱚᱱ ᱥᱚᱸᱜᱮ ᱟᱢ ᱜᱮ ᱯᱨᱚᱵᱷᱩᱢ ᱛᱟᱦᱮᱱᱟ᱾ ᱥᱟᱨᱦᱟᱣ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱢᱤᱫ ᱜᱷᱟᱹᱲᱤ ᱥᱚᱥᱛᱚᱨ ᱨᱮᱱᱟᱝ ᱠᱟᱛᱷᱟ ᱥᱮᱫ ᱵᱚᱱ ᱪᱟᱞᱟᱜᱼᱟ᱾ ᱛᱮᱦᱮᱧ ᱫᱚᱥᱟᱨ ᱥᱟᱢᱩᱭᱮᱞ ᱨᱮᱱᱟᱝ 12 ᱦᱟᱹᱴᱤᱧ, ᱯᱟᱹᱦᱤᱞ ᱠᱟᱹᱞᱤ ᱠᱷᱚᱱ 23 ᱠᱟᱹᱞᱤ ᱨᱮ ᱢᱤᱫᱴᱮᱡ ᱟᱹᱰᱤ ᱛᱮᱫ ᱟᱹᱰᱤ ᱤᱱᱴᱟᱨᱮᱥᱴᱤᱝ ᱠᱟᱹᱦᱱᱤ ᱚᱞ ᱟᱠᱟᱱᱟ᱾ ᱟᱨ ᱚᱱᱟ ᱠᱟᱹᱦᱱᱤ ᱠᱷᱚᱱ ᱜᱮ ᱢᱤᱫ ᱵᱟᱨ ᱡᱤᱱᱤᱥ ᱵᱚᱱ ᱪᱮᱫᱟ᱾ ᱫᱟᱹᱣᱩᱫ ᱨᱟᱡᱟ, ᱤᱥᱚᱨ ᱵᱟᱵᱟᱣᱟᱜ ᱥᱟᱱᱟ ᱫᱚ ᱱᱚᱣᱟ ᱵᱟᱝ ᱛᱟᱦᱮᱸ ᱠᱟᱱᱟ ᱡᱮ ᱩᱱᱤ ᱫᱚ ᱤᱥᱨᱟᱭᱮᱞ ᱠᱚ ᱢᱤᱫᱴᱮᱡ ᱨᱟᱡᱟ ᱠᱚ ᱠᱚᱭᱮ᱾ ᱢᱮᱱᱠᱷᱟᱱ ᱡᱮᱦᱮᱛᱩ ᱚᱱᱟ ᱡᱟᱦᱟᱸ ᱡᱟᱭᱜᱟ ᱨᱮ ᱤᱥᱨᱟᱭᱮᱞ ᱠᱚᱠᱚ ᱛᱟᱦᱮᱸ ᱠᱟᱱ, ᱚᱱᱟ ᱟᱰᱮ ᱯᱟᱥᱮ ᱨᱮᱱ ᱡᱚᱛᱚ ᱦᱚᱲ ᱴᱷᱮᱱ ᱫᱚ ᱨᱟᱡᱟ ᱠᱚ ᱛᱟᱦᱮᱸ ᱠᱟᱱᱟ, ᱚᱱᱟ ᱤᱭᱟᱹᱛᱮ ᱩᱱᱠᱩ ᱦᱚᱸᱠᱚ ᱠᱷᱚᱡᱽ ᱠᱮᱫᱟ ᱨᱟᱡᱟ ᱞᱟᱹᱜᱤᱫ᱾ ᱟᱨ ᱤᱥᱚᱨ ᱫᱚᱭ ᱚᱱᱟᱭ ᱟᱸᱡᱚᱢ ᱠᱮᱫ ᱠᱷᱟᱡ ᱵᱟᱭ ᱠᱩᱥᱤ ᱞᱮᱱᱟ᱾ ᱟᱨ ᱵᱟᱝ ᱠᱩᱥᱤ ᱞᱮᱱ ᱨᱮᱦᱚᱸ, ᱮᱱ ᱨᱮᱦᱚᱸ ᱩᱱᱠᱩᱣᱟᱜ ᱥᱟᱱᱟ ᱞᱮᱠᱟ ᱫᱷᱟᱨᱟᱛᱮ ᱩᱱᱠᱩ ᱫᱚ ᱯᱟᱹᱦᱤᱞ ᱨᱟᱡᱟ ᱠᱚ ᱵᱟᱪᱷᱟᱣ ᱠᱮᱫᱮᱭᱟ, ᱥᱟᱩᱞ᱾ ᱢᱮᱱᱠᱷᱟᱱ ᱥᱟᱩᱞ ᱤᱥᱚᱨᱟᱜ ᱠᱟᱹᱢᱤ ᱨᱮ, ᱤᱥᱚᱨᱟᱜ ᱱᱚᱡᱚᱨ ᱨᱮ ᱵᱟᱹᱲᱤᱡ ᱮ ᱠᱟᱹᱢᱤ ᱠᱮᱫᱟ᱾ ᱟᱨ ᱚᱱᱠᱟ ᱞᱮᱠᱟᱛᱮ ᱩᱱᱤ ᱡᱟᱭᱜᱟ ᱨᱮ ᱟᱨ ᱢᱤᱫᱴᱮᱡ ᱨᱟᱡᱟᱭ ᱵᱮᱱᱟᱣ ᱮᱱᱟ, ᱚᱠᱚᱭ ᱫᱚ ᱫᱟᱹᱣᱩᱫ ᱨᱟᱡᱟ ᱢᱮᱱ ᱠᱟᱛᱮ ᱵᱚᱱ ᱵᱟᱰᱟᱭ ᱟᱠᱟᱫᱮ᱾ ᱫᱟᱹᱣᱩᱫ ᱨᱟᱡᱟ ᱵᱟᱵᱚᱛ ᱤᱥᱚᱨ ᱫᱚᱭ ᱢᱮᱱᱮᱫ ᱠᱟᱱᱟ, ᱩᱱᱤ ᱫᱚ ᱤᱧᱟᱹᱜ ᱢᱚᱱᱮ ᱚᱱᱛᱚᱨ ᱨᱮᱱ ᱦᱚᱲ ᱞᱮᱠᱟ ᱠᱟᱱᱟᱭ᱾ ᱢᱮᱱᱠᱷᱟᱱ ᱮᱱ ᱨᱮᱦᱚᱸ ᱡᱩᱫᱤ ᱫᱟᱹᱣᱩᱫ ᱨᱟᱡᱟᱣᱟᱜ ᱡᱤᱵᱚᱱ ᱵᱚᱱ ᱧᱮᱞ ᱞᱮᱠᱷᱟᱡ, ᱫᱟᱹᱣᱩᱫ ᱨᱟᱡᱟ ᱦᱚᱸ ᱢᱤᱫᱴᱮᱡ ᱟᱹᱰᱤ ᱢᱟᱨᱟᱝ ᱠᱟᱹᱭ ᱨᱮ ᱧᱩᱨᱦᱟᱹᱭᱮᱱᱟ᱾ ᱢᱮᱱᱠᱷᱟᱱ ᱥᱟᱩᱞ ᱟᱨ ᱫᱟᱹᱣᱩᱫ ᱨᱮ ᱱᱤᱱᱟᱹᱜ ᱜᱮ ᱚᱱᱛᱚᱨ ᱵᱚᱱ ᱧᱮᱞᱮᱫ ᱠᱟᱱᱟ ᱡᱮ ᱥᱟᱩᱞ ᱫᱚ ᱵᱟᱭ ᱠᱟᱥᱛᱟᱣ ᱞᱮᱱᱟ, ᱢᱮᱱᱠᱷᱟᱱ ᱫᱟᱹᱣᱩᱫ ᱫᱚᱭ ᱠᱟᱥᱛᱟᱣ ᱮᱱᱟ ᱟᱨ ᱠᱟᱥᱛᱟᱣ ᱮᱱᱛᱮ ᱤᱥᱥᱚᱨ ᱴᱷᱮᱱ ᱤᱠᱟᱹᱭ ᱠᱷᱚᱡᱽ ᱠᱮᱫᱟ, ᱟᱨ ᱤᱥᱥᱚᱨ ᱵᱟᱵᱟ ᱫᱚ ᱩᱱᱤ ᱤᱠᱟᱹᱭ ᱮᱢᱟᱫᱮᱭᱟ᱾ ᱟᱨ ᱱᱚᱰᱮ ᱵᱚᱱ ᱧᱮᱞ ᱮᱫᱟ ᱥᱟᱥᱛᱚᱨ ᱨᱮ, ᱥᱟᱹᱨᱤᱜᱮ ᱵᱚᱱ ᱧᱮᱞ ᱫᱟᱲᱮᱭᱟᱜᱼᱟ, ᱢᱟᱱᱣᱟ ᱫᱚ ᱡᱟᱦᱟᱸ ᱛᱤᱱᱟᱹᱜ ᱜᱮ ᱠᱟᱹᱴᱤᱡ ᱟᱨ ᱞᱟᱹᱴᱩ ᱜᱮ, ᱠᱟᱹᱭ ᱨᱮᱱ ᱜᱩᱞᱟᱢ ᱠᱟᱱᱟᱭ, ᱟᱨ ᱟᱭᱢᱟ ᱥᱚᱢᱚᱭ ᱫᱚ ᱠᱟᱹᱭ ᱨᱮᱱᱟᱝ ᱜᱚᱵᱚᱞ ᱨᱮ ᱪᱟᱞᱟᱜ ᱠᱟᱱᱟ᱾ ᱢᱮᱱᱠᱷᱟᱱ ᱚᱱᱟ ᱥᱟᱶ ᱥᱟᱶᱛᱮ ᱤᱥᱥᱚᱨ ᱵᱟᱵᱟ ᱱᱚᱣᱟ ᱦᱚᱸ ᱵᱮᱵᱚᱥᱛᱷᱟᱭ ᱮᱢ ᱟᱠᱟᱫ ᱵᱚᱱᱟ, ᱡᱮᱢᱚᱱ ᱟᱵᱚ ᱫᱚ ᱩᱱᱤ ᱴᱷᱮᱱ ᱵᱚᱱ ᱦᱮᱡ ᱨᱩᱣᱟᱹᱲᱚᱜ ᱟᱨ ᱩᱱᱤ ᱴᱷᱮᱱ ᱵᱚᱱ ᱦᱤᱨᱞᱟᱹᱜ ᱟᱨ ᱩᱱᱤ ᱵᱚᱱ ᱱᱮᱦᱚᱨᱟᱭ, ᱟᱨ ᱩᱱᱤ ᱴᱷᱮᱱ ᱥᱟᱹᱨᱤ ᱢᱚᱱᱮ, ᱠᱟᱥᱛᱟ ᱢᱚᱱᱮ ᱛᱮ ᱡᱩᱫᱤ ᱵᱚᱱ ᱦᱮᱡ ᱞᱮᱱ ᱠᱷᱟᱡ, ᱤᱥᱥᱚᱨ ᱵᱟᱵᱟ ᱫᱚ ᱟᱵᱚᱣᱟᱜ ᱠᱟᱹᱭ ᱠᱚᱭ ᱤᱠᱟᱹᱭᱟ᱾ ᱛᱤᱨᱮ ᱫᱟᱣᱩᱫ ᱱᱚᱣᱟ ᱠᱟᱹᱭ ᱨᱮ ᱧᱩᱨᱦᱟᱹᱭᱮᱱᱟ, ᱱᱟᱛᱷᱟᱱ ᱱᱟᱵᱤ ᱴᱷᱮᱱ ᱱᱚᱣᱟ ᱠᱟᱛᱷᱟ ᱥᱮᱴᱮᱨᱮᱱᱟ ᱟᱨᱮ ᱵᱟᱰᱟᱭ ᱠᱮᱫᱟ᱾ ᱟᱨ ᱯᱟᱥᱮᱡ ᱮᱠᱮᱱ ᱱᱟᱛᱷᱟᱱ ᱱᱟᱵᱤ ᱫᱚ ᱵᱟᱝ, ᱯᱟᱥᱮᱡ ᱟᱭᱢᱟ ᱦᱚᱲ ᱦᱚᱸ ᱚᱱᱟ ᱡᱤᱱᱤᱥ ᱠᱚ ᱵᱟᱰᱟᱭ ᱟᱠᱟᱫ ᱛᱟᱦᱮᱸ ᱠᱟᱱᱟ᱾ ᱟᱨ ᱥᱤᱫᱷᱟᱹ ᱦᱮᱡ ᱠᱟᱛᱮ ᱩᱱᱤ ᱫᱚ, ᱱᱟᱛᱷᱟᱱ ᱱᱟᱵᱤ ᱫᱚ ᱫᱟᱣᱩᱫ ᱱᱚᱣᱟ ᱫᱚ ᱵᱟᱭ ᱢᱮᱛᱟᱭ ᱠᱟᱱᱟ ᱡᱮ ᱠᱟᱹᱭ ᱨᱮᱢ ᱧᱩᱨᱦᱟᱹᱭᱮᱱ᱾ ᱩᱱᱤ ᱫᱚ ᱢᱤᱫᱴᱮᱱ ᱠᱟᱹᱦᱱᱤ ᱞᱟᱹᱭ ᱟᱫᱮᱭᱟ᱾ ᱟᱹᱰᱤ ᱛᱮᱫ ᱟᱹᱰᱤ ᱤᱱᱴᱟᱨᱮᱥᱴᱤᱝ ᱠᱟᱹᱦᱱᱤ ᱵᱚᱱ ᱧᱟᱢ ᱮᱫᱟ᱾ ᱱᱚᱰᱮ ᱢᱮᱱᱫᱟ, ᱢᱤᱫᱴᱮᱱ ᱡᱟᱭᱜᱟ ᱨᱮ ᱵᱟᱨᱭᱟ ᱦᱚᱲ ᱠᱤᱱ ᱛᱟᱦᱮᱸ ᱠᱟᱱᱟ᱾ ᱢᱤᱫᱴᱮᱱ ᱦᱚᱲ ᱫᱚ ᱠᱤᱥᱟᱹᱬ ᱦᱚᱲᱮ ᱛᱟᱦᱮᱸ ᱠᱟᱱᱟ ᱟᱨ ᱢᱤᱫᱴᱮᱱ ᱦᱚᱲ ᱫᱚ ᱨᱮᱸᱜᱮᱡ ᱦᱚᱲᱮ ᱛᱟᱦᱮᱸ ᱠᱟᱱᱟ᱾ ᱠᱤᱥᱟᱹᱬ ᱦᱚᱲ ᱴᱷᱮᱱ ᱫᱚ ᱟᱹᱰᱤ ᱩᱛᱟᱹᱨ ᱵᱷᱤᱰᱤ, ᱢᱮᱨᱚᱢ ᱠᱚ, ᱜᱟᱹᱭ, ᱰᱟᱝᱨᱟ ᱠᱚᱠᱚ ᱛᱟᱦᱮᱸ ᱠᱟᱱᱟ᱾ ᱢᱮᱱᱠᱷᱟᱱ ᱡᱟᱦᱟᱸᱭ ᱨᱮᱸᱜᱮᱡ ᱦᱚᱲᱮ ᱛᱟᱦᱮᱸ ᱠᱟᱱ, ᱩᱱᱤ ᱨᱮᱸᱜᱮᱡ ᱦᱚᱲ ᱫᱚ ᱢᱤᱫᱴᱮᱡ ᱰᱮᱰ ᱰᱮᱰ ᱵᱷᱤᱰᱤ ᱦᱚᱯᱚᱱ ᱪᱷᱟᱰᱟ ᱩᱱᱤ ᱴᱷᱮᱡ ᱫᱚ ᱪᱤᱞᱤ ᱦᱚᱸ ᱵᱟᱠᱚ ᱛᱟᱦᱮᱸ ᱠᱟᱱᱟ᱾ ᱟᱨ ᱩᱱᱤ ᱵᱷᱤᱰᱤ ᱦᱚᱯᱚᱱ ᱫᱚ ᱟᱹᱰᱤ ᱟᱸᱴᱮ ᱫᱩᱞᱟᱹᱲ ᱤᱫᱤ ᱠᱟᱱ ᱛᱟᱦᱮᱸ ᱠᱟᱱᱟ᱾ ᱩᱱᱤ ᱫᱚ ᱢᱤᱫᱴᱮᱱ ᱟᱠᱚ ᱜᱷᱟᱨᱚᱸᱡᱽ ᱨᱮᱱ ᱜᱤᱫᱽᱨᱟᱹ ᱛᱟᱱᱤᱡ ᱞᱮᱠᱟᱭ ᱦᱟᱨᱟ ᱤᱫᱤ ᱠᱟᱱ ᱛᱟᱦᱮᱸ ᱠᱟᱱᱟ᱾ ᱩᱱᱤᱭᱟᱜ ᱦᱚᱵᱚᱨ ᱨᱮᱭ ᱜᱤᱛᱤᱡ ᱠᱟᱱ ᱛᱟᱦᱮᱸ ᱠᱟᱱᱟ᱾ ᱟᱨ ᱩᱱᱤ ᱫᱚ ᱟᱡ ᱨᱮᱱ ᱵᱤᱴᱤ ᱥᱮ ᱟᱡ ᱨᱮᱱ ᱠᱩᱲᱤ ᱜᱤᱫᱽᱨᱟᱹ ᱞᱮᱠᱟ ᱩᱱᱤ ᱫᱚ ᱟᱹᱰᱤ ᱟᱸᱴᱮ ᱡᱚᱛᱚᱱ ᱤᱫᱤ ᱠᱟᱱ ᱛᱟᱦᱮᱸ ᱠᱟᱱᱟ᱾ ᱢᱮᱱᱠᱷᱟᱱ ᱪᱮᱫ ᱪᱮᱠᱟᱭᱮᱱᱟ? ᱢᱤᱫ ᱫᱤᱱ ᱩᱱᱤ ᱠᱤᱥᱟᱹᱬ ᱦᱚᱲ ᱴᱷᱮᱡ ᱫᱚ ᱢᱤᱫᱴᱮᱱ ᱯᱮᱲᱟ ᱦᱚᱲᱮ ᱦᱮᱡ ᱮᱱᱟ᱾ ᱟᱨ ᱯᱮᱲᱟ ᱦᱚᱲᱮ ᱦᱮᱡ ᱮᱱ ᱠᱷᱟᱱ ᱩᱱᱤ ᱠᱤᱥᱟᱹᱬ ᱦᱚᱲ ᱫᱚ ᱩᱱᱤ ᱨᱮᱱ ᱟᱹᱰᱤ ᱩᱛᱟᱹᱨ ᱢᱮᱨᱚᱢ, ᱵᱷᱤᱰᱤ, ᱜᱟᱹᱭ, ᱰᱟᱝᱨᱟ ᱠᱚᱠᱚ ᱛᱟᱦᱮᱸ ᱠᱟᱱ ᱨᱮᱦᱚᱸ, ᱩᱱᱤ ᱫᱚ ᱩᱱᱠᱩ ᱠᱚ ᱢᱩᱫᱽ ᱨᱮ ᱠᱷᱚᱱ ᱫᱚ ᱩᱱᱤ ᱡᱚᱢ ᱚᱪᱚᱭᱮ ᱞᱟᱹᱜᱤᱫ ᱡᱟᱦᱟᱱᱟᱜ ᱡᱚᱢᱟᱜ ᱫᱚ ᱵᱟᱭ ᱛᱮᱭᱟᱨ ᱞᱮᱫᱟ᱾ ᱢᱮᱱᱠᱷᱟᱱ ᱪᱮᱫ ᱮ ᱪᱮᱠᱟ ᱠᱮᱫᱟ? ᱩᱱᱤ ᱨᱮᱸᱜᱮᱡ ᱦᱚᱲ ᱨᱮᱱ ᱵᱷᱤᱰᱤ ᱡᱳᱨ ᱡᱚᱵᱚᱨ ᱡᱚᱥᱛᱤ ᱩᱱᱤ ᱴᱷᱮᱡ ᱠᱷᱚᱱᱮ ᱨᱮᱡ ᱟᱹᱜᱩ ᱠᱮᱫᱮᱭᱟ ᱟᱨ ᱟᱡ ᱨᱮᱱ ᱯᱮᱲᱟ ᱴᱷᱮᱱᱮ ᱚᱱᱟ ᱟᱡ ᱨᱮᱱ ᱯᱮᱲᱟᱭ ᱡᱚᱢ ᱦᱚᱪᱚ ᱠᱮᱫᱮᱭᱟ᱾ ᱛᱤᱨᱮ ᱫᱟᱹᱣᱩᱫ ᱱᱚᱣᱟ ᱠᱟᱛᱷᱟᱭ ᱟᱸᱡᱚᱢ ᱠᱮᱫᱟ, ᱫᱟᱹᱣᱩᱫ ᱫᱚ ᱟᱹᱰᱤ ᱛᱮᱫ ᱟᱹᱰᱤ ᱟᱸᱴᱮ ᱮᱫᱽᱨᱮᱭᱮᱱᱟ᱾ ᱟᱨᱮ ᱢᱮᱱ ᱠᱮᱫᱟ, "ᱚᱠᱚᱭ ᱠᱟᱱᱟᱭ ᱩᱱᱤ ᱦᱚᱲ ᱫᱚ? ᱩᱱᱤ ᱦᱚᱲᱟᱜ ᱧᱩᱛᱩᱢ ᱞᱟᱹᱭᱟᱹᱧ ᱢᱮ᱾ ᱩᱱᱤ ᱫᱚ ᱢᱤᱫᱴᱮᱱ ᱥᱟᱹᱡᱟᱹᱭ ᱧᱟᱢ ᱞᱮᱠ ᱦᱚᱲ ᱠᱟᱱᱟᱭ᱾ ᱟᱨ ᱩᱱᱤ ᱡᱟᱦᱟᱸᱭ ᱜᱮ ᱱᱩᱭ ᱩᱱᱤ ᱨᱮᱱ ᱩᱱᱤ ᱵᱷᱤᱰᱤ ᱦᱚᱯᱚᱱᱮ ᱠᱩᱢᱵᱽᱲᱩ ᱟᱹᱜᱩ ᱠᱟᱛᱮ ᱩᱱᱤ ᱡᱚᱢ ᱦᱚᱪᱚ ᱠᱮᱫᱮ ᱟᱡ ᱨᱮᱱ ᱯᱮᱲᱟ, ᱩᱱᱤ ᱫᱚ ᱡᱮᱢᱚᱱ ᱯᱩᱱ ᱰᱚᱵᱚᱞ, ᱡᱮᱢᱚᱱ ᱯᱩᱱ ᱰᱚᱵᱚᱞ ᱡᱮᱢᱚᱱ ᱩᱱᱤ ᱫᱚᱭ ᱮᱢ ᱨᱩᱣᱟᱹᱲᱟᱭ᱾" ᱟᱨ ᱛᱤᱨᱮ ᱱᱚᱣᱟ ᱠᱟᱹᱦᱱᱤ ᱢᱩᱪᱟᱹᱫ ᱮᱱᱟ, ᱢᱩᱪᱟᱹᱫ ᱠᱟᱛᱮ ᱱᱟᱛᱷᱟᱱ ᱱᱟᱵᱤ ᱫᱚ ᱫᱟᱣᱩᱫ ᱮ ᱢᱮᱛᱟᱭ ᱠᱟᱱᱟ, "ᱩᱱᱤ ᱦᱚᱲ ᱫᱚᱢ ᱟᱢ ᱠᱟᱱᱟ, ᱩᱱᱤ ᱦᱚᱲ ᱫᱚᱢ ᱟᱢ ᱠᱟᱱᱟ᱾" ᱟᱨ ᱩᱱᱤ ᱫᱚᱭ ᱢᱮᱛᱟᱭ ᱠᱟᱱᱟ, "ᱟᱢ ᱫᱚ ᱪᱮᱠᱟ ᱤᱥᱥᱚᱨ ᱵᱟᱵᱟ ᱵᱟᱭ ᱵᱷᱚᱨᱟᱫ ᱢᱮ ᱛᱟᱦᱮᱸ ᱠᱟᱱᱟ? ᱪᱮᱠᱟ ᱟᱢ ᱫᱚ ᱮᱴᱟᱜ ᱦᱚᱲᱟᱜ ᱛᱤ ᱠᱷᱚᱱ ᱨᱟᱡᱽ ᱨᱮᱡ ᱠᱟᱛᱮ ᱟᱢ ᱵᱟᱭ ᱮᱢᱟᱫ ᱢᱮ ᱛᱟᱦᱮᱸ ᱠᱟᱱᱟ? ᱪᱮᱠᱟ ᱟᱢ ᱫᱚ ᱟᱹᱰᱤ ᱩᱛᱟᱹᱨ ᱟᱢ ᱨᱮᱱ ᱜᱳᱞᱟᱢ ᱠᱚ ᱵᱟᱭ ᱮᱢᱟᱫ ᱢᱮᱭᱟ? ᱟᱭᱢᱟ ᱞᱮᱠᱟᱱ ᱵᱷᱚᱨ ᱛᱮ ᱟᱢ ᱨᱮᱱ ᱚᱲᱟᱜ ᱦᱚᱲ ᱠᱚ, ᱟᱢ ᱨᱮᱱ ᱟᱭᱢᱟ ᱨᱚᱠᱚᱢ ᱞᱮᱠᱟᱛᱮ ᱩᱱᱤ ᱤᱥᱥᱚᱨ ᱵᱟᱵᱟ ᱪᱮᱠᱟ ᱵᱟᱭ ᱵᱷᱚᱨᱟᱫ ᱢᱮ ᱛᱟᱦᱮᱸ ᱠᱟᱱᱟ? ᱢᱮᱱᱠᱷᱟᱱ ᱮᱱ ᱨᱮᱦᱚᱸ ᱪᱮᱫᱟᱜ ᱟᱢ ᱱᱚᱝᱠᱟᱱ ᱵᱟᱹᱲᱤᱡ ᱠᱟᱹᱢᱤᱢ ᱠᱟᱹᱢᱤ ᱠᱮᱫᱟ?" ᱟᱨ ᱡᱩᱫᱤ 9 ᱠᱟᱹᱞᱤ ᱠᱷᱚᱡ ᱞᱟᱦᱟ ᱥᱮᱫ ᱵᱚᱱ ᱧᱮᱞ ᱞᱮᱠᱷᱟᱡ, ᱱᱚᱰᱮ ᱢᱮᱱᱫᱟ, ᱟᱢ ᱫᱚ ᱪᱮᱫ ᱤᱭᱟᱹᱛᱮ ᱯᱨᱚᱵᱷᱩᱣᱟᱜ ᱠᱟᱛᱷᱟᱢ ᱱᱤᱦᱟᱹᱛ ᱠᱮᱫᱟ ᱩᱱᱤᱭᱟᱜ ᱢᱮᱫ ᱥᱟᱢᱟᱝ ᱨᱮ ᱵᱟᱹᱲᱤᱡᱟᱜ ᱠᱟᱹᱢᱤ ᱞᱟᱹᱜᱤᱫ? ᱩᱱᱤ ᱦᱤᱛᱤ ᱦᱚᱲ ᱩᱨᱤᱭᱟᱹ ᱫᱚ ᱛᱟᱨᱣᱟᱲᱤ ᱛᱮᱢ ᱜᱚᱡ ᱚᱪᱚ ᱠᱮᱫᱮᱭᱟ, ᱟᱨ ᱩᱱᱤ ᱨᱤᱱᱤᱡ ᱫᱚ ᱵᱟᱹᱦᱩ ᱢᱮᱱ ᱠᱟᱛᱮᱢ ᱫᱚᱦᱚ ᱣᱟᱠᱟᱣᱟᱱᱟ, ᱟᱨ ᱟᱡ ᱫᱚ ᱟᱢ ᱦᱚᱯᱚᱱ ᱠᱚᱣᱟᱜ ᱛᱟᱨᱣᱟᱲᱤ ᱛᱮᱢ ᱜᱚᱡ ᱚᱪᱚ ᱠᱮᱫᱮᱭᱟ᱾ ᱚᱱᱟᱛᱮ ᱱᱤᱛᱚᱜ, ᱞᱟᱦᱟ ᱥᱮᱫ ᱢᱮᱱᱫᱟ, ᱚᱱᱟᱛᱮ ᱱᱤᱛᱚᱜ ᱟᱢ ᱫᱚ ᱜᱷᱟᱨᱚᱸᱡᱽ ᱠᱷᱚᱱ ᱛᱟᱨᱣᱟᱲᱤ ᱛᱤᱥ ᱦᱚᱸ ᱵᱟᱝ ᱥᱟᱦᱟᱲᱚᱜ ᱛᱟᱢᱟ᱾ ᱚᱱᱟᱛᱮ ᱟᱢᱟᱜ ᱜᱷᱟᱨᱚᱸᱡᱽ ᱠᱷᱚᱱ ᱛᱟᱨᱣᱟᱲᱤ ᱛᱤᱥ ᱦᱚᱸ ᱵᱟᱝ ᱥᱟᱦᱟᱲᱚᱜᱼᱟ᱾ ᱟᱢ ᱫᱚ ᱮᱱᱛᱮ ᱤᱧᱮᱢ ᱱᱤᱦᱟᱹᱛ ᱟᱠᱟᱫᱤᱧᱟᱹ, ᱱᱤᱦᱟᱹᱛ ᱠᱤᱫᱤᱧ ᱛᱮ ᱦᱤᱛᱤ ᱩᱨᱤᱭᱟᱹ ᱨᱤᱱᱤᱡ ᱟᱢᱨᱮᱱ ᱵᱟᱹᱦᱩ ᱢᱮᱱ ᱠᱟᱛᱮᱢ ᱫᱚᱦᱚ ᱠᱮᱫᱮᱭᱟ᱾ ᱟᱫᱚ ᱱᱚᱝᱠᱟ ᱯᱨᱚᱵᱷᱩᱭ ᱢᱮᱱ ᱮᱫᱟ, ᱤᱧ ᱫᱚ ᱟᱢᱟᱜ ᱟᱢ ᱯᱷᱮᱰ ᱨᱮᱱ ᱦᱚᱲᱤᱧ ᱮᱢᱟᱭᱟ, ᱟᱨ ᱩᱱᱤ ᱫᱚ ᱥᱤᱧ ᱪᱟᱸᱫᱚ ᱥᱟᱢᱟᱝ ᱨᱮ ᱟᱢ ᱨᱮᱱ ᱵᱟᱹᱦᱩ ᱠᱚ ᱥᱟᱶᱛᱮᱭᱮ ᱜᱤᱛᱤᱡᱼᱟ᱾ ᱟᱢ ᱫᱚ ᱚᱱᱟ ᱫᱟᱱᱟᱝ ᱨᱮᱢ ᱠᱟᱹᱢᱤ ᱠᱮᱫᱟ᱾ ᱤᱧ ᱫᱚ ᱥᱟᱱᱟᱢ ᱤᱥᱨᱟᱭᱮᱞ ᱠᱚ ᱟᱨ ᱥᱤᱧ ᱪᱟᱸᱫᱚ ᱥᱟᱢᱟᱝ ᱨᱮ ᱱᱚᱣᱟᱧ ᱠᱟᱹᱢᱤᱭᱟ᱾ ᱟᱫᱚ ᱫᱟᱣᱩᱫ ᱫᱚ ᱱᱟᱛᱷᱟᱱᱮ ᱢᱮᱛᱟᱫᱮᱭᱟ, ᱤᱧ ᱫᱚ ᱯᱨᱚᱵᱷᱩ ᱵᱤᱨᱩᱫᱽ ᱨᱮᱧ ᱠᱟᱹᱭ ᱟᱠᱟᱫᱟ᱾ ᱱᱟᱛᱷᱟᱱ ᱫᱚ ᱫᱟᱣᱩᱫ ᱮ ᱢᱮᱱ ᱨᱩᱣᱟᱹᱲ ᱟᱫᱮᱭᱟ, ᱯᱨᱚᱵᱷᱩ ᱫᱚ ᱟᱡ ᱯᱟᱹᱨᱤ ᱟᱢᱟᱜ ᱠᱟᱹᱭᱮ ᱤᱠᱟᱹᱭᱮᱫ ᱛᱟᱢ ᱜᱮᱭᱟ, ᱵᱟᱢ ᱜᱩᱡᱩᱜᱼᱟ᱾ ᱢᱮᱱᱠᱷᱟᱱ ᱮᱱᱦᱚᱸ ᱱᱚᱣᱟ ᱠᱟᱹᱢᱤ ᱯᱨᱚᱵᱷᱩᱢ ᱱᱤᱦᱟᱹᱛ ᱠᱮᱫᱮ ᱤᱭᱟᱹᱛᱮ ᱡᱟᱱᱟᱢ ᱟᱠᱟᱱ ᱛᱟᱢ ᱠᱚᱲᱟ ᱜᱤᱫᱽᱨᱟᱹ ᱫᱚᱭ ᱜᱩᱡᱩᱜᱼᱟ᱾ ᱱᱚᱰᱮ ᱢᱤᱫᱴᱮᱱ ᱟᱹᱰᱤ ᱛᱮᱫ ᱟᱹᱰᱤ ᱱᱚᱝᱠᱟᱱ ᱜᱷᱟᱴᱱᱟ ᱵᱚᱱ ᱧᱮᱞ ᱮᱫᱟ᱾ ᱟᱥᱚᱞ ᱜᱷᱟᱴᱱᱟ ᱫᱚ ᱯᱟᱥᱮᱡ ᱡᱚᱛᱚ ᱦᱚᱲ ᱵᱚᱱ ᱵᱟᱰᱟᱭ ᱜᱮᱭᱟ, ᱟᱨ ᱡᱩᱫᱤ ᱵᱟᱵᱚᱱ ᱵᱟᱰᱟᱭ ᱠᱟᱱ ᱠᱷᱟᱡ, ᱚᱱᱟ ᱠᱷᱚᱡ ᱞᱟᱦᱟ ᱥᱮᱭᱟᱜ ᱜᱷᱟᱴᱱᱟ ᱟᱵᱚ ᱵᱚᱱ ᱧᱮᱞ ᱫᱟᱲᱮᱭᱟᱜᱼᱟ, ᱚᱸᱰᱮ ᱵᱚᱱ ᱯᱟᱲᱦᱟᱣ ᱫᱟᱲᱮᱭᱟᱜᱼᱟ ᱪᱮᱫ ᱞᱮᱠᱟᱛᱮ ᱫᱟᱣᱩᱫ ᱫᱚ ᱦᱤᱛᱤ ᱩᱨᱤᱭᱟᱹ ᱨᱮᱱ ᱵᱟᱹᱦᱩ, ᱟᱡ ᱨᱮᱱ ᱵᱟᱹᱦᱩᱭ ᱵᱮᱱᱟᱣ ᱠᱮᱫᱮᱭᱟ, ᱩᱱᱤᱭ ᱜᱚᱡ ᱦᱚᱪᱚ ᱠᱮᱫᱮᱭᱟ᱾ ᱟᱨ ᱚᱱᱟ ᱨᱮᱱᱟᱝ ᱠᱟᱹᱦᱱᱤ ᱵᱚᱱ ᱵᱟᱰᱟᱭᱟ᱾ ᱢᱤᱫᱴᱮᱡ ᱠᱟᱹᱭ ᱨᱮ, ᱢᱤᱫᱴᱮᱡ ᱞᱚᱴ ᱜᱩᱴᱤ ᱨᱮᱱᱟᱝ ᱠᱟᱹᱭ ᱨᱮ ᱫᱟᱹᱣᱩᱫ ᱨᱟᱡᱟᱭ ᱧᱩᱨᱦᱟᱹᱭᱱᱟ᱾ ᱫᱟᱹᱣᱩᱫ ᱠᱟᱹᱭ ᱨᱮ ᱧᱩᱨᱦᱟᱹᱭᱱᱟ᱾ ᱱᱚᱰᱮ ᱵᱚᱱ ᱧᱮᱞ ᱮᱫᱟ, ᱫᱟᱹᱣᱩᱫ ᱠᱟᱹᱭ ᱨᱮ ᱧᱩᱨᱦᱟᱹᱭᱱᱟ᱾ ᱞᱚᱴ ᱜᱩᱴᱤ ᱩᱨᱤᱭᱟᱹ ᱨᱮᱱ ᱵᱟᱹᱦᱩ ᱥᱟᱶᱛᱮ ᱜᱤᱛᱤᱡ ᱮᱱᱟ᱾ ᱮᱠᱮᱱ ᱤᱱᱟᱹ ᱢᱚᱛᱚ ᱫᱚ ᱵᱟᱝ, ᱩᱱᱤ ᱠᱷᱩᱱ ᱠᱮᱫᱟ, ᱩᱨᱤᱭᱟᱹᱭ ᱜᱚᱡ ᱦᱚᱪᱚ ᱠᱮᱫᱮᱭᱟ ᱟᱨ ᱩᱱᱤ ᱨᱮᱱ ᱵᱟᱹᱦᱩ ᱟᱡ ᱨᱮᱱ ᱵᱟᱹᱦᱩᱭᱮ ᱵᱮᱱᱟᱣ ᱠᱮᱫᱮᱭᱟ᱾ ᱟᱨ ᱮᱠᱮᱱ ᱤᱱᱟᱹ ᱢᱚᱛᱚ ᱫᱚ ᱵᱟᱝ, ᱤᱥᱥᱚᱨᱮ ᱱᱤᱦᱟᱹᱛ ᱠᱮᱫᱮᱭᱟ᱾ ᱱᱚᱝᱠᱟ ᱞᱮᱠᱟᱛᱮ ᱤᱥᱥᱚᱨᱮ ᱱᱤᱦᱟᱹᱛ ᱠᱮᱫᱮᱭᱟ᱾ ᱫᱟᱹᱣᱩᱫᱟᱜ ᱠᱟᱹᱭ, ᱪᱟᱦᱮ ᱟᱢ ᱫᱚᱢ ᱨᱟᱡᱟ ᱠᱟᱱ, ᱪᱟᱦᱮ ᱟᱢ ᱫᱚᱢ ᱯᱨᱚᱡᱟ ᱠᱟᱱ, ᱪᱟᱦᱮ ᱟᱢ ᱫᱚᱢ ᱠᱟᱹᱴᱤᱡ ᱦᱚᱲ ᱠᱟᱱ, ᱪᱟᱦᱮ ᱟᱢ ᱫᱚᱢ ᱞᱟᱹᱴᱩ ᱦᱚᱲ ᱠᱟᱱ, ᱠᱟᱹᱭ ᱫᱚ ᱠᱟᱹᱭ ᱠᱟᱱᱟ᱾ ᱟᱨ ᱱᱤᱛ ᱠᱟᱛᱮ ᱵᱚᱱ ᱧᱮᱞ ᱞᱮᱠᱷᱟᱡ, ᱡᱟᱦᱟᱸᱭ ᱨᱟᱡᱟ ᱠᱚᱨᱮ ᱢᱮᱱᱟᱜ ᱠᱚ, ᱡᱟᱦᱟᱸᱭ ᱞᱟᱹᱴᱩ ᱞᱟᱹᱴᱩ ᱦᱩᱫᱟᱹ ᱨᱮ ᱢᱮᱱᱟᱜ ᱠᱚ, ᱡᱟᱦᱟᱸᱭ ᱫᱟᱲᱮ ᱨᱮ ᱢᱮᱱᱟᱜ ᱠᱚ, ᱫᱟᱹᱣᱩᱫ ᱫᱚ ᱩᱱ ᱡᱚᱠᱷᱮᱡ ᱫᱚ ᱢᱤᱫᱴᱮᱡ ᱫᱟᱲᱮᱭᱟᱱ ᱦᱚᱲᱮ ᱛᱟᱦᱮᱸ ᱠᱟᱱᱟ᱾ ᱩᱱᱤ ᱴᱷᱮᱱ ᱫᱚ ᱯᱷᱟᱹᱫ ᱠᱚᱠᱚ ᱛᱟᱦᱮᱸ ᱠᱟᱱᱟ, ᱩᱱᱤ ᱴᱷᱮᱱ ᱫᱚ ᱫᱟᱲᱮ ᱛᱟᱦᱮᱸ ᱠᱟᱱᱟ, ᱩᱱᱤ ᱫᱚ ᱨᱟᱡᱟᱭ ᱛᱟᱦᱮᱸ ᱠᱟᱱᱟ᱾ ᱟᱨ ᱚᱱᱟ ᱤᱭᱟᱹᱛᱮ ᱩᱱᱤ ᱱᱚᱝᱠᱟᱱᱟᱜ ᱠᱟᱹᱢᱤ ᱠᱟᱹᱢᱤ ᱫᱟᱲᱮᱭᱟᱫᱟ, ᱱᱚᱝᱠᱟᱱᱟᱜ ᱠᱟᱹᱢᱤ ᱩᱱᱤ ᱠᱟᱹᱢᱤ ᱫᱟᱲᱮᱭᱟᱫᱟ, ᱵᱟᱹᱲᱤᱡ ᱠᱟᱹᱢᱤ ᱠᱟᱹᱢᱤ ᱫᱟᱲᱮᱭᱟᱫᱟ᱾ ᱩᱱᱤ ᱫᱚ ᱩᱨᱤᱭᱟ ᱨᱮᱱ ᱵᱟᱹᱦᱩ ᱟᱡ ᱨᱮᱱ ᱵᱟᱹᱦᱩᱭ ᱵᱮᱱᱟᱣ ᱠᱮᱫᱮᱭᱟ᱾ ᱢᱮᱱᱠᱷᱟᱱ ᱢᱤᱫᱴᱮᱡ ᱵᱷᱟᱹᱜᱤ ᱡᱤᱱᱤᱥ ᱱᱚᱣᱟ ᱱᱚᱰᱮ ᱵᱚᱱ ᱧᱮᱞ ᱮᱫᱟ, ᱱᱩᱭ ᱫᱚ ᱟᱭᱟᱜ ᱫᱟᱲᱮ ᱡᱳᱨ ᱛᱮ ᱱᱚᱝᱠᱟᱱ ᱵᱟᱹᱲᱤᱡ ᱠᱟᱹᱢᱤ ᱠᱟᱹᱢᱤ ᱠᱮᱫ ᱨᱮᱦᱚᱸ, ᱛᱤᱨᱮ ᱱᱟᱛᱷᱟᱱ ᱱᱟᱵᱤ, ᱛᱤᱨᱮ ᱤᱥᱥᱚᱨ ᱨᱮᱱ ᱜᱩᱛᱤ ᱩᱱᱤ ᱴᱷᱮᱡ ᱦᱮᱡ ᱠᱟᱛᱮ ᱩᱱᱤ ᱚᱱᱟ ᱞᱟᱹᱜᱤᱫ ᱮ ᱪᱮᱛᱟᱣ ᱠᱮᱫᱮᱭᱟ, ᱩᱱᱤ ᱫᱚᱭ ᱠᱟᱥᱛᱟᱣ ᱮᱱᱟ ᱟᱨ ᱠᱟᱥᱛᱟᱣ ᱠᱟᱛᱮ ᱦᱮᱡ ᱨᱩᱣᱟᱹᱲ ᱮᱱᱟ ᱤᱥᱥᱚᱨ ᱵᱟᱵᱟ ᱴᱷᱮᱱ᱾ ᱛᱮᱦᱮᱧ ᱟᱹᱰᱤ ᱩᱛᱟᱹᱨ ᱫᱟᱲᱮᱭᱟᱱ ᱦᱚᱲ ᱠᱚ ᱢᱮᱱᱟᱜ ᱠᱚᱣᱟ ᱟᱨ ᱱᱚᱝᱠᱟ ᱞᱮᱠᱟᱜᱮ ᱟᱭᱢᱟ ᱨᱚᱠᱚᱢ ᱵᱟᱹᱲᱤᱡ ᱵᱟᱹᱲᱤᱡ ᱠᱟᱹᱢᱤ ᱠᱚᱠᱚ ᱠᱟᱹᱢᱤᱭᱮᱫᱟ᱾ ᱡᱳᱨ ᱡᱚᱵᱚᱨᱡᱚᱥᱛᱤ ᱟᱠᱚᱣᱟᱜ ᱫᱟᱲᱮ ᱡᱳᱨ ᱛᱮ ᱟᱭᱢᱟ ᱨᱚᱠᱚᱢ ᱱᱚᱝᱠᱟᱱ ᱡᱤᱱᱤᱥ ᱠᱚ ᱪᱤᱠᱟᱭᱮᱫᱟ᱾ ᱮᱴᱟᱜ ᱦᱚᱲᱟᱜ ᱫᱷᱚᱱ, ᱮᱴᱟᱜ ᱦᱚᱲ ᱨᱮᱱ ᱵᱟᱹᱦᱩ, ᱮᱴᱟᱜ ᱦᱚᱲᱟᱜ ᱡᱤᱱᱤᱥ, ᱚᱱᱟ ᱟᱯᱱᱟᱨ ᱠᱟᱛᱮ ᱟᱭᱢᱟ ᱨᱚᱠᱚᱢᱟᱜ ᱱᱚᱝᱠᱟᱱ ᱵᱮᱥᱚᱱᱚᱛ ᱡᱤᱱᱤᱥ ᱠᱚ ᱠᱟᱹᱢᱤᱭᱮᱫᱟ, ᱚᱱᱱᱭᱟᱭ ᱠᱚ ᱠᱟᱹᱢᱤᱭᱮᱫᱟ᱾ ᱟᱨ ᱩᱱᱠᱩ ᱦᱚᱲ, ᱡᱟᱦᱟᱸᱭ ᱡᱩᱫᱤ ᱩᱱᱠᱩ ᱦᱚᱲᱟᱜ ᱱᱚᱣᱟ ᱥᱟᱹᱨᱤᱭᱟᱜ ᱮ ᱵᱟᱰᱟᱭ ᱟᱨ ᱩᱱᱠᱩ ᱴᱷᱮᱡ ᱦᱮᱡ ᱠᱟᱛᱮ ᱩᱱᱠᱩ ᱡᱩᱫᱤ ᱚᱱᱟ ᱱᱤᱭᱟᱹᱛᱮ ᱩᱱᱠᱩ ᱪᱮᱛᱟᱣ ᱠᱚ, ᱱᱩᱠᱩ ᱦᱚᱲ ᱫᱚ ᱵᱟᱠᱚ ᱠᱟᱥᱛᱟᱜ ᱠᱟᱱᱟ᱾ ᱵᱟᱠᱚ ᱠᱟᱥᱛᱟᱜ ᱠᱟᱱᱟ᱾ ᱵᱤᱪᱠᱚᱢ ᱚᱱᱟ ᱡᱟᱭᱜᱟ ᱨᱮ ᱪᱮᱫ ᱠᱚ ᱪᱤᱠᱟᱭᱮᱫᱟ? ᱱᱚᱣᱟ ᱠᱚ ᱥᱟᱹᱵᱤᱛ ᱨᱮᱱᱟᱝ ᱠᱚ ᱠᱩᱨᱩᱢᱩᱴᱩᱭᱮᱫᱟ ᱡᱮ ᱤᱧ ᱫᱚᱧ ᱵᱮᱫᱩᱥᱤ ᱜᱮᱭᱟ᱾ ᱟᱨ ᱱᱤᱭᱟᱹ ᱠᱚ ᱫᱤᱱ ᱨᱮ, ᱥᱩᱨ ᱫᱤᱱ ᱨᱮ ᱱᱚᱝᱠᱟᱱᱟᱜ ᱟᱭᱢᱟ ᱡᱤᱱᱤᱥ ᱵᱚᱱ ᱧᱮᱞ ᱟᱠᱟᱫᱟ᱾ ᱩᱱᱤ ᱵᱤᱨᱩᱫᱽ ᱨᱮ ᱡᱟᱦᱟᱸᱭ ᱡᱩᱫᱤ ᱠᱚ ᱜᱚᱦᱟᱭᱮᱫ ᱠᱷᱟᱱ, ᱩᱱᱠᱩ ᱫᱚ ᱩᱱᱤ ᱜᱚᱡ ᱦᱚᱪᱚᱭᱮᱫᱮ ᱠᱟᱱᱟ᱾ ᱩᱱᱤ ᱟᱭᱢᱟ ᱨᱚᱠᱚᱢ ᱡᱤᱱᱤᱥ, ᱯᱚᱭᱥᱟ ᱴᱟᱠᱟ ᱮᱢ ᱠᱟᱛᱮ ᱚᱠᱟ ᱥᱟᱹᱨᱤᱭᱟᱜ ᱫᱚ ᱮᱲᱮᱭᱟᱜ ᱟᱨ ᱮᱲᱮᱭᱟᱜ ᱫᱚ ᱥᱟᱹᱨᱤᱭᱟᱜ ᱠᱚ ᱨᱚᱲ ᱦᱚᱪᱚᱭᱮᱫᱟ᱾ ᱢᱮᱱᱠᱷᱟᱱ ᱫᱟᱣᱩᱫ ᱨᱟᱡᱟ, ᱡᱮᱦᱮᱛᱩ ᱩᱱᱤ ᱫᱚ ᱤᱥᱥᱚᱨᱮ ᱵᱚᱛᱚᱨᱟᱭ ᱠᱟᱱ ᱛᱟᱦᱮᱸ ᱠᱟᱱᱟ, ᱤᱥᱥᱚᱨ ᱵᱚᱛᱚᱨᱟᱭ ᱢᱤᱫᱴᱮᱱ ᱨᱟᱡᱟᱭ ᱛᱟᱦᱮᱸ ᱠᱟᱱᱟ, ᱚᱱᱟᱛᱮ ᱠᱟᱹᱭ ᱨᱮᱭ ᱧᱩᱨᱦᱟᱹᱭᱮᱱ ᱨᱮᱦᱚᱸ, ᱛᱤᱨᱮ ᱤᱥᱥᱚᱨ ᱨᱮᱱ ᱱᱟᱵᱤ ᱫᱚ ᱩᱱᱤ ᱴᱷᱮᱡ ᱮ ᱦᱮᱡ ᱮᱱᱟ ᱟᱨ ᱩᱱᱤ ᱤᱥᱥᱚᱨ ᱥᱮᱫ ᱠᱷᱚᱱ ᱪᱮᱛᱟᱣ ᱠᱮᱫᱮᱭᱟ, ᱩᱱᱤ ᱫᱚᱭ ᱠᱟᱥᱛᱟᱣ ᱮᱱᱟ ᱟᱨ ᱠᱟᱥᱛᱟᱣ ᱠᱟᱛᱮ ᱦᱮᱡ ᱨᱩᱣᱟᱹᱲ ᱮᱱᱟ᱾ ᱛᱮᱦᱮᱧ ᱟᱵᱚ ᱫᱷᱟᱹᱨᱛᱤ ᱨᱮᱱᱟᱜ ᱡᱚᱛᱚ ᱠᱷᱚᱱ ᱢᱟᱨᱟᱝ ᱥᱚᱢᱚᱥᱥᱟ ᱫᱚ ᱠᱟᱹᱭ ᱫᱚ ᱵᱟᱝ ᱠᱟᱱᱟ᱾ ᱡᱚᱛᱚ ᱠᱷᱚᱱ ᱢᱟᱨᱟᱝ ᱥᱚᱢᱚᱥᱥᱟ ᱫᱚ ᱠᱟᱹᱭ ᱫᱚ ᱵᱟᱝ ᱠᱟᱱᱟ᱾ ᱮᱱᱛᱮ ᱢᱟᱱᱣᱟ ᱠᱚ ᱛᱟᱞᱟ ᱨᱮᱫᱚ ᱠᱟᱹᱭ ᱫᱚ ᱛᱟᱦᱮᱸ ᱠᱟᱱᱟ ᱟᱨ ᱦᱤᱡᱩᱜ ᱠᱟᱱ ᱫᱤᱱ ᱦᱚᱸ ᱛᱟᱦᱮᱸ ᱨᱮᱜᱮ ᱛᱟᱦᱮᱱᱟ᱾ ᱛᱤᱱ ᱫᱷᱟᱹᱵᱤᱡ ᱱᱚᱣᱟ ᱫᱷᱟᱹᱨᱛᱤ ᱨᱮᱵᱚᱱ ᱛᱟᱦᱮᱱ, ᱩᱱ ᱫᱷᱟᱹᱵᱤᱡ ᱢᱟᱱᱣᱟ ᱠᱚ ᱛᱟᱞᱟᱨᱮ ᱠᱟᱹᱭ ᱫᱚ ᱦᱤᱡᱩᱜ ᱪᱟᱞᱟᱜ ᱛᱮᱜᱮ ᱛᱟᱦᱮᱱᱟ᱾ ᱮᱱᱛᱮ ᱢᱟᱱᱣᱟ ᱫᱚ ᱠᱟᱹᱭᱟᱱ ᱢᱟᱱᱣᱟ ᱠᱟᱱᱟ ᱵᱚᱱ᱾ ᱢᱟᱱᱣᱟ ᱫᱚᱭ ᱠᱟᱹᱭᱫᱟ, ᱚᱱᱟᱛᱮ ᱠᱟᱹᱭᱟᱱ ᱢᱟᱱᱣᱟ ᱫᱚᱭ ᱵᱟᱝ ᱠᱟᱱᱟ᱾ ᱩᱱᱤ ᱫᱚ ᱵᱚᱝᱥᱚ, ᱩᱱᱤᱭᱟᱜ ᱢᱟᱭᱟᱢ ᱨᱮᱜᱮ, ᱩᱱᱤᱭᱟᱜ ᱵᱷᱤᱛᱨᱤ ᱨᱮᱜᱮ, ᱩᱱᱤᱭᱟᱜ DNA ᱨᱮᱜᱮ ᱚᱱᱟ ᱠᱟᱹᱭ ᱨᱮᱱᱟᱜ ᱫᱟᱲᱮ ᱢᱮᱱᱟᱜᱼᱟ᱾ ᱟᱨ ᱚᱱᱟᱛᱮ ᱢᱤᱫᱴᱮᱡ ᱢᱟᱱᱣᱟ ᱠᱟᱹᱭ ᱨᱮ ᱧᱩᱨᱦᱟᱹᱭᱮᱫ, ᱵᱟᱹᱲᱤᱡ ᱠᱟᱹᱢᱤ ᱠᱟᱹᱢᱤᱭᱮᱫ, ᱱᱚᱝᱠᱟᱱᱟᱜ ᱡᱤᱱᱤᱥ ᱦᱩᱭᱩᱜ ᱠᱟᱱ, ᱱᱚᱣᱟ ᱫᱚ ᱦᱟᱦᱟᱲᱟ ᱨᱮᱱᱟᱜ ᱡᱤᱱᱤᱥ ᱫᱚ ᱵᱟᱝ ᱠᱟᱱᱟ᱾ ᱱᱚᱣᱟ ᱫᱚ ᱪᱟᱞᱟᱣᱮᱱ ᱫᱤᱱ ᱨᱮᱦᱚᱸ ᱛᱟᱦᱮᱸ ᱠᱟᱱᱟ, ᱦᱤᱡᱩᱜ ᱠᱟᱱ ᱫᱤᱱ ᱨᱮᱦᱚᱸ ᱛᱟᱦᱮᱱᱟ, ᱟᱨ ᱱᱚᱝᱠᱟᱱᱟᱜ ᱡᱤᱱᱤᱥ ᱫᱚ ᱛᱟᱦᱮᱱ ᱜᱮᱭᱟ᱾ ᱢᱮᱱᱠᱷᱟᱱ ᱚᱠᱟᱴᱟᱜ ᱢᱤᱫᱴᱮᱡ ᱵᱟᱝ ᱡᱩᱛᱟᱜ ᱡᱤᱱᱤᱥ ᱱᱚᱰᱮ ᱵᱚᱱ ᱧᱮᱞᱮᱫ, ᱟᱹᱰᱤ ᱩᱛᱟᱹᱨ ᱦᱚᱲ ᱫᱚ ᱟᱠᱚᱣᱟᱜ ᱠᱟᱹᱭ ᱞᱟᱹᱜᱤᱫ ᱵᱟᱠᱚ ᱠᱟᱥᱛᱟᱜ ᱠᱟᱱᱟ᱾ ᱢᱮᱱᱠᱷᱟᱱ ᱱᱚᱰᱮ ᱫᱚ ᱫᱟᱣᱩᱫ ᱨᱟᱡᱟ ᱟᱭᱟᱜ ᱠᱟᱹᱭ ᱞᱟᱹᱜᱤᱫ ᱮ ᱠᱟᱥᱛᱟᱣ ᱮᱱᱟ, ᱠᱟᱥᱛᱟᱣ ᱮᱱᱟ᱾ ᱢᱮᱱᱠᱷᱟᱱ ᱮᱱ ᱨᱮᱦᱚᱸ ᱠᱟᱹᱭ ᱨᱮᱭ ᱠᱟᱥᱛᱟᱣᱮᱱ ᱞᱮ ᱨᱮᱦᱚᱸ, ᱩᱱᱤ ᱤᱠᱟᱹᱭ ᱠᱚᱡᱽ ᱠᱮᱫ ᱞᱮ ᱨᱮᱦᱚᱸ, ᱮᱱ ᱨᱮᱦᱚᱸ ᱢᱤᱫ ᱵᱟᱨ ᱥᱟᱹᱡᱟᱹᱭ ᱫᱚ ᱩᱱᱤ ᱡᱟᱹᱨᱩᱲᱮ ᱧᱟᱢ ᱠᱮᱫᱟ᱾ ᱫᱟᱹᱣᱩᱫᱟᱜ ᱥᱟᱹᱡᱟᱹᱭ ᱡᱩᱫᱤ ᱱᱚᱰᱮ ᱵᱚᱱ ᱧᱮᱞ ᱞᱮᱠᱷᱟᱱ ᱥᱟᱥᱛᱚᱨ ᱨᱮᱱᱟᱜ ᱠᱟᱛᱷᱟ ᱨᱮ, ᱫᱟᱹᱣᱩᱫ ᱫᱚ ᱨᱟᱡᱟᱭ ᱛᱟᱦᱮᱸ ᱠᱟᱱᱟ᱾ ᱩᱱᱤ ᱟᱭᱟᱜ ᱫᱟᱲᱮ ᱡᱳᱨ ᱨᱮ ᱱᱚᱝᱠᱟᱱ ᱠᱟᱹᱢᱤ ᱠᱟᱹᱢᱤ ᱠᱮᱫᱟ, ᱚᱠᱟ ᱫᱚ ᱤᱥᱚᱨ ᱵᱤᱨᱩᱫᱽ ᱨᱮ ᱟᱨ ᱢᱟᱱᱣᱟ ᱵᱤᱨᱩᱫᱽ ᱨᱮ, ᱦᱤᱛᱤ ᱵᱤᱨᱩᱫᱽ ᱨᱮ, ᱦᱤᱛᱤ ᱩᱨᱤᱭᱟ ᱵᱤᱨᱩᱫᱽ ᱨᱮ ᱠᱟᱹᱢᱤ ᱠᱮᱫ᱾ ᱟᱨ ᱱᱚᱝᱠᱟ ᱞᱮᱠᱟᱛᱮ ᱢᱤᱫᱴᱮᱱ ᱟᱹᱰᱤ ᱛᱮᱫ ᱟᱹᱰᱤ ᱱᱚᱝᱠᱟᱱ ᱡᱤᱱᱤᱥ ᱮ ᱪᱮᱠᱟ ᱠᱮᱫ, ᱚᱠᱟ ᱫᱚ ᱤᱥᱚᱨᱮ ᱱᱤᱦᱟᱹᱛ ᱠᱮᱫᱮ᱾ ᱠᱟᱥᱛᱟᱣ ᱮᱱᱟᱭ, ᱦᱮᱸ, ᱠᱟᱥᱛᱟᱣ ᱮᱱ ᱜᱮᱭᱟᱭ᱾ ᱟᱨ ᱚᱱᱟᱛᱮ ᱤᱥᱚᱨᱮ ᱤᱠᱟᱹ ᱠᱮᱫᱮ ᱜᱮᱭᱟ᱾ ᱡᱟᱦᱟᱸᱭ ᱜᱮᱠᱚ ᱠᱟᱥᱛᱟᱜ, ᱤᱥᱚᱨ ᱵᱟᱵᱟ ᱩᱱᱠᱩᱭ ᱤᱠᱟᱹᱭᱮᱫ ᱠᱚᱣᱟ᱾ ᱢᱮᱱᱠᱷᱟᱱ ᱫᱟᱹᱣᱩᱫ ᱚᱠᱟᱭ ᱠᱟᱹᱭ ᱠᱮᱫ, ᱚᱱᱟ ᱨᱮᱱᱟᱝ ᱥᱟᱹᱡᱟᱹᱭ ᱦᱚᱸ ᱤᱥᱚᱨᱮ ᱮᱢᱟᱫᱮᱭᱟ᱾ ᱟᱭᱢᱟ ᱨᱚᱠᱚᱢ ᱠᱟᱹᱭ, ᱡᱟᱦᱟᱱᱟᱜ ᱵᱟᱹᱲᱤᱡ ᱠᱟᱹᱢᱤ ᱵᱚᱱ ᱠᱟᱹᱢᱤᱭᱮᱫ, ᱟᱭᱢᱟ ᱨᱚᱠᱚᱢ ᱵᱟᱹᱲᱤᱡ ᱠᱟᱹᱢᱤ ᱦᱩᱭ ᱫᱟᱲᱮᱭᱟᱜᱼᱟ, ᱵᱟᱹᱲᱤᱡ ᱠᱟᱹᱢᱤ ᱵᱚᱱ ᱠᱟᱹᱢᱤᱭᱮᱫᱟ, ᱦᱩᱭ ᱫᱟᱲᱮᱭᱟᱜᱼᱟ ᱚᱱᱟ ᱫᱚ ᱡᱟᱱ ᱵᱩᱡᱽ ᱠᱟᱛᱮ ᱥᱮ ᱵᱤᱱᱟᱹ, ᱟᱹᱰᱤ ᱵᱟᱹᱲᱛᱤ ᱡᱤᱱᱤᱥ ᱫᱚ ᱵᱟᱰᱟᱭ ᱠᱟᱛᱮ ᱜᱮ ᱵᱟᱹᱲᱤᱡ ᱡᱤᱱᱤᱥ ᱵᱚᱱ ᱠᱟᱹᱢᱤᱭᱮᱫᱟ᱾ ᱟᱨ ᱛᱟᱠ ᱛᱟᱠ ᱨᱮᱫᱚ ᱱᱚᱣᱟ ᱤᱭᱟᱹ ᱛᱮᱦᱚᱸ ᱟᱵᱚ ᱵᱟᱹᱲᱤᱡ ᱠᱟᱹᱢᱤ ᱵᱚᱱ ᱠᱟᱹᱢᱤᱭᱮᱫᱟ, ᱳ, ᱤᱥᱚᱨ ᱫᱚ ᱫᱟᱭᱟ ᱤᱥᱚᱨ ᱠᱟᱱᱟ, ᱩᱱᱤ ᱫᱚᱭ ᱤᱠᱟᱹ ᱠᱟᱹᱧ ᱜᱮᱭᱟ᱾ ᱦᱮᱸ, ᱤᱠᱟᱹ ᱫᱚᱭ ᱤᱠᱟᱹ ᱠᱟᱵᱚᱱ ᱜᱮᱭᱟ, ᱢᱮᱱᱠᱷᱟᱡ ᱠᱟᱹᱭ ᱨᱮᱱᱟᱝ ᱥᱟᱹᱡᱟᱹᱭ ᱦᱚᱸ ᱤᱥᱚᱨ ᱵᱟᱵᱟ ᱫᱚ ᱱᱚᱣᱟ ᱫᱷᱟᱹᱨᱛᱤ ᱨᱮᱭ ᱮᱢᱟᱵᱚᱱ ᱠᱟᱱᱟ᱾ ᱟᱨ ᱱᱚᱰᱮ ᱦᱚᱸᱵᱚᱱ ᱧᱮᱞ ᱮᱫᱟ, ᱫᱟᱹᱣᱩᱫ ᱠᱟᱹᱭ ᱠᱮᱫᱟᱭ, ᱤᱠᱟᱹᱭ ᱠᱷᱚᱡᱽ ᱮᱱᱟ, ᱤᱥᱚᱨ ᱵᱟᱵᱟ ᱩᱱᱤ ᱤᱠᱟᱹ ᱠᱟᱫᱮᱭᱟ, ᱢᱮᱱᱠᱷᱟᱡ ᱚᱱᱟ ᱨᱮᱱᱟᱝ ᱥᱟᱹᱡᱟᱹᱭ ᱦᱚᱸ ᱚᱸᱰᱮ ᱢᱮᱛᱟᱫᱮᱭᱟ, ᱢᱮᱱᱫᱟ, "ᱟᱢᱟᱜ ᱜᱷᱟᱨᱚᱸᱡᱽ ᱠᱷᱚᱱ ᱛᱟᱨᱣᱟᱲᱤ ᱛᱤᱥ ᱦᱚᱸ ᱵᱟᱝ ᱥᱟᱦᱟᱲᱚᱜᱼᱟ᱾ ᱟᱢᱟᱜ ᱜᱷᱟᱨᱚᱸᱡᱽ ᱠᱷᱚᱱ ᱛᱟᱨᱣᱟᱲᱤ ᱛᱤᱥ ᱦᱚᱸ ᱵᱟᱝ ᱥᱟᱦᱟᱲᱚᱜᱼᱟ᱾ ᱟᱢᱟᱜ ᱢᱮᱫ ᱥᱟᱢᱟᱝ ᱨᱮ ᱟᱢᱨᱮᱱ ᱵᱟᱹᱦᱩ ᱠᱚ ᱤᱫᱤ ᱠᱚᱣᱟ᱾" ᱛᱟᱭ ᱠᱟᱱᱟ, ᱟᱢᱟᱜ ᱢᱮᱫ ᱥᱟᱢᱟᱝ ᱨᱮ ᱟᱢᱨᱮᱱ ᱵᱟᱹᱦᱩ ᱠᱚᱠᱚ ᱤᱫᱤ ᱠᱚᱣᱟ᱾ ᱟᱨ ᱱᱚᱣᱟ ᱡᱤᱱᱤᱥ ᱫᱚ ᱜᱷᱟᱴᱟᱣ ᱮᱱᱟ᱾ ᱦᱟᱞᱟᱝ ᱠᱮᱜᱼᱟ ᱵᱚ ᱥᱮ, ᱚᱱᱟ ᱥᱚᱢᱚᱭ ᱵᱟᱹᱱᱩᱜᱼᱟ ᱚᱱᱟ ᱰᱤᱴᱮᱞ ᱧᱮᱞ ᱞᱟᱹᱜᱤᱫ᱾ ᱥᱤᱧ ᱪᱟᱸᱫᱚ ᱥᱟᱢᱟᱝ ᱨᱮ ᱟᱢ ᱨᱮᱱ ᱵᱟᱹᱦᱩ ᱠᱚ ᱥᱟᱶᱛᱮ ᱜᱤᱛᱤᱡᱼᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱟᱢ ᱚᱠᱟ ᱡᱤᱱᱤᱥᱮᱢ ᱪᱮᱠᱟ ᱠᱮᱫ, ᱚᱱᱟ ᱡᱤᱱᱤᱥ ᱟᱢ ᱨᱮᱱ ᱵᱟᱹᱦᱩ ᱠᱚ ᱥᱚᱸᱜᱮᱡ ᱦᱚᱸᱠᱚ ᱚᱱᱠᱟᱭᱟ᱾ ᱫᱟᱹᱣᱩᱫ ᱟᱨ ᱵᱮᱛᱥᱮᱵᱟ ᱠᱷᱚᱱ ᱡᱟᱱᱟᱢ ᱞᱮᱱ ᱯᱟᱹᱦᱤᱞ ᱜᱤᱫᱽᱨᱟᱹ ᱫᱚᱭ ᱜᱚᱡ ᱮᱱᱟ᱾ ᱛᱮᱦᱮᱧ ᱚᱱᱟᱛᱮ ᱟᱵᱚ ᱡᱟᱦᱟᱸᱭ ᱫᱚ ᱠᱟᱹᱭ ᱨᱮ, ᱡᱟᱦᱟᱸ ᱞᱮᱠᱟᱱ ᱠᱟᱹᱴᱤᱡ ᱠᱟᱹᱭ ᱠᱟᱱ, ᱞᱟᱹᱴᱩ ᱠᱟᱹᱭ ᱠᱟᱱ, ᱡᱟᱦᱟᱸ ᱞᱮᱠᱟᱱ ᱠᱟᱹᱭ ᱠᱟᱱ ᱜᱮ, ᱠᱟᱹᱭ ᱨᱮ ᱡᱩᱫᱤ ᱟᱵᱚ ᱡᱤᱵᱚᱱ ᱵᱚᱱ ᱠᱷᱮᱢᱟᱣᱮᱫ, ᱠᱟᱥᱛᱟᱣ ᱠᱟᱛᱮ ᱵᱚᱱ ᱦᱤᱡᱩᱜᱼᱟ, ᱤᱥᱚᱨ ᱵᱟᱵᱟᱭ ᱤᱠᱟᱹ ᱠᱟᱵᱚᱱ ᱜᱮᱭᱟ᱾ ᱢᱮᱱᱠᱷᱟᱱ ᱠᱟᱹᱭ ᱨᱮᱱᱟᱝ ᱥᱟᱹᱡᱟᱹᱭ ᱫᱚ ᱡᱟᱹᱨᱩᱲ ᱱᱚᱣᱟ ᱫᱷᱟᱹᱨᱛᱤ ᱨᱮᱵᱚᱱ ᱧᱟᱢ ᱜᱮᱭᱟ᱾ ᱥᱮᱨᱢᱟ ᱨᱮᱫᱚ ᱯᱟᱥᱮᱡ ᱥᱟᱹᱡᱟᱹᱭ ᱵᱟᱭ ᱮᱢᱟ ᱵᱚᱱᱟ᱾ ᱮᱱᱛᱮ ᱢᱟᱹᱥᱤᱭᱟᱜ ᱢᱟᱭᱟᱢ ᱛᱮ ᱛᱤᱱᱟᱹᱜ ᱦᱚᱲ ᱵᱚᱱ ᱠᱤᱨᱤᱧ ᱦᱚᱪᱚ ᱟᱠᱟᱱ, ᱛᱤᱱᱟᱹᱜ ᱦᱚᱲ ᱵᱚᱱ ᱥᱟᱯᱷᱟ ᱦᱚᱪᱚ ᱟᱠᱟᱱ, ᱟᱵᱚᱣᱟᱜ ᱠᱟᱹᱭ ᱤᱠᱟᱹᱣ ᱟᱠᱟᱱ, ᱥᱮᱨᱢᱟ ᱨᱮ ᱟᱵᱚ ᱫᱚ ᱥᱟᱹᱡᱟᱹᱭ ᱞᱟᱹᱜᱤᱫ ᱫᱚ ᱵᱟᱝ, ᱵᱤᱪᱠᱚᱢ ᱟᱵᱚ ᱚᱸᱰᱮ ᱢᱤᱫᱴᱮᱡ ᱨᱤᱣᱟᱨᱰ, ᱤᱱᱟᱢ ᱧᱟᱢ ᱞᱟᱹᱜᱤᱫ ᱚᱸᱰᱮ ᱵᱚᱱ ᱧᱮᱞ ᱫᱟᱲᱮᱭᱟᱜᱼᱟ, ᱤᱱᱟᱢᱮ ᱮᱢᱟ ᱵᱚᱱᱟ᱾ ᱢᱮᱱᱠᱷᱟᱱ ᱢᱤᱫ ᱵᱟᱨ ᱱᱚᱝᱠᱟᱱ ᱠᱟᱹᱭ ᱚᱠᱟᱴᱟᱜ ᱱᱚᱣᱟ ᱫᱷᱟᱹᱨᱛᱤ ᱨᱮᱢ ᱪᱮᱠᱟᱭᱮᱫ, ᱠᱷᱟᱥ ᱠᱟᱭᱛᱮ ᱟᱵᱚ ᱤᱥᱟᱹᱭ ᱦᱚᱲ ᱠᱚ, ᱡᱟᱦᱟᱸᱭ ᱤᱥᱚᱨ ᱵᱚᱱ ᱵᱟᱰᱟᱭ ᱠᱟᱫᱮ, ᱱᱚᱣᱟ ᱫᱷᱟᱹᱨᱛᱤ ᱨᱮᱜᱮ ᱟᱵᱚ ᱫᱚ ᱤᱥᱚᱨ ᱵᱟᱵᱟ ᱢᱤᱫ ᱵᱟᱨ ᱚᱱᱠᱟᱱ ᱥᱟᱹᱡᱟᱹᱭᱮ ᱮᱢᱟ ᱵᱚᱱᱟ᱾ ᱟᱫᱚ ᱚᱱᱟᱛᱮ ᱠᱟᱹᱭ ᱞᱟᱦᱟᱨᱮ ᱥᱟᱹᱡᱟᱹᱭ ᱡᱮᱢᱚᱱ ᱟᱞᱚᱵᱚᱱ ᱦᱤᱲᱤᱧ᱾ ᱟᱨ ᱛᱤᱨᱮ ᱚᱱᱟ ᱥᱟᱹᱡᱟᱹᱭ ᱵᱟᱵᱚᱫ ᱵᱚᱱ ᱦᱩᱫᱤᱥ, ᱯᱟᱥᱮᱡ ᱚᱱᱟ ᱠᱟᱹᱭ ᱠᱷᱚᱱ ᱵᱚᱱ ᱛᱷᱤᱨ ᱫᱟᱲᱮᱭᱟᱜᱼᱟ᱾ ᱱᱤᱛ ᱡᱩᱫᱤ ᱟᱵᱚ ᱥᱟᱱᱛᱟᱞ ᱥᱚᱢᱟᱡᱽ ᱨᱮᱵᱚᱱ ᱧᱮᱞ ᱞᱮᱠᱷᱟᱡ, ᱥᱟᱱᱛᱟᱞ ᱥᱚᱢᱟᱡᱽ ᱨᱮ ᱱᱚᱰᱮ ᱵᱚᱱ ᱧᱮᱞ ᱮᱫᱟ ᱢᱤᱫᱴᱮᱡ ᱞᱚᱴ ᱜᱩᱴᱤ ᱨᱮᱱᱟᱝ ᱠᱟᱹᱭ ᱦᱩᱭᱱᱟ᱾ ᱫᱟᱹᱣᱩᱫ ᱫᱚ ᱢᱤᱫᱴᱮᱡ ᱞᱚᱴ ᱜᱩᱴᱤ ᱨᱮᱱᱟᱝ ᱠᱟᱹᱭ ᱨᱮ ᱧᱩᱨᱦᱟᱹᱭᱮᱱᱟ᱾ ᱟᱡ ᱨᱮᱱ ᱵᱟᱹᱦᱩ ᱚᱠᱚᱭᱮ ᱵᱟᱭ ᱛᱟᱦᱮᱸ ᱠᱟᱱ, ᱩᱱᱤ ᱥᱚᱸᱜᱮ ᱮ ᱜᱤᱛᱤᱡ ᱮᱱᱟ᱾ ᱟᱨ ᱮᱠᱮᱱ ᱤᱱᱟᱹ ᱢᱚᱛᱚ ᱫᱚ ᱵᱟᱝ, ᱩᱱᱤ ᱫᱚ ᱠᱷᱩᱱ ᱨᱮᱱᱟᱝ, ᱢᱤᱫᱴᱮᱡ ᱠᱷᱩᱱ, ᱢᱤᱫᱴᱮᱡ ᱢᱟᱨᱰᱟᱨ ᱨᱮᱱᱟᱝ ᱠᱟᱹᱭ ᱨᱮ ᱧᱩᱨᱦᱟᱹᱭᱮᱱᱟ᱾ ᱟᱨ ᱛᱮᱦᱮᱧ ᱡᱩᱫᱤ ᱟᱵᱚ ᱦᱚᱲ ᱦᱚᱯᱚᱱ ᱛᱟᱞᱟ ᱨᱮᱵᱚᱱ ᱧᱮᱞ ᱞᱮᱠᱷᱟᱡ, ᱥᱟᱱᱛᱟᱞ ᱠᱚ ᱛᱟᱞᱟᱨᱮ ᱞᱚᱴ ᱜᱩᱴᱤ ᱨᱮᱭᱟᱜ ᱠᱟᱹᱭ ᱫᱚ ᱟᱹᱰᱤ ᱵᱟᱹᱲᱛᱤ ᱜᱮᱭᱟ᱾ ᱞᱚᱴ ᱜᱩᱴᱤ ᱫᱚ ᱯᱟᱥᱮᱡ ᱠᱟᱹᱭ ᱨᱩᱯ ᱨᱮᱦᱚᱸ ᱵᱟᱠᱚ ᱦᱩᱫᱤᱥ ᱮᱫᱟ᱾ ᱟᱹᱰᱤ ᱩᱛᱟᱹᱨ ᱦᱚᱲ ᱫᱚ ᱱᱚᱝᱠᱟ ᱢᱮᱱᱟᱜ ᱵᱚᱱᱟ, ᱠᱷᱟᱥ ᱠᱟᱭᱛᱮ ᱟᱵᱚᱨᱮᱱ ᱵᱤᱫᱤᱱ ᱵᱚᱭᱦᱟ ᱟᱨ ᱢᱤᱥᱮᱨᱟ ᱠᱚ, ᱞᱚᱴ ᱜᱩᱴᱤ ᱫᱚ ᱠᱟᱹᱭ ᱵᱟᱝ ᱠᱟᱱᱟ ᱢᱮᱱᱛᱮ ᱥᱚᱢᱟᱡᱽ ᱨᱮ ᱢᱤᱫ ᱨᱚᱠᱚᱢ ᱛᱮ ᱱᱚᱣᱟ ᱫᱚ ᱢᱤᱫᱴᱮᱱ ᱮᱠᱥᱮᱯᱴᱮᱰ ᱢᱤᱫᱴᱮᱱ ᱡᱤᱱᱤᱥ ᱞᱮᱠᱟ ᱦᱩᱭ ᱟᱠᱟᱱᱟ᱾ ᱢᱮᱱᱠᱷᱟᱱ ᱢᱤᱫᱴᱮᱡ ᱥᱚᱢᱟᱡᱽ ᱡᱩᱫᱤ ᱠᱟᱹᱭ ᱮ ᱮᱠᱥᱮᱯᱴ ᱠᱮᱫ, ᱠᱟᱹᱭ ᱨᱮ ᱢᱩᱦᱚᱨ ᱮ ᱞᱟᱜᱟᱣ ᱠᱮᱫ, ᱴᱷᱤᱠ ᱜᱮᱭᱟ, ᱪᱟᱞᱟᱜᱼᱟ᱾ ᱢᱮᱱᱠᱷᱟᱱ ᱤᱥᱥᱚᱨ ᱵᱤᱨᱩᱫᱽ ᱨᱮ ᱡᱩᱫᱤ ᱚᱱᱟ ᱠᱟᱹᱭ ᱠᱟᱱ ᱠᱷᱟᱡ, ᱚᱱᱟ ᱫᱚ ᱠᱟᱹᱭ ᱜᱮ ᱦᱩᱭᱩᱜᱼᱟ᱾ ᱱᱤᱛᱚᱜ ᱵᱟᱯᱞᱟ ᱠᱚ ᱱᱤᱭᱟᱹᱛᱮ ᱟᱭᱢᱟ ᱨᱚᱠᱚᱢ ᱡᱤᱱᱤᱥ ᱦᱩᱭᱩᱜ ᱠᱟᱱᱟ᱾ ᱞᱤᱵᱷ ᱤᱱ ᱨᱤᱞᱮᱥᱚᱱᱥᱤᱯ, ᱵᱟᱯᱞᱟ ᱞᱟᱦᱟ ᱨᱮᱜᱮ ᱢᱤᱫᱴᱮᱡ ᱠᱚᱲᱟ ᱟᱨ ᱢᱤᱫᱴᱮᱡ ᱠᱩᱲᱤ ᱫᱚ ᱢᱤᱫ ᱴᱷᱮᱱ ᱠᱤᱱ ᱛᱟᱦᱮᱱ ᱠᱟᱱᱟ, ᱢᱤᱫ ᱦᱚᱲᱢᱚᱜ ᱠᱟᱱᱟ ᱠᱤᱱ᱾ ᱮᱠᱮᱱ ᱤᱱᱟᱹ ᱢᱚᱛᱚ ᱫᱚ ᱵᱟᱝ, ᱢᱤᱫᱴᱮᱡ ᱠᱚᱲᱟ ᱫᱚ ᱠᱚᱲᱟᱭ ᱵᱟᱯᱞᱟᱭᱮᱫᱮ ᱠᱟᱱᱟ, ᱠᱩᱲᱤ ᱫᱚ ᱠᱩᱲᱤᱭ ᱵᱟᱯᱞᱟᱭᱮᱫᱮ ᱠᱟᱱᱟ᱾ ᱟᱨ ᱡᱟᱭᱜᱟ ᱡᱟᱭᱜᱟ ᱨᱮ ᱚᱱᱟ ᱠᱟᱹᱱᱩᱱ ᱨᱮᱱᱟᱝ ᱢᱚᱦᱚᱨ ᱦᱚᱸᱠᱚ ᱞᱟᱜᱟᱣ ᱠᱮᱫᱟ᱾ ᱦᱮᱸ, ᱠᱟᱹᱱᱩᱱᱤ ᱛᱚᱨ ᱥᱮ ᱩᱱᱠᱤᱱ ᱠᱤᱱ ᱵᱟᱯᱞᱟ ᱫᱟᱲᱮᱭᱟᱜᱼᱟ, ᱱᱚᱝᱠᱟ ᱦᱩᱭ ᱫᱟᱲᱮᱭᱟᱜᱼᱟ, ᱦᱟᱱᱠᱟ ᱦᱩᱭ ᱫᱟᱲᱮᱭᱟᱜᱼᱟ, ᱦᱟᱱᱟ ᱦᱩᱭ ᱫᱟᱲᱮᱭᱟᱜᱼᱟ, ᱱᱟᱣᱟ ᱦᱩᱭ ᱫᱟᱲᱮᱭᱟᱜᱼᱟ᱾ ᱱᱤᱭᱚᱢ, ᱢᱟᱱᱣᱟ ᱠᱚ ᱟᱠᱚᱣᱟᱜ ᱥᱩᱵᱤᱫᱷᱟ ᱞᱮᱠᱟ ᱫᱷᱟᱨᱟᱛᱮ ᱱᱤᱭᱚᱢ ᱠᱟᱹᱱᱩᱱ ᱠᱚ ᱵᱮᱱᱟᱣ ᱮᱫᱟ ᱟᱨ ᱠᱚ ᱵᱚᱫᱚᱞ ᱮᱫᱟ ᱡᱤᱱᱤᱥ ᱠᱚ᱾ ᱢᱮᱱᱠᱷᱟᱱ ᱪᱮᱠᱟ ᱟᱵᱚ ᱵᱚᱱ ᱵᱚᱫᱚᱞ ᱞᱮᱠᱷᱟᱱ ᱤᱥᱚᱨᱟᱜ ᱱᱤᱭᱚᱢ ᱵᱚᱫᱚᱞᱚᱜᱼᱟ? ᱪᱮᱠᱟ ᱤᱥᱚᱨ ᱵᱟᱵᱟ ᱫᱚ ᱢᱟᱱᱣᱟᱣᱟᱜ ᱥᱟᱱᱟ ᱞᱮᱠᱟᱛᱮ ᱟᱭᱟᱜ ᱥᱟᱱᱟᱭ ᱵᱚᱫᱚᱞᱟ? ᱵᱟᱝ᱾ ᱤᱥᱚᱨ ᱵᱟᱵᱟ ᱟᱭᱟᱜ ᱥᱟᱥᱛᱚᱨ ᱨᱮ ᱚᱠᱟ ᱠᱟᱹᱭᱮ ᱢᱮᱛᱟᱜ, ᱚᱱᱟ ᱫᱚ ᱠᱟᱹᱭ ᱜᱮ ᱦᱩᱭᱩᱜᱼᱟ᱾ ᱟᱢ ᱫᱚ ᱪᱟᱦᱮ ᱚᱱᱟ ᱫᱚ ᱡᱟᱦᱟᱸᱴᱟᱜ ᱨᱩᱯ ᱜᱮᱢ ᱢᱮᱛᱟᱜ, ᱡᱟᱦᱟᱱᱟᱜ ᱧᱩᱛᱩᱢ ᱜᱮᱢ ᱢᱮᱛᱟᱜ, ᱞᱤᱵᱷ ᱤᱱ ᱨᱤᱞᱮᱥᱚᱱᱥᱤᱯ ᱮᱢ ᱢᱮᱱ ᱫᱟᱲᱮᱭᱟᱜᱼᱟ, ᱦᱟᱱᱟᱢ ᱢᱮᱱ ᱫᱟᱲᱮᱭᱟᱜᱼᱟ, ᱱᱟᱣᱟᱢ ᱢᱮᱱ ᱫᱟᱲᱮᱭᱟᱜᱼᱟ, ᱟᱭᱢᱟ ᱨᱚᱠᱚᱢ ᱡᱤᱱᱤᱥ ᱛᱮ ᱚᱱᱟ ᱫᱚ ᱯᱟᱥᱮᱡ ᱟᱢ ᱫᱟᱯᱟᱞ ᱨᱮᱱᱟᱝ ᱮᱢ ᱠᱩᱨᱩᱢᱩᱴᱩᱭᱮᱫᱟ᱾ ᱢᱮᱱᱠᱷᱟᱱ ᱮᱱ ᱨᱮᱦᱚᱸ ᱚᱠᱟᱴᱟᱜ ᱡᱤᱱᱤᱥ ᱤᱥᱚᱨ ᱵᱟᱵᱟ ᱠᱟᱹᱭᱮ ᱢᱮᱛᱟᱜ, ᱚᱱᱟ ᱫᱚ ᱠᱟᱹᱭ ᱠᱟᱱᱟ᱾ ᱟᱨ ᱚᱱᱟ ᱨᱮᱱᱟᱝ ᱥᱟᱹᱡᱟᱹᱭ ᱫᱚ, ᱠᱟᱹᱭ ᱨᱮᱱᱟᱝ ᱥᱟᱹᱡᱟᱹᱭ ᱫᱚ ᱡᱚᱛᱚ ᱦᱚᱲ ᱵᱚᱱ ᱧᱟᱢ ᱜᱮᱭᱟ᱾ ᱟᱫᱚ ᱚᱱᱟ ᱤᱭᱟᱹᱛᱮ ᱟᱹᱰᱤ ᱡᱟᱹᱨᱩᱲ ᱜᱮᱭᱟ ᱟᱵᱚ ᱱᱚᱣᱟ ᱵᱚᱱ ᱧᱮᱞ᱾ ᱟᱵᱚ ᱥᱟᱱᱛᱟᱞ ᱥᱚᱢᱟᱡᱽ ᱨᱮ ᱴᱷᱤᱠ ᱜᱮᱭᱟ, ᱛᱮᱦᱮᱧ ᱟᱵᱚᱨᱮᱱ ᱥᱟᱱᱛᱟᱞ ᱠᱚ, ᱥᱟᱱᱛᱟᱞ ᱡᱟᱹᱛ ᱠᱚ ᱞᱚᱴ ᱜᱷᱩᱴᱤ ᱫᱚ ᱟᱹᱰᱤ ᱢᱟᱨᱟᱝ ᱡᱤᱱᱤᱥ ᱞᱮᱠᱟ ᱫᱚ ᱵᱟᱝ ᱠᱚ ᱢᱟᱱᱟᱣ ᱮᱫᱟ᱾ ᱠᱷᱟᱥ ᱠᱟᱭᱛᱮ ᱵᱤᱫᱤᱱ ᱜᱷᱟᱨᱚᱸᱡᱽ ᱠᱚᱨᱮ ᱫᱚ ᱱᱚᱝᱠᱟ ᱦᱚᱸ ᱦᱩᱭᱩᱜᱼᱟ ᱡᱮ ᱛᱮᱦᱮᱧ ᱢᱤᱫᱴᱮᱡ ᱵᱟᱯᱞᱟ ᱦᱩᱭᱱᱟ, ᱤᱱᱟᱹ ᱛᱟᱭᱚᱢ ᱟᱹᱰᱤ ᱩᱥᱟᱹᱨᱟ ᱠᱤᱱ ᱵᱟᱯᱟᱜᱮᱱᱟ, ᱟᱨᱦᱚᱸ ᱮᱴᱟᱜ ᱨᱮᱭ ᱵᱟᱯᱞᱟᱭᱮᱱᱟ, ᱟᱭᱢᱟ ᱡᱟᱭᱜᱟ ᱨᱮ ᱡᱟᱶᱟᱭᱮᱱᱟ ᱥᱮ ᱟᱭᱢᱟ ᱵᱟᱹᱦᱩᱭ ᱟᱹᱜᱩᱣᱟᱱᱟ᱾ ᱟᱨ ᱵᱟᱹᱭ ᱵᱟᱹᱭᱛᱮ ᱱᱤᱛᱚᱜ ᱫᱚ ᱱᱚᱣᱟ ᱫᱚ ᱤᱥᱟᱹᱭ ᱦᱚᱲ ᱠᱚ ᱛᱟᱞᱟ ᱨᱮᱦᱚᱸ ᱱᱚᱣᱟ ᱡᱤᱱᱤᱥ ᱫᱚ ᱧᱮᱞᱚᱜ ᱠᱟᱱᱟ᱾ ᱢᱮᱱᱠᱷᱟᱱ ᱤᱥᱚᱨ ᱵᱟᱵᱟ ᱪᱮᱠᱟ ᱱᱚᱣᱟᱭ ᱠᱩᱥᱤᱭᱟᱜ ᱠᱟᱱᱟ? ᱪᱮᱠᱟ ᱤᱥᱚᱨ ᱵᱟᱵᱟᱣᱟᱜ ᱢᱮᱫ ᱥᱟᱢᱟᱝ ᱨᱮ ᱱᱚᱣᱟ ᱡᱤᱱᱤᱥ ᱫᱚ ᱵᱷᱟᱜᱮ ᱡᱤᱱᱤᱥ ᱠᱟᱱᱟ? ᱵᱟᱝ᱾ ᱤᱥᱚᱨ ᱵᱟᱵᱟ ᱟᱭᱟᱜ ᱥᱟᱥᱛᱚᱨ ᱨᱮ ᱟᱹᱰᱤ ᱥᱟᱯᱷᱟ ᱥᱟᱯᱷᱟ ᱱᱚᱣᱟ ᱠᱚ ᱡᱤᱱᱤᱥᱮ ᱨᱚᱲ ᱟᱠᱟᱫᱟ᱾ ᱟᱨ ᱟᱢ ᱫᱚ ᱪᱟᱦᱮᱢ ᱤᱥᱟᱹᱭ ᱦᱚᱲ ᱠᱟᱱ, ᱪᱟᱦᱮᱢ ᱵᱤᱫᱤᱱ ᱦᱚᱲ ᱠᱟᱱ, ᱤᱥᱥᱚᱨ ᱵᱟᱵᱟᱣᱟᱜ ᱱᱤᱭᱚᱢ ᱵᱤᱨᱩᱫᱽ ᱨᱮ ᱡᱩᱫᱤᱢ ᱪᱟᱞᱟᱜ ᱠᱟᱱ ᱠᱷᱟᱡ, ᱟᱢ ᱫᱚ ᱤᱥᱥᱚᱨ ᱵᱤᱨᱩᱫᱽ ᱨᱮᱢ ᱠᱟᱹᱭᱮᱫᱟ, ᱥᱮᱨᱢᱟ ᱵᱤᱨᱩᱫᱽ ᱨᱮᱢ ᱠᱟᱹᱭᱮᱫᱟ, ᱟᱨ ᱢᱟᱱᱣᱟ ᱵᱤᱨᱩᱫᱽ ᱨᱮᱢ ᱠᱟᱹᱭᱮᱫᱟ᱾ ᱢᱤᱫᱴᱮᱱ ᱦᱚᱲ ᱫᱚ, ᱢᱤᱫᱴᱮᱱ ᱢᱟᱱᱣᱟ ᱫᱚ, ᱪᱟᱦᱮ ᱩᱱᱤ ᱫᱚᱭ ᱤᱥᱟᱹᱭ ᱠᱟᱱ, ᱪᱟᱦᱮ ᱵᱤᱫᱤᱱ ᱠᱟᱱ, ᱱᱚᱣᱟ ᱫᱷᱟᱹᱨᱛᱤ ᱨᱮᱱᱟᱝ ᱱᱤᱭᱚᱢ, ᱢᱤᱫ ᱵᱟᱨ ᱚᱠᱟ ᱱᱤᱭᱚᱢ ᱢᱮᱱᱟᱜ, ᱚᱱᱟ ᱫᱚ ᱵᱟᱱᱟᱨ ᱨᱮᱜᱮ ᱞᱟᱹᱜᱩᱜ ᱠᱟᱱᱟ᱾ ᱢᱤᱫᱴᱮᱡ ᱠᱟᱹᱯᱤ ᱛᱮ ᱢᱤᱫᱴᱮᱱ ᱦᱚᱲ ᱡᱩᱫᱤᱢ ᱢᱟᱜ ᱞᱮᱠᱷᱟᱱ, ᱪᱟᱦᱮ ᱤᱥᱟᱹᱭ ᱦᱚᱲ ᱠᱟᱱ, ᱪᱟᱦᱮ ᱵᱤᱫᱤᱱ ᱦᱚᱲ ᱠᱟᱱ, ᱜᱚᱡᱚᱜ ᱜᱮᱭᱟᱭ᱾ ᱢᱤᱫᱴᱮᱡ ᱫᱚᱞᱟᱱ ᱪᱮᱛᱟᱱ ᱠᱷᱚᱡ ᱥᱮ ᱛᱟᱞᱮ ᱫᱟᱨᱮ ᱪᱮᱛᱟᱱ ᱠᱷᱚᱡ ᱡᱩᱫᱤᱢ ᱫᱚᱱ ᱞᱮᱠᱷᱟᱡ, ᱪᱟᱦᱮᱢ ᱤᱥᱟᱹᱭ ᱦᱚᱲ ᱠᱟᱱ, ᱪᱟᱦᱮᱢ ᱵᱤᱫᱤᱱ ᱦᱚᱲ ᱠᱟᱱ, ᱪᱟᱦᱮᱢ ᱡᱟᱦᱟᱱᱤᱡ ᱠᱟᱱ ᱜᱮ, ᱜᱚᱡ ᱵᱟᱢ ᱜᱚᱡᱚᱜ ᱠᱷᱟᱱ ᱠᱚᱢ ᱥᱮ ᱠᱚᱢ ᱡᱟᱸᱜᱟ ᱫᱚ ᱡᱟᱹᱨᱩᱲ ᱨᱟᱹᱯᱩᱫᱚᱜ ᱛᱟᱢᱟ᱾ ᱦᱚᱸ, ᱤᱧ ᱢᱟᱧ ᱤᱥᱟᱹᱭ ᱦᱚᱲ ᱢᱟᱧ ᱵᱟᱝ ᱠᱟᱱ, ᱚᱱᱟᱛᱮ ᱱᱚᱣᱟᱧ ᱜᱟᱹᱞᱛᱤ, ᱱᱚᱣᱟᱧ ᱠᱟᱹᱢᱤ ᱫᱟᱲᱮᱭᱟᱜᱼᱟ, ᱱᱚᱣᱟᱧ ᱠᱟᱹᱢᱤ ᱫᱟᱲᱮᱭᱟᱜᱼᱟ᱾ ᱟᱹᱰᱤ ᱩᱛᱟᱹᱨ ᱦᱚᱲ ᱫᱚ ᱱᱚᱣᱟ ᱤᱭᱟᱹ ᱛᱮᱜᱮ ᱤᱥᱥᱚᱨ ᱵᱟᱵᱟ ᱴᱷᱮᱱ ᱵᱟᱠᱚ ᱦᱤᱡᱩᱜᱼᱟ᱾ ᱮᱱᱛᱮ ᱤᱥᱥᱚᱨ ᱵᱟᱵᱟ ᱴᱷᱮᱱ ᱤᱧ ᱦᱮᱡ ᱞᱮᱱᱠᱷᱟᱡ, ᱮᱱᱛᱮᱧ ᱤᱥᱟᱹᱭ ᱞᱮᱱᱠᱷᱟᱡ, ᱮᱱᱛᱮ ᱡᱤᱥᱩ ᱢᱟᱹᱥᱤᱧ ᱟᱸᱜᱚᱪ ᱞᱮᱠᱷᱟᱡ, ᱚᱱᱮ ᱚᱱᱟ ᱠᱟᱹᱢᱤ ᱠᱚ ᱵᱟᱹᱧ ᱠᱟᱹᱢᱤ ᱫᱟᱲᱮᱭᱟᱜᱼᱟ, ᱚᱱᱟ ᱧᱩᱛ ᱨᱮᱱᱟᱝ ᱠᱟᱹᱢᱤ ᱠᱚ ᱵᱟᱹᱧ ᱠᱟᱹᱢᱤ ᱫᱟᱲᱮᱭᱟᱜᱼᱟ᱾ ᱟᱫᱚ ᱟᱢ ᱫᱚ ᱪᱟᱦᱮᱢ ᱤᱥᱟᱹᱭ ᱦᱚᱲ ᱠᱟᱱ, ᱪᱟᱦᱮᱢ ᱵᱤᱫᱤᱱ ᱦᱚᱲ ᱠᱟᱱ, ᱧᱩᱛ ᱨᱮᱱᱟᱝ ᱠᱟᱹᱢᱤᱢ ᱠᱟᱹᱢᱤ ᱠᱟᱱ ᱠᱷᱟᱡ, ᱤᱥᱥᱚᱨ ᱵᱟᱵᱟ ᱫᱚ ᱚᱱᱟ ᱫᱚ ᱵᱷᱟᱜᱮ ᱫᱚ ᱵᱟᱭ ᱢᱮᱛᱟᱜᱼᱟ᱾ ᱥᱟᱱᱛᱟᱞ ᱡᱟᱹᱛ ᱠᱚ ᱛᱟᱞᱟᱨᱮ ᱞᱚᱴ ᱜᱷᱩᱴᱤ ᱨᱮᱭᱟᱜ ᱠᱟᱹᱭ ᱫᱚ ᱟᱹᱰᱤ ᱵᱟᱹᱲᱛᱤ ᱜᱮᱭᱟ᱾ ᱟᱨ ᱯᱟᱥᱮᱡ ᱞᱚᱴ ᱜᱷᱩᱴᱤ ᱨᱮᱭᱟᱜ ᱠᱟᱹᱭ ᱫᱚ ᱠᱟᱹᱭ ᱦᱚᱸ ᱵᱟᱠᱚ ᱢᱮᱛᱟᱜ ᱠᱟᱱᱟ᱾ ᱠᱷᱩᱱ, ᱴᱷᱤᱠ ᱜᱮᱭᱟ, ᱟᱵᱚ ᱥᱟᱱᱛᱟᱞ ᱡᱟᱹᱛ ᱠᱷᱩᱱ ᱵᱟᱵᱚᱱ ᱠᱷᱩᱱ ᱮᱫᱟ, ᱢᱮᱱᱠᱷᱟᱱ ᱜᱤᱫᱽᱨᱟᱹ ᱧᱩᱨᱦᱟᱹ ᱜᱤᱰᱤ ᱠᱚ ᱞᱮᱠᱟᱱᱟᱜ ᱠᱟᱛᱷᱟ ᱠᱚ ᱟᱹᱰᱤ ᱵᱟᱹᱲᱛᱤ ᱟᱸᱡᱚᱢ ᱟᱠᱟᱱᱟ᱾ ᱜᱚᱨᱵᱷᱚᱯᱟᱛ, ᱜᱤᱫᱽᱨᱟᱹ ᱧᱩᱨᱦᱟᱹ ᱜᱤᱰᱤ ᱠᱚ᱾ ᱮᱱᱛᱮ ᱩᱱᱠᱤᱱ ᱫᱚ ᱵᱟᱹᱠᱤᱱ ᱵᱟᱯᱞᱟᱣᱟ᱾ ᱞᱚᱴ ᱜᱷᱩᱴᱤ ᱩᱱᱠᱤᱱ ᱛᱟᱞᱟᱨᱮ, ᱢᱤᱫ ᱦᱚᱲᱢᱚᱜ ᱠᱟᱱᱟ ᱠᱤᱱ᱾ ᱟᱨ ᱱᱚᱝᱠᱟ ᱞᱮᱠᱟᱛᱮ ᱡᱩᱫᱤ ᱠᱩᱠᱷᱤ ᱨᱮ ᱜᱤᱫᱽᱨᱟᱹᱭ ᱦᱮᱡ ᱮᱱᱟ, ᱟᱹᱰᱤ ᱩᱛᱟᱹᱨ ᱢᱟᱹᱭᱡᱤᱣ ᱠᱚ ᱩᱱᱠᱩ ᱠᱚ ᱧᱩᱨᱦᱟᱹ ᱜᱤᱰᱤ ᱠᱟᱠᱚ ᱠᱟᱱᱟ᱾ ᱱᱚᱣᱟ ᱫᱚ ᱠᱟᱹᱭ ᱠᱟᱱᱟ, ᱱᱚᱣᱟ ᱫᱚ ᱠᱟᱹᱭ ᱠᱟᱱᱟ, ᱱᱚᱣᱟ ᱫᱚ ᱤᱥᱥᱚᱨ ᱵᱤᱨᱩᱫᱷ ᱠᱟᱹᱭ ᱠᱟᱱᱟ᱾ ᱟᱨ ᱛᱤᱦᱤᱧ ᱛᱤᱱᱟᱹᱜ ᱦᱚᱲ ᱵᱚᱱ ᱟᱸᱡᱚᱢᱮᱫ, ᱥᱮ ᱦᱤᱡᱩᱜ ᱠᱟᱱ ᱫᱤᱱ ᱨᱮ ᱛᱤᱱᱟᱹᱜ ᱦᱚᱲ ᱱᱚᱣᱟ ᱠᱟᱛᱷᱟ ᱯᱮ ᱟᱸᱡᱚᱢ, ᱱᱚᱣᱟ ᱫᱚ ᱯᱟᱥᱴᱚᱨ ᱥᱩᱥᱤᱞ ᱢᱟᱨᱟᱱᱰᱤ ᱫᱚ ᱵᱟᱭ ᱨᱚᱲ ᱮᱫᱟ, ᱱᱚᱣᱟ ᱫᱚ ᱤᱥᱥᱚᱨ ᱵᱟᱵᱟ ᱟᱵᱚᱨᱮᱱ ᱥᱤᱥᱤᱨᱡᱟᱹᱣᱤᱡ ᱮ ᱢᱮᱱ ᱮᱫᱟ ᱟᱭᱟᱜ ᱥᱟᱥᱛᱚᱨ ᱨᱮᱱᱟᱝ ᱠᱟᱛᱷᱟ ᱞᱮᱠᱟ ᱫᱷᱟᱨᱟᱛᱮ᱾ ᱟᱨ ᱟᱢ ᱫᱚ ᱪᱟᱦᱮᱢ ᱤᱥᱟᱹᱭ ᱦᱚᱲ ᱠᱟᱱ, ᱪᱟᱦᱮᱢ ᱵᱤᱫᱤᱱ ᱦᱚᱲ ᱠᱟᱱ, ᱟᱢ ᱫᱚ ᱤᱥᱥᱚᱨ ᱨᱮᱱ ᱢᱤᱫᱴᱮᱡ ᱥᱤᱨᱡᱚᱱ ᱠᱟᱱᱟᱢ᱾ ᱟᱨ ᱚᱱᱟ ᱤᱭᱟᱹᱛᱮ ᱤᱥᱥᱚᱨᱟᱜ ᱥᱤᱨᱡᱚᱱ ᱨᱮᱱᱟᱜ ᱚᱠᱟ ᱱᱤᱭᱚᱢ ᱠᱟᱱ, ᱚᱱᱟ ᱱᱤᱭᱚᱢ ᱵᱷᱤᱛᱨᱤ ᱨᱮ ᱟᱢ ᱛᱟᱦᱮᱱ ᱦᱩᱭᱩᱜ ᱛᱟᱢᱟ᱾ ᱟᱵᱚᱨᱮᱱ ᱦᱚᱲ ᱦᱚᱯᱚᱱ ᱠᱚ ᱛᱟᱞᱟᱨᱮ ᱢᱤᱫᱴᱮᱡ ᱠᱩᱠᱢᱩ ᱢᱮᱱᱟᱜ ᱛᱟᱵᱚᱱᱟ, ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱟᱵᱚ ᱦᱚᱲ ᱦᱚᱯᱚᱱ ᱛᱟᱞᱟᱨᱮ ᱟᱹᱰᱤ ᱨᱚᱠᱚᱢ ᱱᱚᱝᱠᱟᱱ ᱵᱮᱥᱚᱱᱚᱛ ᱡᱤᱱᱤᱥ ᱠᱚ ᱧᱮᱞᱚᱜ ᱠᱟᱱᱟ᱾ ᱟᱨ ᱚᱱᱟ ᱤᱭᱟᱹᱛᱮ ᱟᱹᱰᱤ ᱡᱟᱹᱨᱩᱲ ᱜᱮᱭᱟ, ᱟᱵᱚ ᱡᱟᱦᱟᱸᱭ ᱤᱥᱥᱚᱨᱮ ᱦᱚᱦᱚ ᱟᱠᱟᱫ ᱵᱚᱱ, ᱟᱵᱚ ᱡᱟᱦᱟᱸᱭ ᱤᱥᱥᱚᱨ ᱵᱚᱱ ᱩᱨᱩᱢ ᱟᱠᱟᱫᱮ, ᱟᱵᱚ ᱡᱟᱦᱟᱸᱭ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱛᱮ ᱤᱥᱥᱚᱨ ᱨᱮᱱ ᱜᱤᱫᱽᱨᱟᱹ ᱵᱚᱱ ᱦᱩᱭ ᱟᱠᱟᱱ, ᱟᱵᱚ ᱱᱚᱣᱟ ᱞᱟᱹᱜᱤᱫ ᱤᱥᱥᱚᱨ ᱵᱟᱵᱟᱭ ᱦᱚᱦᱚ ᱟᱠᱟᱫ ᱵᱚᱱᱟ, ᱡᱮᱢᱚᱱ ᱡᱟᱦᱟᱸᱭ ᱛᱮᱦᱮᱧ ᱧᱩᱛ ᱨᱮ ᱢᱮᱱᱟᱜ ᱠᱚ, ᱱᱚᱣᱟ ᱵᱟᱹᱲᱤᱡ ᱠᱟᱹᱢᱤ ᱨᱮ ᱢᱮᱱᱟᱜ ᱠᱚ, ᱩᱱᱠᱩ ᱵᱚᱱ ᱪᱮᱛᱟᱣ ᱠᱚ᱾ ᱦᱮᱸ, ᱩᱱᱤ ᱱᱚᱣᱟ ᱠᱟᱛᱷᱟᱢ ᱢᱮᱛᱟᱭ ᱠᱷᱟᱡ ᱞᱟᱸᱫᱟᱣᱟᱢᱟ ᱯᱟᱥᱮᱡ᱾ ᱦᱮᱸ, ᱱᱚᱣᱟ ᱠᱟᱛᱷᱟᱢ ᱢᱮᱛᱟᱭ ᱠᱷᱟᱡ ᱯᱟᱥᱮᱡ ᱢᱮᱱ, "ᱱᱚᱣᱟ ᱫᱚ ᱟᱞᱮᱭᱟᱜ ᱫᱚ ᱪᱟᱞᱟᱜ ᱜᱮᱭᱟ᱾" ᱢᱮᱱᱠᱷᱟᱡ ᱵᱷᱤᱛᱨᱤ ᱨᱮ ᱵᱟᱰᱟᱭᱟ ᱩᱱᱤ, ᱩᱱᱤ ᱫᱚ ᱢᱤᱫᱴᱮᱡ ᱵᱟᱹᱲᱤᱡ ᱠᱟᱹᱢᱤ ᱠᱟᱹᱢᱤᱭᱮᱫᱟ᱾ ᱩᱱᱠᱩ ᱡᱮᱢᱚᱱ ᱵᱚᱱ ᱪᱮᱛᱟᱣ ᱠᱚ, ᱤᱥᱥᱚᱨ ᱴᱷᱮᱡ ᱵᱚᱱ ᱟᱹᱜᱩ ᱨᱩᱣᱟᱹᱲ ᱠᱚ, ᱥᱟᱹᱫᱷᱤᱱ ᱥᱟᱱᱛᱟᱞ ᱥᱚᱢᱟᱡᱽ ᱨᱮᱱᱟᱝ ᱚᱠᱟ ᱠᱩᱠᱢᱩ ᱨᱮᱱᱟᱝ ᱡᱮᱢᱚᱱ ᱵᱚᱱ ᱞᱟᱦᱟ ᱪᱟᱞᱟᱜ᱾ ᱤᱥᱥᱚᱨ ᱵᱟᱵᱟ, ᱡᱩᱨᱤ ᱯᱟᱹᱨᱤ ᱫᱚ ᱤᱥᱥᱚᱨ ᱵᱟᱵᱟᱣᱟᱜ ᱢᱤᱫᱴᱮᱡ ᱥᱟᱱᱟ ᱠᱟᱱ ᱜᱮᱭᱟ᱾ ᱛᱤᱨᱮ ᱟᱫᱚᱢᱮ ᱵᱮᱱᱟᱣ ᱠᱮᱫᱮᱭᱟ, ᱟᱫᱚᱢ ᱥᱟᱶ ᱥᱟᱶᱛᱮ ᱩᱱᱤ ᱫᱚ ᱦᱟᱣᱟ ᱦᱚᱸᱭ ᱵᱮᱱᱟᱣ ᱠᱮᱫᱮᱭᱟ, ᱥᱮ ᱯᱤᱞᱪᱩ ᱦᱟᱲᱟᱢ ᱥᱟᱶ ᱥᱟᱶᱛᱮ ᱯᱤᱞᱪᱩ ᱵᱩᱲᱦᱤ ᱦᱚᱸᱭ ᱵᱮᱱᱟᱣ ᱠᱮᱫᱮᱭᱟ᱾ ᱟᱨ ᱩᱱᱠᱤᱱ ᱛᱟᱞᱟᱨᱮ ᱥᱟᱥᱛᱚᱨ ᱨᱮᱵᱚᱱ ᱧᱮᱞ ᱮᱫᱟ, ᱩᱱᱠᱤᱱᱮ ᱢᱮᱛᱟᱫ ᱠᱤᱱᱟ, "ᱡᱚ ᱵᱟᱦᱟᱜ ᱵᱮᱱ ᱟᱨ ᱵᱟᱹᱰᱚᱜ ᱵᱮᱱ, ᱡᱚ ᱵᱟᱦᱟᱜ ᱵᱮᱱ ᱟᱨ ᱵᱟᱹᱰᱚᱜ ᱵᱮᱱ᱾" ᱡᱚ ᱵᱟᱦᱟᱜ ᱨᱮᱱᱟᱝ ᱢᱟᱱᱮ ᱜᱮ ᱱᱚᱣᱟᱭ ᱢᱮᱛᱟ ᱠᱤᱱ ᱠᱟᱱᱟ, ᱟᱵᱮᱱ ᱫᱚ ᱢᱤᱫ ᱦᱚᱲᱢᱚᱜ ᱵᱮᱱ᱾ ᱥᱮᱠᱥ ᱫᱚ ᱤᱥᱥᱚᱨ ᱜᱮ ᱵᱮᱱᱟᱣ ᱠᱟᱫᱟ, ᱟᱨ ᱥᱮᱠᱥ ᱫᱚ ᱤᱥᱥᱚᱨ ᱢᱤᱫᱴᱮᱱ ᱡᱩᱨᱤ ᱯᱟᱹᱨᱤ ᱛᱟᱞᱟᱨᱮ ᱞᱟᱹᱜᱤᱫ ᱮ ᱵᱮᱱᱟᱣ ᱠᱟᱫᱟ᱾ ᱟᱫᱚᱢ ᱟᱨ ᱦᱟᱣᱟ ᱢᱤᱫᱴᱮᱡ ᱡᱩᱨᱤ ᱯᱟᱹᱨᱤ ᱵᱮᱱᱟᱣ ᱠᱮᱫ ᱠᱤᱱᱟ, ᱟᱨ ᱩᱱᱠᱤᱱ ᱛᱟᱞᱟᱨᱮ ᱡᱮᱢᱚᱱ ᱚᱱᱟ ᱥᱚᱢᱵᱚᱱᱫᱷ ᱢᱤᱫ ᱦᱚᱲᱢᱚᱜ ᱠᱤᱱ, ᱟᱨ ᱚᱱᱠᱟ ᱞᱮᱠᱟᱛᱮ ᱡᱮᱢᱚᱱ ᱩᱱᱠᱤᱱ ᱫᱚᱠᱤᱱ ᱵᱟᱹᱰᱚᱜ, ᱟᱨ ᱩᱱᱠᱤᱱ ᱫᱚ ᱡᱮᱢᱚᱱ ᱫᱷᱟᱹᱨᱛᱤ ᱠᱤᱱ ᱯᱮᱨᱮᱡ᱾ ᱦᱮᱸ, ᱤᱥᱥᱚᱨ ᱵᱟᱵᱟ ᱥᱮᱠᱥ ᱤᱥᱥᱚᱨ ᱵᱟᱵᱟᱭ ᱮᱢ ᱟᱠᱟᱫᱟ᱾ ᱟᱨ ᱥᱮᱠᱥ ᱫᱚ ᱟᱹᱰᱤ ᱢᱚᱡᱽ ᱜᱮᱭᱟ ᱡᱩᱫᱤ ᱵᱟᱯᱞᱟ ᱵᱷᱤᱛᱨᱤ ᱨᱮ ᱦᱩᱭᱩᱜ ᱠᱟᱱ ᱠᱷᱟᱡ᱾ ᱢᱮᱱᱠᱷᱟᱱ ᱚᱱᱟ ᱡᱤᱱᱤᱥ ᱜᱮ ᱡᱩᱫᱤ ᱵᱟᱯᱞᱟ ᱠᱷᱚᱡ ᱵᱟᱦᱨᱮ ᱨᱮ ᱦᱩᱭᱩᱜ ᱠᱟᱱ ᱠᱷᱟᱡ, ᱛᱚᱵᱮ ᱤᱥᱥᱚᱨ ᱵᱟᱵᱟ ᱟᱭᱟᱜ ᱥᱟᱥᱛᱚᱨ ᱨᱮ ᱟᱭᱢᱟ ᱨᱚᱠᱚᱢ ᱪᱮᱛᱟᱣ ᱠᱟᱛᱷᱟᱭ ᱮᱢ ᱟᱠᱟᱫ ᱵᱚᱱᱟ᱾ ᱵᱟᱯᱞᱟ ᱵᱟᱦᱨᱮ ᱥᱚᱢᱵᱚᱱᱫᱷ ᱫᱚ ᱵᱟᱝ ᱜᱟᱱᱚᱜᱼᱟ᱾ ᱵᱟᱯᱞᱟ ᱵᱟᱦᱨᱮ, ᱪᱟᱦᱮ ᱟᱢ ᱫᱚ ᱰᱟᱺᱜᱩᱣᱟᱹ ᱜᱮ, ᱪᱟᱦᱮ ᱟᱢ ᱫᱚᱢ ᱵᱟᱯᱞᱟᱭᱮᱫ ᱠᱟᱱ, ᱪᱟᱦᱮ ᱡᱟᱦᱟᱱᱟᱜ ᱜᱮ, ᱟᱢ ᱫᱚ ᱢᱤᱫᱴᱮᱱ ᱵᱟᱵᱟ ᱦᱚᱲ ᱟᱨ ᱢᱤᱫᱴᱮᱡ ᱜᱚᱜᱚ ᱦᱚᱲ, ᱢᱤᱫᱴᱮᱡ ᱠᱚᱲᱟ ᱟᱨ ᱢᱤᱫᱴᱮᱡ ᱠᱩᱲᱤ, ᱩᱱᱠᱤᱱ ᱡᱩᱫᱤ ᱠᱤᱱ ᱢᱤᱫ ᱦᱚᱲᱢᱚᱜ ᱠᱟᱱ, ᱩᱱᱠᱤᱱ ᱛᱟᱞᱟᱨᱮ ᱡᱩᱫᱤ ᱥᱟᱨᱤᱨᱤᱠ ᱥᱚᱢᱵᱚᱱᱫᱷ ᱦᱩᱭᱩᱜ ᱠᱟᱱ, ᱟᱨ ᱩᱱᱠᱤᱱ ᱡᱩᱫᱤ ᱡᱩᱨᱤᱯᱟᱹᱨᱤ ᱠᱤᱱ ᱵᱟᱝ ᱠᱟᱱ, ᱵᱟᱯᱞᱟ ᱦᱚᱲ ᱠᱤᱱ ᱵᱟᱝ ᱠᱟᱱ, ᱱᱚᱣᱟ ᱫᱚ ᱤᱥᱥᱚᱨᱟᱜ ᱥᱟᱱᱟ ᱵᱤᱨᱩᱫᱷ ᱠᱟᱱᱟ᱾ ᱯᱟᱹᱦᱤᱞ ᱠᱚᱨᱤᱱᱛᱷ ᱚᱱᱟ ᱨᱮᱱᱟᱝ 7 ᱦᱟᱹᱴᱤᱧ ᱨᱮᱱᱟᱝ 2 ᱠᱟᱹᱞᱤ ᱨᱮ ᱢᱮᱱᱫᱟ, ᱢᱮᱱᱠᱷᱟᱱ ᱜᱚᱴᱟ ᱴᱟᱺᱰᱤ ᱜᱮ ᱞᱚᱴ ᱜᱷᱩᱴᱤ ᱦᱩᱭᱩᱜ ᱠᱟᱱᱟ᱾ ᱚᱱᱟᱛᱮ ᱢᱤᱢᱤᱫ ᱦᱮᱨᱮᱞ ᱦᱚᱲ ᱫᱚ ᱨᱤᱱᱤᱡ ᱛᱮᱫ ᱮ ᱛᱟᱦᱮᱱ ᱛᱟᱭ ᱢᱟ, ᱥᱮ ᱵᱟᱹᱦᱩ ᱛᱮᱫ ᱮ ᱛᱟᱦᱮᱱ ᱛᱟᱭ ᱢᱟ, ᱟᱨ ᱢᱤᱢᱤᱫ ᱢᱟᱹᱭᱡᱤᱣ ᱦᱚᱸ ᱡᱟᱶᱟᱭ ᱛᱮᱫ ᱮ ᱛᱟᱦᱮᱱ ᱛᱟᱭ ᱢᱟ᱾ ᱱᱚᱰᱮᱭ ᱢᱮᱱ ᱮᱫᱟ, ᱞᱚᱴ ᱜᱷᱩᱴᱤ ᱠᱷᱚᱱ ᱵᱟᱧᱪᱟᱜ ᱞᱟᱹᱜᱤᱫ, ᱞᱚᱴ ᱜᱷᱩᱴᱤ ᱠᱟᱹᱭ ᱠᱟᱱᱟ, ᱞᱚᱴ ᱜᱷᱩᱴᱤ ᱠᱷᱚᱱ ᱵᱟᱧᱪᱟᱜ ᱞᱟᱹᱜᱤᱫ ᱡᱮᱢᱚᱱ ᱢᱤᱫᱴᱮᱡ ᱵᱟᱵᱟ ᱦᱚᱲ ᱫᱚᱭ ᱵᱟᱹᱦᱩ ᱡᱚᱝ ᱟᱨ ᱢᱤᱫᱴᱮᱱ ᱠᱩᱲᱤ ᱦᱚᱲ ᱫᱚ ᱡᱮᱢᱚᱱᱮ ᱡᱟᱶᱟᱭᱚᱜ᱾ ᱚᱱᱟ ᱨᱮᱱᱟᱝ ᱢᱟᱱᱮ ᱜᱮ ᱱᱚᱣᱟ, ᱠᱟᱛᱷᱟ ᱜᱮ ᱱᱚᱣᱟ ᱠᱟᱱᱟ, ᱡᱩᱫᱤ ᱢᱤᱫᱴᱮᱱ ᱟᱢ ᱫᱚ ᱦᱚᱲᱢᱚ ᱥᱮᱫ ᱛᱮ ᱚᱱᱟ ᱡᱩᱫᱤ ᱢᱤᱫᱴᱮᱡ ᱥᱮᱠᱥ ᱨᱮᱱᱟᱝ ᱥᱟᱱᱟ ᱡᱩᱫᱤ ᱟᱢ ᱨᱮ ᱢᱮᱱᱟᱜ, ᱤᱥᱥᱚᱨ ᱵᱟᱵᱟ ᱟᱢ ᱨᱮ ᱚᱱᱟᱭ ᱡᱟᱱᱟᱢ ᱟᱠᱟᱫ, ᱤᱥᱥᱚᱨ ᱜᱮ ᱡᱟᱱᱟᱢ ᱦᱚᱪᱚ ᱟᱠᱟᱫᱟ, ᱛᱚᱵᱮ ᱟᱢ ᱡᱩᱫᱤ ᱚᱱᱟ ᱵᱟᱢ ᱥᱟᱢᱵᱲᱟᱣ ᱫᱟᱲᱮᱭᱟᱜ ᱠᱟᱱ ᱠᱷᱟᱡ, ᱟᱢ ᱫᱚ ᱵᱟᱯᱞᱟᱜ ᱦᱩᱭᱩᱜ ᱛᱟᱢᱟ᱾ ᱟᱨ ᱵᱟᱯᱞᱟ ᱠᱟᱛᱮ ᱜᱮ ᱟᱵᱮᱱ ᱫᱚᱵᱮᱱ ᱢᱤᱫ ᱦᱚᱲᱢᱚ ᱫᱟᱲᱮᱭᱟᱜᱼᱟ᱾ ᱱᱚᱰᱮᱭ ᱢᱮᱱ ᱮᱫᱟ, ᱚᱱᱟ ᱞᱚᱴ ᱜᱷᱩᱴᱤ ᱠᱷᱚᱱ ᱵᱟᱧᱪᱟᱜ ᱞᱟᱹᱜᱤᱫ, ᱢᱮᱱᱠᱷᱟᱱ ᱜᱚᱴᱟ ᱴᱟᱺᱰᱤ ᱜᱮ ᱞᱚᱴ ᱜᱷᱩᱴᱤ ᱦᱩᱭᱩᱜ ᱠᱟᱱᱟ᱾ ᱚᱱᱟᱛᱮ ᱢᱤᱢᱤᱫ ᱦᱮᱨᱮᱞ ᱦᱚᱲ ᱨᱮᱱ ᱫᱚ ᱵᱟᱹᱦᱩ ᱛᱮᱫ ᱮ ᱛᱟᱦᱮᱱ ᱛᱟᱭ ᱢᱟ, ᱟᱨ ᱢᱤᱢᱤᱫ ᱢᱟᱹᱭᱡᱤᱣ ᱨᱮᱱ ᱦᱚᱸ ᱡᱟᱶᱟᱭ ᱛᱮᱫ ᱮ ᱛᱟᱦᱮᱱ ᱛᱟᱭ ᱢᱟ᱾ ᱵᱟᱯᱞᱟ ᱞᱟᱦᱟᱨᱮ, ᱵᱟᱯᱞᱟ ᱠᱷᱚᱡ ᱵᱟᱦᱨᱮ ᱨᱮ ᱡᱮᱢᱚᱱ ᱢᱤᱫ ᱦᱚᱲᱢᱚᱜ ᱨᱮᱱᱟᱝ ᱥᱚᱢᱵᱚᱱᱫᱷᱚ ᱟᱞᱚ ᱛᱟᱦᱮᱱ᱾ ᱵᱟᱯᱞᱟ ᱥᱚᱱᱚᱛ ᱫᱚᱦᱚᱭ, ᱵᱟᱯᱞᱟ ᱥᱚᱱᱚᱛ ᱫᱚᱦᱚᱭ᱾ ᱛᱤᱨᱮ ᱟᱵᱚ ᱵᱚᱱ ᱵᱟᱯᱞᱟᱜ ᱠᱟᱱᱟ, ᱵᱟᱯᱞᱟ ᱫᱚ ᱥᱚᱱᱚᱛ ᱵᱟᱯᱞᱟ ᱵᱚᱱ ᱢᱮᱛᱟᱜ ᱠᱟᱱᱟ᱾ ᱟᱹᱰᱤ ᱩᱛᱟᱹᱨ ᱠᱟᱨᱰ ᱠᱚᱨᱮ ᱵᱚᱱ ᱧᱮᱞ ᱫᱟᱲᱮᱭᱟᱜᱼᱟ, ᱥᱚᱱᱚᱛ ᱵᱟᱯᱞᱟ᱾ ᱦᱮᱸ, ᱥᱚᱱᱚᱛ ᱵᱟᱯᱞᱟ ᱠᱟᱱ ᱜᱮᱭᱟ᱾ ᱤᱥᱥᱚᱨ ᱵᱟᱵᱟ ᱜᱮ ᱵᱟᱯᱞᱟ ᱫᱚᱭ ᱛᱮᱭᱟᱨ ᱟᱠᱟᱫᱟ᱾ ᱤᱥᱥᱚᱨ ᱵᱟᱵᱟ ᱜᱮ ᱱᱚᱣᱟ ᱵᱟᱯᱞᱟ ᱨᱮᱱᱟᱝ ᱱᱤᱭᱚᱢ ᱫᱚᱭ ᱵᱟᱸᱫᱷᱟᱣ ᱟᱠᱟᱫᱟ᱾ ᱟᱨ ᱵᱟᱯᱞᱟ ᱫᱚ ᱥᱚᱱᱚᱛ ᱜᱮ ᱢᱮᱛᱟᱜᱼᱟ᱾ ᱟᱨ ᱡᱩᱨᱤᱯᱟᱹᱨᱤ ᱛᱟᱞᱟᱨᱮ ᱱᱚᱣᱟ ᱢᱤᱫ ᱦᱚᱲᱢᱚ ᱫᱚ ᱟᱹᱰᱤ ᱥᱚᱱᱚᱛ ᱡᱤᱱᱤᱥ ᱠᱟᱱᱟ ᱟᱨ ᱟᱹᱰᱤ ᱢᱚᱡᱽ ᱡᱤᱱᱤᱥ ᱠᱟᱱᱟ᱾ ᱟᱨ ᱩᱱᱠᱤᱱ ᱛᱟᱞᱟ ᱨᱮᱱᱟᱝ ᱢᱤᱫᱴᱮᱱ ᱱᱚᱝᱠᱟᱱ ᱡᱤᱱᱤᱥ ᱤᱥᱥᱚᱨ ᱵᱟᱵᱟ ᱡᱩᱨᱤᱯᱟᱹᱨᱤ ᱛᱟᱞᱟᱨᱮ, ᱡᱩᱨᱤᱯᱟᱹᱨᱤ ᱮᱢ ᱟᱠᱟᱫ ᱠᱤᱱᱟ, ᱚᱠᱟᱛᱮ ᱩᱱᱠᱤᱱ ᱫᱚ, ᱩᱱᱠᱤᱱ ᱛᱟᱞᱟᱨᱮ ᱚᱱᱟ ᱥᱚᱢᱵᱚᱱᱫᱷ, ᱚᱱᱟ ᱫᱩᱞᱟᱹᱲ ᱡᱮᱢᱚᱱ ᱟᱨᱜᱮ ᱵᱟᱹᱲᱛᱤ ᱦᱤᱡᱩᱜ᱾ ᱟᱨ ᱚᱱᱟ ᱞᱟᱹᱜᱤᱫ ᱱᱚᱣᱟ ᱢᱤᱫᱴᱮᱱ ᱤᱥᱥᱚᱨ ᱥᱮᱫ ᱠᱷᱚᱱ ᱢᱤᱫᱴᱮᱱ ᱫᱟᱱ ᱠᱟᱱᱟ, ᱟᱹᱰᱤ ᱢᱚᱡᱽ ᱡᱤᱱᱤᱥ ᱠᱟᱱᱟ᱾ ᱢᱮᱱᱠᱷᱟᱱ ᱱᱚᱰᱮ ᱥᱟᱥᱛᱚᱨ ᱨᱮᱱᱟᱝ ᱠᱟᱛᱷᱟ ᱨᱮ ᱤᱥᱥᱚᱨ ᱵᱟᱵᱟ ᱟᱵᱚᱭ ᱢᱮᱛᱟᱵᱚᱱ ᱠᱟᱱᱟ, ᱵᱟᱯᱞᱟ ᱥᱚᱱᱚᱛ ᱫᱚᱦᱚᱭ ᱢᱮ, ᱵᱟᱯᱞᱟ ᱠᱷᱚᱱ ᱵᱟᱦᱨᱮ ᱡᱮᱢᱚᱱ ᱟᱢ ᱱᱚᱝᱠᱟᱱ ᱥᱚᱢᱵᱚᱱᱫᱷ ᱟᱞᱚ ᱛᱟᱦᱮᱱ ᱛᱟᱢ᱾ ᱥᱟᱱᱟᱢ ᱠᱚᱜᱮ ᱵᱟᱯᱞᱟ ᱫᱚ ᱢᱟᱱᱚᱛ ᱥᱟᱞᱟᱜ ᱠᱚ ᱵᱮᱸᱜᱮᱫ ᱟᱜ ᱢᱟ᱾ ᱤᱵᱨᱤ ᱠᱚ ᱚᱱᱟ ᱨᱮᱱᱟᱝ 13 ᱦᱟᱹᱴᱤᱧ ᱨᱮᱱᱟᱝ 4 ᱠᱟᱹᱞᱤ ᱨᱮ ᱢᱮᱱᱫᱟ, ᱥᱟᱱᱟᱢ ᱠᱚ ᱵᱟᱯᱞᱟ ᱫᱚ ᱢᱟᱱᱚᱛ ᱥᱟᱞᱟᱜ ᱠᱚ ᱵᱮᱸᱜᱮᱫ ᱟᱜ ᱢᱟ᱾ ᱡᱟᱶᱟᱭ ᱟᱨ ᱵᱟᱹᱦᱩ ᱛᱟᱞᱟᱨᱮ ᱵᱟᱯᱞᱟ ᱛᱚᱱᱚᱞ ᱫᱚ ᱥᱚᱱᱚᱛ ᱫᱚᱦᱚᱭ ᱞᱮᱠ ᱠᱟᱱᱟ᱾ ᱮᱱᱛᱮ ᱡᱟᱦᱟᱸ ᱞᱮᱠᱟᱱ ᱞᱚᱴ ᱜᱷᱚᱴ ᱜᱮ ᱟᱨ ᱡᱟᱦᱟᱸᱭ ᱚᱱᱟ ᱫᱩᱥᱤ ᱨᱮᱠᱚ ᱫᱩᱥᱤ ᱜᱮ ᱠᱷᱟᱱ, ᱤᱥᱥᱚᱨ ᱫᱚ ᱩᱱᱠᱩᱭ ᱥᱟᱹᱡᱟᱹᱭ ᱠᱚᱜᱮᱭᱟ, ᱩᱱᱠᱩᱭ ᱥᱟᱹᱡᱟᱹᱭ ᱠᱚᱜᱮᱭᱟ᱾ ᱟᱵᱚ ᱦᱚᱲ ᱦᱚᱯᱚᱱ ᱠᱚ ᱛᱟᱞᱟᱨᱮ ᱟᱹᱰᱤ ᱩᱛᱟᱹᱨ ᱤᱥᱟᱹᱭ ᱵᱚᱭᱦᱟ ᱠᱚ, ᱟᱹᱰᱤ ᱩᱛᱟᱹᱨ ᱤᱥᱟᱹᱭ ᱢᱤᱥᱮᱨᱟ ᱠᱚ, ᱵᱤᱫᱤᱱ ᱦᱚᱲᱟᱜ ᱢᱟ ᱠᱟᱛᱷᱟ ᱟᱞᱚᱢ ᱨᱚᱲ᱾ ᱱᱚᱣᱟ ᱫᱚ ᱵᱟᱹᱧ ᱢᱮᱱᱫᱟ ᱡᱚᱛᱚ ᱵᱤᱫᱤᱱ ᱦᱚᱲ ᱜᱮᱠᱚ ᱚᱱᱠᱟᱱ ᱜᱮ, ᱚᱱᱟ ᱫᱚ ᱵᱟᱹᱧ ᱢᱮᱱ ᱮᱫᱟ᱾ ᱩᱱᱠᱩᱣᱟᱜ ᱢᱟ ᱡᱟᱦᱟᱱ ᱵᱟᱣᱩᱱᱰᱟᱨᱤ ᱜᱮ ᱵᱟᱹᱱᱩᱜ, ᱩᱱᱠᱩᱣᱟᱜ ᱢᱟ ᱯᱟᱥᱮᱡ ᱡᱟᱦᱟᱱ ᱚᱱᱠᱟᱱ ᱵᱮᱵᱚᱥᱛᱷᱟ ᱜᱮ ᱵᱟᱹᱱᱩᱜ᱾ ᱢᱮᱱᱠᱷᱟᱱ ᱟᱵᱚ ᱡᱟᱦᱟᱸᱭ ᱥᱟᱥᱛᱚᱨ ᱨᱮ ᱤᱥᱥᱚᱨ ᱵᱟᱵᱟ ᱟᱵᱚ ᱠᱟᱛᱷᱟᱭ ᱮᱢ ᱟᱠᱟᱫ ᱵᱚᱱ, ᱤᱥᱥᱚᱨ ᱵᱟᱵᱟ ᱟᱵᱚ ᱛᱟᱞᱟᱨᱮ ᱰᱮᱨᱟᱣ ᱟᱠᱟᱱ, ᱟᱵᱚ ᱴᱷᱮᱱᱮ ᱦᱮᱡ ᱟᱠᱟᱱ, ᱤᱢᱟᱱᱩᱭᱮᱞ, ᱢᱟᱱᱣᱟ ᱠᱚ ᱛᱟᱞᱟᱨᱮ ᱤᱥᱥᱚᱨ ᱵᱟᱵᱟᱭ ᱦᱮᱡ ᱟᱠᱟᱱ, ᱟᱵᱚᱣᱟᱜ ᱜᱷᱟᱨᱚᱸᱡᱽ ᱨᱮ, ᱟᱵᱚᱣᱟᱜ ᱚᱱᱛᱚᱨ ᱨᱮ, ᱟᱯᱮ ᱫᱚ ᱥᱚᱱᱚᱛ ᱡᱤᱣ ᱨᱮᱱ ᱢᱚᱱᱫᱤᱞ ᱠᱟᱱᱟ ᱯᱮ᱾ ᱟᱨ ᱟᱵᱚ ᱡᱟᱦᱟᱸᱭ ᱢᱟᱨᱥᱟᱞ ᱵᱚᱱ ᱩᱨᱩᱢ ᱟᱠᱟᱫ, ᱟᱵᱚ ᱞᱟᱹᱜᱤᱫ ᱱᱚᱣᱟ ᱢᱤᱫᱴᱮᱡ ᱟᱹᱰᱤ ᱢᱟᱨᱟᱝ ᱪᱮᱛᱟᱣ ᱮ ᱮᱢ ᱟᱠᱟᱫᱟ᱾ ᱟᱨ ᱡᱟᱦᱟᱸᱭ ᱦᱚᱲ ᱜᱮ ᱵᱟᱯᱞᱟ ᱠᱷᱚᱡ ᱵᱟᱦᱨᱮ ᱥᱚᱢᱵᱚᱱᱫᱷ ᱠᱚ ᱫᱚᱦᱚ ᱟᱠᱟᱫ, ᱩᱱᱠᱩ ᱢᱤᱫ ᱨᱩᱯ ᱨᱮ ᱟᱨ ᱵᱟᱝᱠᱷᱟᱱ ᱮᱴᱟᱜ ᱨᱩᱯ ᱨᱮ ᱤᱥᱥᱚᱨᱟᱜ ᱥᱟᱹᱡᱟᱹᱭ ᱩᱱᱠᱩ ᱠᱚ ᱧᱟᱢ ᱟᱠᱟᱫᱟ᱾ ᱟᱨ ᱡᱟᱦᱟᱸᱭ ᱡᱩᱫᱤ ᱟᱡ ᱨᱮᱱ ᱡᱟᱶᱟᱭ ᱥᱮ ᱟᱡ ᱨᱮᱱ ᱵᱟᱹᱦᱩ, ᱩᱱᱤ ᱴᱷᱮᱱ ᱜᱮ ᱩᱱᱤ ᱫᱚᱭ ᱛᱟᱦᱮᱱ, ᱩᱱᱤ ᱥᱚᱸᱜᱮᱡ ᱜᱮ ᱩᱱᱤᱭᱟᱜ ᱥᱚᱢᱵᱚᱱᱫᱷ ᱢᱮᱱᱟᱜ, ᱟᱨ ᱚᱱᱟ ᱠᱷᱚᱡ ᱵᱟᱦᱨᱮ ᱨᱮ ᱵᱟᱭ ᱥᱚᱢᱵᱚᱱᱫᱷᱮ ᱵᱮᱱᱟᱣ ᱟᱠᱟᱫ, ᱩᱱᱤ ᱦᱚᱲ ᱫᱚ ᱩᱱᱠᱤᱱ ᱛᱟᱞᱟᱨᱮ ᱫᱩᱞᱟᱹᱲ ᱫᱚ ᱵᱟᱹᱲᱛᱤ ᱤᱫᱤᱜᱼᱟ, ᱵᱟᱹᱲᱛᱤ ᱤᱫᱤᱜᱼᱟ᱾ ᱟᱨ ᱱᱚᱝᱠᱟᱱᱟᱜ ᱡᱤᱱᱤᱥ ᱵᱚᱱ ᱧᱮᱞ ᱮᱫᱟ᱾ ᱮᱱᱛᱮ ᱩᱱᱤ ᱫᱚ ᱮᱴᱟᱜ ᱥᱮᱫ ᱵᱟᱭ ᱵᱮᱸᱜᱮᱫᱟ᱾ ᱟᱨ ᱮᱴᱟᱜ ᱥᱮᱫ ᱵᱟᱭ ᱵᱮᱸᱜᱮᱫ ᱤᱭᱟᱹᱛᱮ ᱩᱱᱤ ᱫᱚ ᱟᱡ ᱨᱮᱱ ᱵᱟᱹᱦᱩ ᱥᱮᱫ ᱮ ᱵᱮᱸᱜᱮᱫᱟ᱾ ᱢᱤᱫᱴᱮᱡ ᱵᱟᱵᱟ ᱡᱩᱫᱤ ᱮᱴᱟᱜ ᱥᱮᱫ ᱵᱮᱸᱜᱮᱫ ᱨᱮᱱᱟᱝ ᱟᱹᱛ ᱮ ᱧᱟᱢ ᱠᱮᱫ, ᱛᱚᱵᱮ ᱵᱟᱹᱦᱩ ᱥᱮᱫ ᱵᱟᱭ ᱵᱮᱸᱜᱮᱫᱟ᱾ ᱢᱮᱱᱠᱷᱟᱱ ᱤᱱᱟᱹ ᱡᱤᱱᱤᱥ ᱜᱮ ᱩᱱᱤ ᱡᱩᱫᱤ ᱮᱴᱟᱜ ᱥᱮᱫ ᱵᱟᱭ ᱵᱮᱸᱜᱮᱫ ᱮᱫ, ᱛᱚᱵᱮ ᱩᱱᱤ ᱵᱟᱹᱦᱩ ᱥᱮᱫ ᱮ ᱵᱮᱸᱜᱮᱫᱟ, ᱟᱨ ᱵᱟᱹᱦᱩ ᱫᱚ ᱟᱡ ᱨᱮᱱ ᱡᱟᱶᱟᱭ ᱥᱮᱫ ᱮ ᱵᱮᱸᱜᱮᱫᱟ᱾ ᱟᱨ ᱱᱚᱝᱠᱟ ᱞᱮᱠᱟᱛᱮ ᱩᱱᱠᱤᱱ ᱫᱚ ᱟᱹᱠᱤᱱ ᱚᱠᱟ ᱞᱟᱛᱟᱨ ᱥᱮᱫ, ᱢᱤᱫ ᱵᱟᱨ ᱠᱟᱛᱷᱟ ᱨᱮ ᱱᱚᱣᱟ ᱦᱚᱸ ᱢᱤᱫ ᱵᱟᱨ ᱟᱨ ᱮᱴᱟᱜ ᱠᱚᱨᱮ ᱵᱚᱱ ᱧᱮᱞ ᱟᱠᱟᱫᱟ ᱡᱮ ᱩᱱᱠᱤᱱ ᱫᱚ ᱚᱠᱟ ᱱᱩᱭᱟᱜ ᱦᱚᱲᱢᱚ ᱫᱚ ᱟᱭᱟᱜ ᱫᱚ ᱵᱟᱝ ᱠᱟᱱᱟ, ᱦᱟᱹᱱᱤ ᱞᱟᱹᱜᱤᱫ ᱠᱟᱱᱟ, ᱟᱨ ᱦᱟᱹᱱᱤᱭᱟᱜ ᱦᱚᱲᱢᱚ ᱟᱭᱟᱜ ᱵᱟᱝ ᱠᱟᱱᱟ, ᱱᱟᱹᱭ ᱞᱟᱹᱜᱤᱫ ᱠᱟᱱᱟ᱾ ᱱᱚᱣᱟ ᱫᱚ ᱟᱹᱰᱤ ᱛᱮᱫ ᱟᱹᱰᱤ ᱤᱥᱥᱚᱨ ᱵᱟᱵᱟ ᱥᱮᱫ ᱠᱷᱚᱱ ᱵᱮᱱᱟᱣ ᱢᱤᱫᱴᱮᱱ ᱱᱚᱝᱠᱟᱱ ᱡᱤᱱᱤᱥ ᱠᱟᱱᱟ, ᱡᱮᱢᱚᱱ ᱩᱱᱠᱤᱱᱟᱜ ᱚᱱᱠᱟ ᱫᱩᱞᱟᱹᱲ, ᱩᱱᱠᱤᱱᱟᱜ ᱚᱱᱠᱟ ᱚᱱᱟ ᱥᱚᱢᱵᱚᱱᱫᱷ ᱛᱟᱞᱟᱨᱮ ᱢᱤᱫᱴᱮᱱ ᱱᱩᱱᱟᱹᱜ ᱢᱚᱡᱽ ᱡᱤᱱᱤᱥ ᱩᱱᱤ ᱮᱢ ᱟᱠᱟᱫᱟ᱾ ᱢᱮᱱᱠᱷᱟᱱ ᱚᱱᱟ ᱡᱤᱱᱤᱥ ᱡᱩᱫᱤ ᱵᱟᱝ ᱩᱨᱩᱢ ᱠᱟᱛᱮ ᱢᱤᱫᱴᱮᱱ ᱦᱚᱲ ᱡᱩᱫᱤ ᱵᱟᱦᱨᱮ ᱥᱮᱫ ᱮ ᱵᱮᱸᱜᱮᱫ ᱠᱮᱫ, ᱵᱟᱯᱞᱟ ᱵᱟᱦᱨᱮ ᱨᱮ ᱡᱩᱫᱤ ᱟᱭᱟᱜ ᱥᱚᱱᱚᱛ ᱵᱟᱯᱞᱟ ᱡᱩᱫᱤ ᱵᱮᱥᱚᱱᱚᱛ ᱠᱮᱫ, ᱛᱚᱵᱮ ᱩᱱᱤ ᱫᱚ ᱟᱭᱢᱟ ᱨᱚᱠᱚᱢ ᱛᱮ ᱱᱚᱰᱮ ᱢᱮᱱᱫᱟ ᱥᱟᱹᱡᱟᱹᱭᱮ ᱧᱟᱢᱟ᱾ ᱵᱟᱵᱚᱱ ᱵᱮᱥᱚᱱᱚᱛ, ᱡᱮᱢᱚᱱ ᱟᱵᱚᱣᱟᱜ ᱵᱟᱯᱞᱟ ᱥᱚᱱᱚᱛ ᱵᱚᱱ ᱫᱚᱦᱚᱭ᱾ ᱛᱤᱦᱤᱧ ᱡᱩᱫᱤ ᱡᱟᱦᱟᱸᱭ ᱠᱚ ᱱᱚᱝᱠᱟᱱᱟᱜ ᱞᱚᱴᱜᱩᱴᱤ ᱵᱟᱹᱲᱤᱡ ᱡᱤᱱᱤᱥ ᱨᱮᱯᱮ ᱧᱩᱨᱦᱟᱹᱣ ᱟᱠᱟᱱ ᱛᱟᱵᱚᱱ, ᱦᱮᱡ ᱨᱩᱣᱟᱹᱲᱚᱜ ᱛᱟᱵᱚᱱ ᱯᱮ᱾ ᱤᱥᱥᱚᱨ ᱵᱟᱵᱟᱭ ᱢᱮᱱᱫᱟ, ᱱᱚᱝᱠᱟᱱᱟᱜ ᱡᱤᱱᱤᱥ ᱫᱚ ᱵᱟᱭ ᱠᱩᱥᱤᱭᱟᱜᱼᱟ᱾ ᱤᱥᱥᱚᱨ ᱵᱟᱵᱟ ᱱᱚᱝᱠᱟᱱᱟᱜ ᱡᱤᱱᱤᱥ ᱵᱟᱭ ᱠᱩᱥᱤᱭᱟᱜᱼᱟ᱾ ᱵᱟᱯᱟᱜᱽ ᱫᱚ ᱤᱥᱥᱚᱨᱮ ᱦᱤᱨᱠᱷᱟᱹᱣᱟᱜᱼᱟ᱾ ᱵᱟᱯᱟᱜᱽ, ᱛᱟᱞᱟᱠ, ᱰᱤᱵᱷᱳᱨᱥ, ᱱᱤᱛᱚᱜ ᱱᱚᱝᱠᱟ ᱦᱩᱭ ᱟᱠᱟᱱᱟ᱾ ᱟᱹᱰᱤ ᱩᱛᱟᱹᱨ ᱡᱤᱱᱤᱥ, ᱞᱤᱵᱷ ᱤᱱ ᱨᱤᱞᱮᱥᱚᱱᱥᱤᱯ ᱫᱚ ᱪᱮᱫ ᱦᱩᱭ ᱟᱠᱟᱱᱟ ᱱᱤᱛᱚᱜ ᱫᱚ? ᱞᱤᱵᱷ ᱤᱱ ᱨᱤᱞᱮᱥᱚᱱᱥᱤᱯ ᱫᱚ ᱥᱮ ᱟᱹᱛᱩ ᱫᱤᱦᱟᱹᱛ ᱨᱮᱱ ᱦᱚᱲ ᱫᱚ ᱚᱦᱚᱧ ᱢᱮᱱ ᱠᱮᱭᱟ, ᱯᱮ ᱵᱟᱰᱟᱭ ᱫᱟᱲᱮᱭᱟᱜᱼᱟ ᱥᱮ ᱵᱟᱝ? ᱢᱮᱱᱠᱷᱟᱱ ᱟᱹᱛᱩ ᱰᱤᱦᱟᱹᱛ ᱨᱮ ᱟᱭᱢᱟ ᱩᱛᱟᱹᱨ ᱞᱤᱵᱷ ᱤᱱ ᱨᱤᱞᱮᱥᱚᱱᱥᱤᱯ ᱨᱮᱱᱟᱝ ᱠᱟᱞᱪᱟᱨ ᱢᱮᱱᱟᱜᱼᱟ᱾ ᱞᱤᱵᱷ ᱤᱱ ᱨᱤᱞᱮᱥᱚᱱᱥᱤᱯ ᱨᱮᱱᱟᱝ ᱢᱟᱱᱮ ᱫᱚ ᱢᱮᱱᱟᱜᱼᱟ, ᱵᱟᱯᱞᱟ ᱠᱷᱚᱡ ᱞᱟᱦᱟᱨᱮ ᱢᱤᱫ ᱛᱮ ᱢᱮᱱᱟᱜ ᱠᱤᱱᱟ᱾ ᱟᱨ ᱵᱟᱡᱟᱨ ᱠᱚᱨᱮ ᱫᱚ ᱱᱚᱣᱟ ᱤᱭᱟᱹᱛᱮ ᱞᱤᱵᱷ ᱤᱱ ᱨᱤᱞᱮᱥᱚᱱᱥᱤᱯ ᱫᱚ ᱡᱮ ᱴᱷᱤᱠ ᱜᱮᱭᱟ, ᱛᱷᱚᱲᱟ ᱫᱤᱱ ᱞᱟᱝ ᱛᱟᱦᱮᱸ ᱞᱮᱜᱟ, ᱡᱩᱫᱤ ᱞᱟᱝ ᱠᱩᱥᱤ ᱜᱮ ᱠᱷᱟᱡ ᱫᱚᱞᱟᱝ ᱵᱟᱯᱞᱟ, ᱵᱟᱝ ᱠᱷᱟᱡ ᱫᱚ ᱵᱟᱞᱟᱝ ᱠᱩᱥᱤᱭᱟ᱾ No, that is a sin. ᱚᱱᱟ ᱫᱚ ᱠᱟᱹᱭ ᱠᱟᱱᱟ᱾ ᱟᱨ ᱟᱛᱳ ᱰᱤᱦᱟᱹᱛ ᱨᱮᱦᱚᱸ ᱵᱤᱱᱟᱹ ᱵᱟᱯᱞᱟ ᱛᱮᱜᱮ ᱵᱟᱹᱦᱩᱭ ᱚᱨ ᱟᱹᱜᱩ ᱠᱮᱫᱮᱭᱟ᱾ ᱚᱠᱟ ᱪᱷᱟᱛᱟ ᱴᱟᱺᱰᱤ, ᱯᱟᱛᱟ ᱴᱟᱺᱰᱤ ᱠᱷᱚᱱ ᱪᱚ ᱚᱠᱚᱭ ᱪᱚᱭ ᱠᱩᱥᱤ ᱧᱚᱜ ᱟᱫᱮᱭᱟ, ᱵᱟᱥ, ᱟᱹᱜᱩ ᱠᱮᱫᱮᱭᱟᱭ᱾ ᱵᱟᱝ, ᱚᱱᱟ ᱫᱚ ᱠᱟᱹᱭ ᱠᱟᱱᱟ᱾ ᱟᱨ ᱢᱤᱫᱴᱮᱱ ᱵᱟᱯᱞᱟᱭᱤᱡ ᱡᱩᱫᱤᱢ ᱵᱟᱯᱟᱜᱮᱫᱮ ᱠᱷᱟᱱ, ᱚᱱᱟ ᱫᱚ ᱤᱥᱚᱨ ᱵᱟᱵᱟᱭ ᱢᱮᱱᱫᱟ ᱦᱤᱨᱠᱷᱟᱹᱣᱟᱜ ᱠᱟᱱᱟ᱾ ᱟᱨ ᱠᱷᱟᱥ ᱠᱟᱭᱛᱮ ᱟᱵᱚ ᱠᱷᱨᱤᱥᱴᱟᱱ ᱵᱟᱯᱞᱟ ᱨᱮ ᱪᱮᱫ ᱵᱚᱱ ᱢᱮᱱᱫᱟ? ᱛᱤᱱ ᱫᱷᱟᱹᱵᱤᱡ ᱤᱧᱟᱹᱜ ᱱᱚᱣᱟ ᱦᱚᱲᱢᱚ ᱨᱮ ᱥᱟᱦᱮᱫ ᱛᱟᱦᱮᱱ, ᱩᱱ ᱫᱷᱟᱹᱵᱤᱡ ᱟᱢ ᱫᱚ ᱵᱟᱹᱧ ᱟᱲᱟᱜ ᱜᱤᱰᱤ ᱠᱟᱢᱟ᱾ ᱛᱤᱱ ᱫᱷᱟᱹᱵᱤᱡ ᱱᱚᱣᱟ ᱦᱚᱲᱢᱚ ᱨᱮ ᱡᱤᱣᱤ ᱛᱟᱦᱮᱱ, ᱟᱵᱚ ᱢᱤᱫᱴᱮᱡ ᱥᱚᱢᱚᱨᱯᱚᱱ, ᱢᱤᱫᱴᱮᱡ ᱠᱚᱢᱤᱴᱢᱮᱱᱴ ᱵᱚᱱ ᱦᱟᱛᱟᱣ ᱮᱫᱟ, ᱢᱤᱫᱴᱮᱱ ᱚᱸᱰᱮ ᱜᱚᱜ ᱠᱟᱛᱷᱟ ᱤᱥᱚᱨ ᱥᱟᱢᱟᱝ ᱨᱮᱵᱚᱱ ᱜᱚᱜ ᱮᱫ ᱠᱟᱱᱟ ᱡᱮ ᱱᱩᱭ ᱫᱚ ᱡᱤᱵᱚᱱ ᱵᱷᱳᱨ ᱫᱩᱠ ᱨᱮ, ᱥᱩᱠ ᱨᱮ, ᱡᱚᱛᱚ ᱡᱤᱱᱤᱥ ᱨᱮ ᱤᱧ ᱱᱩᱭ ᱥᱚᱸᱜᱮᱧ ᱛᱟᱦᱮᱱᱟ᱾ ᱢᱮᱱᱠᱷᱟᱱ ᱡᱩᱫᱤᱢ ᱵᱟᱯᱟᱜ ᱤᱫᱤ ᱠᱷᱟᱱ, ᱡᱩᱫᱤᱢ ᱵᱟᱹᱜᱤᱭᱟᱭ ᱠᱟᱱ ᱠᱷᱟᱡ, ᱤᱥᱚᱨ ᱫᱚ ᱚᱱᱟ ᱫᱚ ᱦᱤᱨᱠᱷᱟᱹᱣᱟ᱾ ᱮᱱᱛᱮ ᱟᱢ ᱫᱚ ᱚᱠᱟ ᱚᱸᱰᱮᱢ ᱜᱚᱜ ᱞᱮᱫ, ᱚᱱᱟ ᱜᱚᱜ ᱠᱟᱛᱷᱟᱢ ᱨᱟᱹᱯᱩᱫ ᱠᱮᱫᱟ᱾ ᱟᱨ ᱤᱥᱚᱨ ᱫᱚ ᱟᱭᱟᱜ ᱜᱚᱜ ᱟᱜ ᱠᱟᱛᱷᱟ ᱡᱟᱣᱜᱮ ᱯᱩᱨᱟᱹᱣ ᱠᱟᱫᱟ᱾ ᱟᱨ ᱱᱚᱣᱟ ᱦᱚᱸ ᱥᱟᱱᱟᱭᱮᱫᱮ ᱠᱟᱱᱟ, ᱡᱮᱢᱚᱱ ᱟᱵᱚ ᱢᱟᱱᱣᱟ ᱦᱚᱸ ᱚᱠᱟ ᱡᱤᱱᱤᱥ ᱵᱚᱱ ᱜᱚᱜ, ᱚᱱᱟ ᱫᱚ ᱡᱮᱢᱚᱱ ᱵᱚᱱ ᱯᱩᱨᱟᱹᱣ᱾ ᱢᱟᱱᱣᱟ ᱡᱤᱱᱤᱥ, ᱚᱠᱟ ᱢᱟᱱᱣᱟ ᱡᱟᱹᱛ ᱚᱠᱟ ᱵᱚᱱ ᱜᱚᱜ ᱮᱫ ᱠᱟᱱ, ᱚᱱᱟ ᱫᱚ ᱡᱮᱢᱚᱱ ᱵᱚᱱ ᱯᱩᱨᱟᱹᱣ᱾ ᱱᱚᱰᱮ ᱢᱮᱱᱫᱟ, ᱯᱨᱚᱵᱷᱩ ᱤᱥᱨᱟᱭᱮᱞ ᱠᱚᱨᱮᱱ, ᱱᱚᱣᱟ ᱨᱮᱱᱟᱜ ᱨᱮᱯᱷᱟᱨᱮᱱᱥ, ᱱᱚᱣᱟ ᱫᱚ ᱠᱟᱱᱟ ᱢᱟᱞᱟᱠᱤ ᱨᱮᱱᱟᱝ 2 ᱦᱟᱹᱴᱤᱧ ᱨᱮᱱᱟᱝ 16 ᱠᱟᱹᱞᱤ᱾ ᱢᱟᱞᱟᱠᱤ ᱚᱱᱟ ᱨᱮᱱᱟᱝ 2 ᱦᱟᱹᱴᱤᱧ ᱨᱮᱱᱟᱝ 16 ᱠᱟᱹᱞᱤ᱾ ᱱᱚᱰᱮᱭ ᱢᱮᱱ ᱮᱫᱟ, ᱯᱨᱚᱵᱷᱩ ᱤᱥᱨᱟᱭᱮᱞ ᱠᱚᱨᱮᱱ ᱤᱥᱚᱨᱮ ᱢᱮᱱ ᱮᱫᱟ, ᱤᱧ ᱫᱚ ᱵᱟᱯᱟᱜ ᱫᱚᱧ ᱦᱤᱨᱠᱷᱟᱹᱣᱟᱜᱼᱟ᱾ ᱤᱧ ᱫᱚ ᱵᱟᱯᱟᱜ ᱫᱚᱧ ᱦᱤᱨᱠᱷᱟᱹᱣᱟᱜᱼᱟ᱾ ᱥᱮᱠᱮᱱᱰ ᱢᱮᱨᱮᱡᱽ, ᱵᱟᱯᱞᱟ ᱠᱟᱛᱮ ᱟᱨᱦᱚᱸ ᱵᱟᱯᱞᱟ, ᱱᱩᱭᱮ ᱵᱟᱹᱜᱤᱭᱟᱫᱮᱭᱟ, ᱟᱨᱦᱚᱸ ᱦᱟᱹᱱᱤ ᱥᱚᱸᱜᱮ ᱮ ᱵᱟᱯᱞᱟᱭᱮᱱᱟ᱾ ᱪᱮᱠᱟ ᱱᱚᱣᱟ ᱠᱚ ᱡᱤᱱᱤᱥ ᱟᱵᱚ ᱤᱥᱟᱹᱭ ᱠᱚ ᱛᱟᱞᱟᱨᱮ ᱦᱩᱭᱩᱜ ᱡᱟᱹᱨᱩᱲ ᱠᱟᱱᱟ? ᱮᱠᱫᱚᱢ ᱵᱟᱝ᱾ ᱢᱟᱛᱷᱟᱭ, ᱚᱱᱟ ᱨᱮᱱᱟᱝ 9, ᱚᱱᱟ ᱨᱮᱱᱟᱜ 9 ᱠᱟᱹᱞᱤ ᱨᱮ ᱱᱚᱣᱟᱭ ᱢᱮᱱᱫᱟ, ᱤᱧᱤᱧ ᱢᱮᱛᱟ ᱯᱮ ᱠᱟᱱᱟ, ᱯᱨᱚᱵᱷᱩ ᱡᱤᱥᱩ ᱢᱟᱹᱥᱤ ᱢᱮᱱᱫᱟ, ᱤᱧᱤᱧ ᱢᱮᱛᱟ ᱯᱮ ᱠᱟᱱᱟ, ᱡᱟᱦᱟᱸᱭ ᱜᱮ ᱞᱚᱴ ᱜᱷᱚᱴ ᱪᱷᱟᱰᱟ ᱮᱴᱟᱜ ᱠᱟᱨᱚᱱ ᱛᱮ ᱟᱡ ᱨᱮᱱ ᱵᱟᱹᱦᱩᱭ ᱵᱟᱹᱜᱤᱭᱮ ᱟᱨ ᱮᱴᱟᱜᱤᱡ ᱮ ᱵᱟᱯᱞᱟᱭᱮ, ᱩᱱᱤ ᱫᱚᱭ ᱞᱚᱴ ᱜᱷᱩᱴᱤᱭᱟ᱾ ᱩᱱᱤ ᱫᱚᱭ ᱞᱚᱴ ᱜᱷᱩᱴᱤᱭᱟ᱾ ᱮᱠᱮᱱ ᱢᱤᱫᱴᱮᱱ ᱠᱟᱨᱚᱱ ᱛᱮᱜᱮ ᱟᱢ ᱨᱮᱱ ᱵᱟᱹᱦᱩᱢ ᱵᱟᱹᱜᱤ ᱫᱟᱲᱮᱭᱟᱭᱟ ᱥᱮ ᱟᱢ ᱨᱮᱱ ᱡᱟᱶᱟᱭᱮᱢ ᱵᱟᱹᱜᱤ ᱫᱟᱲᱮᱭᱟᱭᱟ᱾ ᱮᱱᱛᱮ ᱩᱱᱤ ᱫᱚ ᱡᱩᱫᱤ ᱞᱚᱴ ᱜᱷᱩᱴᱤ ᱨᱮᱱᱟᱝ ᱠᱟᱹᱭ ᱨᱮ ᱧᱩᱨᱦᱟᱹᱭᱟ᱾ ᱟᱨ ᱱᱩᱱᱟᱹᱜ ᱫᱷᱟᱹᱵᱤᱡ ᱤᱧ ᱢᱮᱱᱟ, ᱵᱚᱨᱚᱝ ᱞᱚᱴ ᱜᱷᱩᱴᱤ ᱨᱮ ᱧᱩᱨᱦᱟᱹᱭᱮᱱ ᱟᱨ ᱡᱩᱫᱤ ᱩᱱᱤᱭ ᱠᱟᱥᱛᱟᱣᱚᱜ ᱠᱟᱱ, ᱟᱞᱚᱢ ᱵᱟᱹᱜᱤᱭᱮᱭᱟ᱾ ᱤᱠᱟᱹᱭᱮᱢ᱾ ᱮᱱᱛᱮ ᱟᱵᱚᱨᱮᱱ ᱤᱥᱥᱚᱨ ᱫᱚ ᱢᱤᱫᱴᱮᱡ ᱤᱠᱟᱹ ᱤᱥᱥᱚᱨ ᱠᱟᱱᱟᱭ᱾ ᱢᱮᱱᱠᱷᱟᱱ ᱡᱩᱫᱤ ᱵᱟᱝ, ᱛᱚ ᱚᱱᱟ ᱡᱤᱱᱤᱥ ᱨᱮᱫᱚ, ᱚᱱᱟ ᱥᱤᱪᱩᱭᱮᱥᱚᱱ ᱨᱮᱫᱚ ᱢᱤᱫᱴᱮᱱᱮ ᱵᱟᱹᱜᱤ ᱫᱟᱲᱮᱭᱟᱭᱟ᱾ ᱢᱮᱱᱠᱷᱟᱱ ᱚᱱᱟ ᱪᱷᱟᱰᱟ ᱠᱟᱛᱮ ᱡᱩᱫᱤᱢ ᱵᱟᱹᱜᱤᱭᱮᱫᱮ ᱠᱷᱟᱱ, ᱱᱚᱣᱟ ᱫᱚ ᱤᱥᱥᱚᱨ ᱵᱟᱭ ᱠᱩᱥᱤᱭᱟᱜᱼᱟ᱾ ᱢᱮᱱᱫᱟ, ᱤᱧ ᱫᱚᱧ ᱦᱤᱨᱠᱷᱟᱹᱣᱟᱜᱼᱟ᱾ ᱞᱩᱠ 16 ᱦᱟᱹᱴᱤᱧ, ᱚᱱᱟ ᱨᱮᱱᱟᱝ 18 ᱠᱟᱹᱞᱤ ᱨᱮ ᱱᱚᱣᱟᱭ ᱢᱮᱱᱫᱟ, ᱚᱠᱚᱭ ᱟᱡ ᱨᱮᱱ ᱵᱟᱹᱦᱩ ᱵᱟᱹᱜᱤ ᱠᱟᱛᱮ ᱮᱴᱟᱜ ᱤᱡ ᱮ ᱵᱟᱯᱞᱟᱭ, ᱩᱱᱤ ᱫᱚᱭ ᱞᱚᱴ ᱜᱷᱚᱴ ᱮᱫᱟ᱾ ᱟᱨ ᱡᱟᱶᱟᱭ ᱠᱷᱚᱱ ᱵᱟᱯᱟᱜ ᱟᱠᱟᱱ ᱢᱟᱹᱭᱡᱤᱣ ᱚᱠᱚᱭᱮ ᱵᱟᱯᱞᱟᱭ, ᱩᱱᱤ ᱦᱚᱸᱭ ᱞᱚᱴ ᱜᱷᱚᱴ ᱮᱫᱟ᱾ ᱛᱤᱱᱟᱹᱜ ᱵᱟᱹᱲᱛᱤ ᱞᱚᱴ ᱜᱷᱚᱴ ᱦᱩᱭ ᱟᱠᱟᱱᱟ᱾ ᱫᱮᱱ ᱡᱮᱢᱚᱱ ᱵᱚᱱ ᱠᱟᱥᱛᱟᱣ, ᱫᱮᱱ ᱡᱮᱢᱚᱱ ᱵᱚᱱ ᱦᱮᱡ ᱨᱩᱣᱟᱹᱲᱚᱜ᱾ ᱫᱟᱹᱣᱩᱫ ᱞᱚᱴ ᱜᱷᱚᱴ ᱨᱮ ᱧᱩᱨᱦᱟᱹᱭᱮᱱᱟ, ᱢᱮᱱᱠᱷᱟᱱ ᱠᱟᱥᱛᱟᱣ ᱮᱱᱟ᱾ ᱦᱮᱸ, ᱥᱟᱹᱡᱟᱹᱭᱮ ᱧᱟᱢ ᱠᱮᱫᱟ, ᱩᱱᱤ ᱨᱮᱱ ᱜᱤᱫᱽᱨᱟᱹᱭ ᱜᱚᱡ ᱮᱱᱟ᱾ ᱦᱮᱸ, ᱥᱟᱹᱡᱟᱹᱭᱮ ᱧᱟᱢ ᱠᱮᱫᱟ, ᱟᱭᱢᱟ ᱨᱚᱠᱚᱢ ᱥᱟᱹᱡᱟᱹᱭ᱾ ᱢᱮᱱᱠᱷᱟᱱ ᱮ ᱠᱟᱥᱛᱟᱣ ᱮᱱᱛᱮ ᱤᱥᱥᱚᱨ ᱵᱟᱵᱟᱭ ᱢᱮᱱ ᱠᱮᱫᱟ, ᱫᱟᱣᱩᱫ ᱫᱚ ᱤᱧᱟᱹᱜ ᱢᱚᱱᱮ ᱚᱱᱛᱚᱨ ᱨᱮᱱ ᱦᱚᱲ ᱞᱮᱠᱟᱱ ᱦᱚᱲ ᱠᱟᱱᱟᱭ᱾ ᱟᱫᱚ ᱚᱱᱟ ᱤᱭᱟᱹᱛᱮ ᱫᱮᱞᱟ ᱵᱚᱱ ᱟᱵᱚ ᱦᱚᱸ, ᱡᱮᱦᱮᱛᱩ ᱟᱵᱚ ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱝ ᱠᱩᱠᱢᱩ ᱢᱮᱱᱟᱜᱼᱟ, ᱫᱮᱱ ᱠᱟᱹᱭ ᱠᱷᱚᱡ ᱵᱚᱱ ᱥᱟᱦᱟᱲᱚᱜ᱾ ᱟᱨ ᱠᱷᱟᱥ ᱠᱟᱭᱛᱮ ᱵᱟᱨᱭᱟ ᱡᱤᱱᱤᱥ ᱛᱤᱨᱮ ᱞᱟᱦᱟ ᱠᱚ ᱫᱤᱱ ᱠᱚᱨᱮ ᱢᱤᱫ ᱥᱟᱥᱛᱚᱨ ᱨᱮᱱᱟᱝ ᱠᱟᱛᱷᱟ ᱨᱮ ᱛᱤᱨᱮᱧ ᱞᱟᱹᱭᱮᱫ ᱛᱟᱦᱮᱸ ᱠᱟᱱ, ᱢᱤᱫ ᱵᱟᱨ ᱡᱤᱱᱤᱥ ᱤᱥᱥᱚᱨ ᱵᱟᱵᱟ ᱛᱤᱨᱮ ᱦᱤᱫᱮᱱ ᱥᱮ ᱱᱚᱱ ᱠᱷᱨᱤᱥᱪᱟᱱ, ᱥᱮ ᱡᱟᱦᱟᱸᱭ ᱫᱚ ᱱᱚᱱ ᱡᱩᱥ, ᱡᱟᱦᱟᱸᱭ ᱭᱟᱹᱦᱩᱫᱤ ᱦᱚᱲ ᱠᱚ ᱵᱟᱝ ᱠᱚ ᱛᱟᱦᱮᱸ ᱠᱟᱱ, ᱡᱤᱦᱩᱫᱤ ᱠᱚ ᱵᱟᱠᱚ ᱛᱟᱦᱮᱸ ᱠᱟᱱ, ᱩᱱᱠᱩ ᱠᱚ ᱛᱟᱞᱟᱨᱮ ᱛᱤᱨᱮ ᱤᱥᱚᱨ ᱵᱟᱵᱟ ᱠᱚ ᱟᱸᱜᱚᱪ ᱮᱫᱮ ᱠᱟᱱ ᱛᱟᱦᱮᱸ ᱠᱟᱱᱟ, ᱡᱮᱨᱩᱥᱟᱞᱮᱢ ᱨᱮᱱ ᱠᱟᱹᱞᱤᱥᱤᱭᱟ ᱫᱚ ᱱᱚᱣᱟᱭ ᱢᱮᱱ ᱠᱮᱫᱟ, ᱡᱮᱢᱚᱱ ᱩᱱᱠᱩ ᱤᱥᱚᱨ ᱠᱚ ᱟᱸᱜᱚᱪ ᱮᱫᱮ ᱠᱟᱱ ᱟᱹᱰᱤ ᱵᱮᱥ, ᱤᱥᱚᱨ ᱵᱟᱵᱟ ᱩᱱᱠᱩ ᱦᱚᱸᱭ ᱵᱷᱚᱨ ᱟᱠᱚ ᱠᱟᱱ, ᱥᱚᱱᱚᱛ ᱡᱤᱣᱤ ᱨᱮᱱᱟᱝ ᱫᱟᱱᱮ ᱮᱢᱟᱫ ᱠᱚ, ᱟᱹᱰᱤ ᱛᱮᱫ ᱟᱹᱰᱤ ᱢᱚᱡᱽ᱾ ᱢᱮᱱᱠᱷᱟᱱ ᱩᱱᱠᱩ ᱪᱮᱛᱟᱣ ᱠᱚᱯᱮ, ᱡᱮᱢᱚᱱ ᱩᱱᱠᱩ ᱢᱩᱨᱛᱤ ᱯᱩᱡᱟ ᱥᱮ ᱢᱩᱨᱩᱫ ᱥᱮᱣᱟ ᱟᱨ ᱡᱮᱢᱚᱱ ᱞᱚᱴ ᱜᱷᱚᱴ ᱠᱷᱚᱱ ᱵᱟᱧᱪᱟᱣ ᱠᱚ ᱛᱟᱦᱮᱱ᱾ ᱟᱵᱚᱨᱮᱱ ᱦᱚᱲ ᱦᱚᱯᱚᱱ ᱡᱮᱢᱚᱱ ᱵᱚᱸᱜᱟ ᱥᱮᱣᱟ ᱥᱮ ᱟᱭᱢᱟ ᱨᱚᱠᱚᱢᱟᱜ ᱡᱤᱱᱤᱥ, ᱚᱠᱟ ᱫᱚ ᱤᱥᱚᱨ ᱵᱟᱵᱟ ᱵᱟᱝ ᱠᱟᱛᱮ ᱮᱴᱟᱜᱤᱡ ᱡᱤᱱᱤᱥᱮᱢ ᱫᱮᱣᱟ ᱥᱮᱣᱟᱣᱟᱭ ᱠᱟᱱ, ᱤᱥᱚᱨ ᱢᱮᱱ ᱠᱟᱛᱮ ᱥᱮ ᱡᱟᱦᱟᱸᱴᱟᱜ ᱜᱮ ᱢᱮᱱ ᱠᱟᱛᱮ, ᱚᱱᱟ ᱫᱚ ᱠᱟᱹᱭ ᱠᱟᱱᱟ᱾ ᱚᱱᱟ ᱠᱷᱚᱱ ᱡᱮᱢᱚᱱ ᱟᱵᱚᱨᱮᱱ ᱦᱚᱲ ᱦᱚᱯᱚᱱ, ᱚᱱᱟ ᱵᱚᱸᱜᱟ ᱥᱮᱣᱟ ᱠᱷᱚᱱ ᱡᱮᱢᱚᱱ ᱟᱵᱚᱨᱮᱱ ᱦᱚᱲ ᱦᱚᱯᱚᱱ ᱠᱚ ᱡᱤᱣᱮᱫ ᱤᱥᱚᱨ ᱥᱮᱣᱟ ᱨᱮᱠᱚ ᱦᱤᱡᱩᱜ᱾ ᱟᱨ ᱫᱚᱥᱟᱨᱟᱜ, ᱡᱮᱢᱚᱱ ᱟᱵᱚ ᱛᱟᱞᱟᱨᱮ ᱚᱠᱟ ᱞᱚᱴ ᱜᱷᱩᱴᱤ ᱢᱮᱱᱟᱜ, ᱚᱱᱟ ᱠᱷᱚᱱ ᱵᱚᱱ ᱥᱟᱦᱟᱲᱚᱜ᱾ ᱛᱚᱵᱮ ᱟᱹᱱᱤᱡ ᱜᱮ ᱤᱥᱚᱨ ᱵᱟᱵᱟ ᱟᱵᱚ ᱚᱱᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱠᱩᱠᱢᱩ ᱫᱚᱭ ᱯᱩᱨᱟᱹᱣ ᱦᱚᱪᱚᱣᱟᱜᱼᱟ᱾ ᱟᱫᱚ ᱫᱮᱞᱟ ᱵᱚᱱ ᱠᱚᱭ ᱡᱚᱝᱟ, ᱟᱨ ᱠᱚᱭ ᱡᱚᱝ ᱠᱟᱛᱮ ᱤᱥᱚᱨ ᱵᱚᱱ ᱱᱮᱦᱚᱨᱟᱭᱟ, ᱡᱮᱢᱚᱱ ᱟᱵᱚᱨᱮᱱ ᱦᱚᱲ ᱦᱚᱯᱚᱱ ᱠᱚ ᱥᱚᱸᱜᱮ ᱤᱥᱚᱨ ᱵᱟᱵᱟᱭ ᱜᱟᱞᱢᱟᱨᱟᱣ, ᱠᱩᱠᱢᱩ ᱛᱮ ᱜᱟᱞᱢᱟᱨᱟᱣ, ᱩᱱᱠᱩ ᱥᱚᱸᱜᱮ ᱜᱟᱞᱢᱟᱨᱟᱣ᱾ ᱦᱤᱡᱩᱜ ᱠᱟᱱ ᱫᱤᱱ ᱨᱮ ᱥᱟᱥᱛᱚᱨ ᱨᱮᱱᱟᱝ ᱠᱟᱛᱷᱟ ᱟᱵᱚ ᱡᱮᱢᱚᱱ ᱵᱚᱱ ᱞᱟᱹᱭ᱾ ᱱᱤᱛᱚᱜ ᱵᱟᱹᱭ ᱵᱟᱹᱭ ᱛᱮ ᱥᱟᱥᱛᱚᱨ ᱨᱮᱱᱟᱝ ᱠᱟᱛᱷᱟ ᱞᱟᱹᱭ ᱫᱚ ᱠᱚᱢ ᱤᱫᱤᱭᱮᱱᱟ᱾ ᱟᱹᱰᱤ ᱫᱤᱱ ᱛᱟᱦᱮᱸ ᱠᱟᱱᱟ ᱦᱟᱹᱴᱭᱟᱹ ᱨᱮ, ᱵᱟᱡᱟᱨ ᱨᱮ, ᱦᱟᱸᱰᱮ ᱱᱟᱸᱰᱮ ᱟᱭᱢᱟ ᱡᱟᱭᱜᱟ ᱨᱮ ᱯᱨᱚᱪᱟᱨᱚᱜ ᱠᱟᱱ ᱛᱟᱦᱮᱸ ᱠᱟᱱᱟ᱾ ᱱᱤᱛᱚᱜ ᱵᱟᱠᱚ ᱯᱨᱚᱪᱟᱨ ᱦᱚᱪᱚ ᱵᱚᱱ ᱠᱟᱱᱟ᱾ ᱟᱫᱚ ᱚᱱᱟ ᱤᱭᱟᱹᱛᱮ ᱪᱮᱠᱟ ᱯᱨᱚᱪᱟᱨ ᱵᱚᱱ ᱛᱷᱤᱨᱚᱜᱼᱟ? ᱵᱟᱝ᱾ ᱛᱤᱱ ᱫᱷᱟᱹᱵᱤᱡ ᱯᱨᱚᱪᱟᱨ ᱨᱮᱱᱟᱜ ᱚᱠᱟ ᱥᱟᱹᱫᱷᱤᱱ, ᱠᱷᱟᱥ ᱠᱟᱭᱛᱮ ᱵᱷᱟᱨᱚᱛ ᱫᱤᱥᱚᱢ ᱨᱮ ᱯᱨᱚᱪᱟᱨ ᱨᱮᱱᱟᱝ ᱫᱚ ᱱᱤᱛ ᱦᱚᱸ ᱟᱵᱚ ᱫᱚᱵᱚᱱ ᱥᱟᱹᱫᱷᱤᱱ ᱜᱮᱭᱟ᱾ ᱦᱮᱸ, ᱢᱤᱫᱴᱮᱱ ᱦᱚᱲ ᱫᱷᱚᱱ ᱫᱚᱣᱞᱚᱛ ᱮᱢ ᱠᱟᱛᱮ, ᱞᱟᱞᱚᱪ ᱮᱢ ᱠᱟᱛᱮ, ᱫᱟᱲᱮ ᱡᱳᱨ ᱛᱮ ᱟᱞᱚᱢ ᱤᱥᱟᱹᱭᱮᱭᱟ, ᱚᱱᱟ ᱢᱟ ᱵᱟᱵᱚᱱ ᱚᱱᱠᱟᱭᱮᱫ᱾ ᱢᱮᱱᱠᱷᱟᱱ ᱠᱟᱹᱭ ᱵᱤᱨᱩᱫᱽ ᱨᱮ ᱫᱚᱵᱚᱱ ᱯᱨᱚᱪᱟᱨ ᱫᱟᱲᱮᱭᱟᱜ ᱜᱮᱭᱟ᱾ ᱦᱚᱲ ᱠᱚ ᱤᱥᱚᱨ ᱵᱟᱵᱟ ᱴᱷᱮᱱ ᱫᱚᱵᱚᱱ ᱦᱚᱦᱚ ᱫᱟᱲᱮᱭᱟᱠᱚ ᱜᱮᱭᱟ᱾ ᱛᱤᱱ ᱫᱷᱟᱹᱵᱤᱡ ᱱᱚᱣᱟ ᱟᱹᱛ ᱟᱨ ᱚᱯᱥᱚᱨ ᱢᱮᱱᱟᱜ ᱛᱟᱵᱚᱱ, ᱩᱱ ᱫᱷᱟᱹᱵᱤᱡ ᱫᱚ ᱡᱮᱢᱚᱱ ᱫᱮᱞᱟ ᱵᱚᱱ ᱯᱨᱚᱪᱟᱨ᱾ ᱟᱨ ᱟᱵᱚᱨᱮᱱ ᱦᱚᱲ ᱦᱚᱯᱚᱱ ᱠᱚ ᱩᱱᱤ ᱡᱤᱣᱮᱫ ᱤᱥᱚᱨ ᱴᱷᱮᱡ ᱵᱚᱱ ᱟᱹᱜᱩ ᱠᱚᱣᱟ᱾ ᱦᱟᱞᱮᱞᱩᱭᱟ᱾ ᱫᱮᱞᱟ ᱵᱚᱱ ᱠᱚᱭ ᱡᱚᱝᱟ᱾ ᱮ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ᱾ ᱱᱤᱛᱚᱜ ᱥᱩᱨ ᱥᱟᱺᱜᱤᱧ ᱜᱚᱴᱟ ᱡᱟᱭᱜᱟ ᱠᱷᱚᱡ ᱯᱨᱚᱵᱷᱩ ᱟᱞᱮ ᱞᱮ ᱡᱟᱨᱣᱟ ᱢᱤᱫ ᱟᱠᱟᱱᱟ ᱱᱚᱣᱟ ᱚᱱᱞᱟᱭᱤᱱ ᱦᱚᱛᱮ ᱛᱮ᱾ ᱮ ᱯᱨᱚᱵᱷᱩ, ᱟᱢ ᱴᱷᱮᱡ ᱞᱮ ᱦᱤᱡᱩᱜ ᱠᱟᱱᱟ᱾ ᱮ ᱯᱨᱚᱵᱷᱩ, ᱟᱢ ᱫᱚᱢ ᱥᱚᱱᱚᱛ ᱤᱥᱚᱨ ᱠᱟᱱᱟ᱾ ᱦᱮᱸ ᱯᱨᱚᱵᱷᱩ, ᱟᱢ ᱫᱚ ᱵᱮᱥᱚᱱᱚᱛᱟᱜ ᱡᱤᱱᱤᱥ ᱫᱚ ᱵᱟᱢ ᱠᱩᱥᱤᱭᱟᱜᱼᱟ᱾ ᱦᱮᱸ ᱯᱨᱚᱵᱷᱩ, ᱟᱞᱮᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱵᱮᱥᱚᱱᱚᱛ ᱨᱮ ᱢᱮᱱᱟᱜ ᱞᱮᱭᱟ ᱯᱨᱚᱵᱷᱩ, ᱢᱮᱱᱠᱷᱟᱱ ᱮᱱ ᱨᱮᱦᱚᱸ ᱯᱨᱚᱵᱷᱩ, ᱟᱢ ᱫᱚ ᱫᱟᱭᱟᱣᱟᱱᱤᱡ ᱤᱥᱚᱨ ᱠᱟᱱᱟᱢ᱾ ᱮ ᱯᱨᱚᱵᱷᱩ, ᱫᱟᱭᱟᱣᱟᱞᱮ ᱢᱮ᱾ ᱮᱱᱛᱮ ᱯᱨᱚᱵᱷᱩ, ᱟᱢ ᱫᱚᱢ ᱢᱮᱱ ᱮᱫᱟ, ᱟᱯᱮᱭᱟᱜ ᱠᱟᱹᱭ ᱠᱚᱫᱚ ᱡᱩᱫᱤ ᱟᱨᱟᱜ ᱜᱮ ᱨᱮᱦᱚᱸ, ᱤᱧ ᱫᱚ ᱚᱱᱟ ᱫᱚ ᱦᱤᱢ ᱞᱮᱠᱟᱧ ᱯᱩᱸᱰᱟ, ᱵᱚᱨᱚᱯ ᱞᱮᱠᱟᱧ ᱯᱩᱸᱰᱟ᱾ ᱮ ᱯᱨᱚᱵᱷᱩ, ᱟᱢ ᱴᱷᱮᱡ ᱞᱮ ᱦᱤᱡᱩᱜ ᱠᱟᱱᱟ ᱯᱨᱚᱵᱷᱩ, ᱜᱚᱲᱚᱣᱟᱞᱮ ᱢᱮ ᱯᱨᱚᱵᱷᱩ᱾ ᱟᱞᱮᱨᱮᱱ ᱦᱚᱲ ᱦᱚᱯᱚᱱ ᱠᱚ, ᱦᱚᱲ ᱡᱟᱹᱛ ᱠᱚ ᱥᱚᱸᱜᱮ ᱜᱟᱞᱢᱟᱨᱟᱣ ᱢᱮ ᱯᱨᱚᱵᱷᱩ, ᱠᱩᱠᱢᱩ ᱞᱮᱠᱟᱛᱮ, ᱟᱭᱢᱟ ᱞᱮᱠᱟᱛᱮ ᱩᱱᱠᱩ ᱥᱚᱸᱜᱮ ᱜᱟᱞᱢᱟᱨᱟᱣ ᱢᱮ, ᱡᱮᱢᱚᱱ ᱯᱨᱚᱵᱷᱩ ᱩᱱᱠᱩ ᱟᱢ ᱠᱚ ᱩᱨᱩᱢ ᱢᱮ᱾ ᱟᱨ ᱟᱞᱮ ᱡᱟᱦᱟᱸᱭ ᱠᱷᱨᱤᱥᱴᱟᱱ ᱯᱟᱹᱛᱭᱟᱹᱣ ᱨᱮᱱ ᱦᱚᱲ ᱠᱟᱱ ᱞᱮ, ᱡᱟᱦᱟᱸᱭ ᱟᱢ ᱡᱤᱥᱩ ᱢᱟᱹᱥᱤ ᱟᱞᱮᱨᱮᱱ ᱵᱟᱵᱟᱧᱪᱟᱣᱤᱡ ᱢᱮᱱ ᱠᱟᱛᱮ ᱞᱮ ᱩᱨᱩᱢ ᱟᱠᱟᱫ ᱢᱮ, ᱯᱨᱚᱵᱷᱩ, ᱠᱟᱹᱭ ᱠᱷᱚᱱ ᱥᱟᱦᱟᱲ ᱟᱠᱟᱭ ᱛᱟᱦᱮᱱ ᱞᱟᱹᱜᱤᱫ ᱜᱚᱲᱚ ᱟᱞᱮ ᱢᱮ᱾ ᱠᱷᱟᱥ ᱠᱟᱭᱛᱮ ᱚᱠᱟ ᱞᱚᱴ ᱜᱷᱩᱴᱤ ᱨᱮᱱᱟᱝ ᱠᱟᱹᱭ ᱠᱷᱚᱱ ᱯᱨᱚᱵᱷᱩ ᱟᱢ ᱵᱟᱧᱪᱟᱣ ᱞᱮᱢ᱾ ᱮᱱᱛᱮ ᱟᱢᱮᱢ ᱢᱮᱱ ᱟᱠᱟᱫᱟ ᱟᱢᱟᱜ ᱥᱟᱥᱛᱚᱨ ᱨᱮ, ᱞᱚᱴ ᱜᱷᱩᱴᱤ ᱨᱮᱱᱟᱝ ᱠᱟᱹᱭ ᱫᱚ ᱱᱚᱣᱟ ᱦᱚᱲᱢᱚ ᱛᱮ ᱦᱩᱭᱩᱜ ᱠᱟᱱᱟ, ᱚᱠᱟ ᱫᱚ ᱟᱢᱟᱜ ᱢᱚᱱᱫᱤᱞ ᱠᱟᱱ᱾ ᱮ ᱯᱨᱚᱵᱷᱩ, ᱞᱚᱴ ᱜᱷᱩᱴᱤ ᱨᱮᱱᱟᱝ ᱠᱟᱹᱭ ᱠᱷᱚᱱ ᱵᱟᱧᱪᱟᱣ ᱟᱠᱟᱭ ᱫᱚᱦᱚ ᱞᱮᱢ ᱯᱨᱚᱵᱷᱩ᱾ ᱟᱨ ᱟᱢ ᱜᱮ ᱡᱮᱢᱚᱱ ᱥᱟᱹᱨᱤ ᱢᱚᱱᱮ ᱛᱮᱞᱮ ᱥᱮᱣᱟᱣᱟ᱾ ᱢᱤᱫᱴᱮᱡ ᱡᱟᱶᱟᱭ ᱫᱚ ᱡᱮᱢᱚᱱ ᱟᱡ ᱨᱤᱱᱤᱡ ᱛᱮ ᱡᱮᱢᱚᱱ ᱛᱤᱨᱯᱤᱛᱮ ᱛᱟᱦᱮᱱ, ᱟᱨ ᱢᱤᱫᱴᱮᱱ ᱵᱟᱹᱦᱩ ᱦᱚᱸ ᱡᱮᱢᱚᱱ ᱟᱡ ᱡᱟᱶᱟᱭ ᱥᱚᱸᱜᱮ ᱢᱤᱫᱴᱮᱡ ᱛᱤᱨᱯᱤᱛᱮ ᱛᱟᱦᱮᱱ, ᱟᱨ ᱩᱱᱠᱤᱱ ᱛᱟᱞᱟᱨᱮ ᱡᱮᱢᱚᱱ ᱢᱤᱫᱴᱮᱡ ᱠᱩᱥᱤ ᱟᱨ ᱨᱟᱹᱥᱠᱟᱹ ᱟᱨ ᱫᱩᱞᱟᱹᱲ ᱡᱤᱱᱤᱥ ᱡᱮᱢᱚᱱ ᱛᱟᱦᱮᱱ᱾ ᱮ ᱯᱨᱚᱵᱷᱩ, ᱟᱞᱮ ᱡᱚᱛᱚ ᱠᱚᱣᱟᱜ ᱜᱷᱟᱨᱚᱸᱡᱽ ᱮᱢ ᱵᱷᱚᱨᱟᱜᱼᱟ᱾ ᱡᱟᱦᱟᱸᱴᱟᱜ ᱜᱷᱟᱨᱚᱸᱡᱽ ᱨᱮᱜᱮ ᱱᱚᱝᱠᱟᱱ ᱡᱤᱱᱤᱥ, ᱞᱚᱴ ᱜᱷᱩᱴᱤ ᱞᱮᱠᱟᱱ ᱡᱤᱱᱤᱥ ᱦᱩᱭᱩᱜ ᱠᱟᱱ, ᱯᱨᱚᱵᱷᱩ, ᱚᱱᱠᱟᱱ ᱜᱷᱟᱨᱚᱸᱡᱽ ᱨᱮᱫᱚ ᱟᱭᱢᱟ ᱨᱚᱠᱚᱢᱟᱜ ᱵᱟᱹᱲᱤᱡᱟᱜ ᱦᱤᱡᱩᱜ ᱠᱟᱱᱟ᱾ ᱟᱨ ᱮᱠᱮᱱ ᱚᱱᱟ ᱢᱚᱛᱚ ᱫᱚ ᱵᱟᱝ, ᱚᱱᱟ ᱥᱟᱶ ᱥᱟᱶᱛᱮ ᱯᱨᱚᱵᱷᱩ, ᱟᱢᱟᱜ ᱚᱱᱟ ᱥᱟᱹᱡᱟᱹᱭ ᱠᱚᱦᱚᱸ ᱦᱤᱡᱩᱜ ᱠᱟᱱᱟ᱾ ᱮ ᱯᱨᱚᱵᱷᱩ, ᱫᱟᱭᱟᱣᱟᱞᱮ ᱢᱮ᱾ ᱱᱚᱝᱠᱟᱱ ᱵᱟᱹᱲᱤᱡ ᱠᱟᱹᱢᱤ ᱞᱮ ᱠᱟᱹᱢᱤ ᱟᱠᱟᱫ ᱨᱮ ᱨᱮᱦᱚᱸ ᱪᱟᱞᱟᱣ ᱟᱠᱟᱱ ᱫᱤᱱ ᱠᱚᱨᱮ ᱠᱟᱥᱛᱟᱣᱚᱜ ᱢᱚᱱ ᱛᱮ ᱯᱨᱚᱵᱷᱩ ᱟᱢ ᱴᱷᱮᱡ ᱞᱮ ᱦᱤᱡᱩᱜ ᱠᱟᱱᱟ᱾ ᱡᱟᱦᱟᱸᱭ ᱯᱨᱚᱵᱷᱩ ᱱᱚᱰᱮ ᱢᱮᱱᱟᱜ, ᱡᱟᱦᱟᱸᱭ ᱡᱩᱫᱤ ᱠᱚ ᱟᱸᱡᱚᱢᱮᱫ ᱠᱟᱱ ᱟᱨ ᱱᱚᱝᱠᱟᱱ ᱡᱤᱱᱤᱥ, ᱱᱚᱝᱠᱟᱱᱟᱜ ᱠᱟᱹᱭ ᱨᱮ ᱯᱨᱚᱵᱷᱩ ᱠᱚ ᱧᱩᱨᱦᱟᱹᱣ ᱟᱠᱟᱱ ᱪᱟᱞᱟᱣ ᱟᱠᱟᱱ ᱫᱤᱱ ᱠᱚᱨᱮ, ᱩᱱᱤ ᱫᱟᱹᱣᱩᱫ ᱞᱮᱠᱟ ᱡᱮᱢᱚᱱ ᱠᱟᱥᱛᱟᱣ ᱠᱟᱛᱮ ᱡᱮᱢᱚᱱ ᱠᱚ ᱦᱮᱡ ᱨᱩᱣᱟᱹᱲᱚᱜ ᱯᱨᱚᱵᱷᱩ᱾ ᱟᱞᱮ ᱠᱚᱭᱮᱫ ᱢᱮ ᱠᱟᱱᱟ ᱯᱨᱚᱵᱷᱩ, ᱟᱢ ᱫᱚ ᱫᱟᱭᱟᱣᱟᱱᱤᱡ ᱤᱥᱥᱚᱨ ᱠᱟᱱᱟᱢ, ᱟᱞᱮᱭᱟᱜ ᱠᱟᱹᱭ ᱠᱚᱢ ᱤᱠᱟᱹ ᱠᱟᱛᱟᱞᱮᱭᱟ᱾ ᱟᱨ ᱦᱤᱡᱩᱜ ᱠᱟᱱ ᱫᱤᱱ ᱨᱮ ᱚᱠᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱠᱩᱠᱢᱩ ᱢᱮᱱᱟᱜ ᱛᱟᱞᱮ ᱯᱨᱚᱵᱷᱩ, ᱦᱮ ᱯᱨᱚᱵᱷᱩ, ᱟᱢ ᱜᱮᱢ ᱯᱩᱨᱟᱹᱣ ᱛᱟᱞᱮᱭᱟ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱟᱹᱰᱤ ᱟᱭᱢᱟ ᱥᱟᱨᱦᱟᱣ ᱛᱮᱦᱮᱧ ᱡᱚᱲᱟᱜ ᱞᱟᱹᱜᱤᱫ, ᱡᱚᱛᱚ ᱠᱚ ᱟᱹᱰᱤ ᱛᱮᱫ ᱟᱹᱰᱤ ᱟᱭᱢᱟ ᱥᱟᱨᱦᱟᱣ᱾ ᱛᱮᱦᱮᱧ ᱢᱩᱪᱟᱹᱫ ᱞᱟᱦᱟᱨᱮ ᱱᱚᱣᱟ ᱥᱮᱨᱮᱧ ᱟᱸᱡᱚᱢ ᱟᱸᱡᱚᱢ ᱛᱮ ᱵᱚᱱ ᱢᱩᱪᱟᱹᱫᱟ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝ ᱮᱱ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝ ᱮᱱ ᱠᱟᱱ᱾ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝ ᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝ ᱮᱫ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱹᱫᱷᱤᱱ ᱥᱟᱠᱣᱟ ᱟᱲᱟᱝ ᱟᱸᱡᱚᱢᱚᱜ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝ ᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝ ᱮᱫ ᱠᱟᱱ᱾ ᱱᱚᱣᱟ ᱥᱟᱹᱫᱷᱤᱱ ᱥᱟᱠᱣᱟ ᱛᱚᱠᱚᱭ ᱦᱟᱞᱮ ᱱᱚᱨᱚᱝ, ᱱᱚᱣᱟ ᱥᱟᱹᱫᱷᱤᱱ ᱥᱟᱠᱣᱟ ᱥᱨᱮᱢᱟ ᱜᱚᱰᱮᱛ, ᱥᱨᱮᱢᱟ ᱜᱚᱰᱮᱛ ᱠᱚ ᱚᱨᱚᱝ ᱮᱫ ᱠᱟᱱ᱾